ᱟᱯᱮ ᱥᱟᱱᱟᱢ ᱠᱚ ᱟᱞᱮ ᱥᱮᱫ ᱠᱷᱚᱡ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚ ᱵᱟᱵᱟ ᱠᱚ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱥᱟᱱᱟᱢ ᱠᱚ ᱱᱚᱣᱟ ᱥᱟᱱᱛᱟᱞᱤ ᱥᱟᱵᱟᱫ ᱞᱮᱥᱚᱱ ᱯᱟᱴ ᱨᱮᱧ ᱟᱛᱟᱝ ᱟᱫᱮᱨᱮᱫ ᱯᱮᱭᱟ᱾ ᱟᱨ ᱟᱵᱚ ᱥᱚᱸᱜᱮ ᱛᱮ ᱱᱤᱛᱚᱜ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱟᱫᱚ ᱵᱚᱱ ᱩᱯᱨᱩᱢᱚᱜᱼᱟ ᱱᱤᱛᱚᱜ᱾ ᱟᱵᱚ ᱥᱚᱸᱜᱮ ᱛᱮ ᱢᱮᱱᱟᱭᱟ ᱢᱟᱦᱟᱥᱚᱭ ᱥᱚᱧᱡᱤᱵᱽ ᱦᱟᱸᱥᱫᱟ, ᱢᱟᱦᱟᱥᱚᱭ ᱵᱤᱧᱡᱩ ᱢᱩᱨᱢᱩ ᱟᱨ ᱢᱟᱱᱚᱛᱟᱱ ᱯᱟᱥᱴᱚᱨ ᱥᱩᱡᱚᱞ ᱠᱤᱥᱠᱩ ᱢᱮᱱᱟᱭᱟ᱾ ᱟᱫᱚ ᱫᱮᱞᱟ ᱟᱵᱚᱣᱟᱜ ᱛᱮᱦᱮᱧ ᱱᱚᱣᱟ ᱥᱟᱱᱛᱟᱞᱤ ᱥᱟᱵᱟᱫ ᱯᱟᱴ ᱞᱮᱥᱚᱱ ᱨᱮᱵᱚᱱ ᱞᱟᱦᱟ ᱤᱫᱤᱜᱼᱟ᱾ ᱟᱫᱚ ᱱᱚᱣᱟ ᱠᱚ ᱜᱟᱯᱟᱞ ᱢᱟᱨᱟᱣ ᱞᱟᱦᱟ ᱨᱮᱵᱚᱱ ᱠᱚᱭ ᱡᱚᱝᱟ᱾ ᱫᱮᱞᱟ ᱵᱚᱱ ᱠᱚᱭᱟ᱾ ᱥᱚᱱᱚᱛ ᱥᱚᱱᱚᱛ ᱥᱟᱱᱟᱢ ᱫᱟᱲᱮᱭᱟᱱ ᱡᱤᱣᱮᱫ ᱠᱤᱥᱚᱨ ᱥᱚᱨᱵᱟ, ᱟᱢ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱱᱤᱭᱟᱹ ᱚᱠᱛᱮ ᱟᱨ ᱱᱚᱣᱟ ᱥᱚᱢᱚᱭᱮᱢ ᱮᱢ ᱠᱟᱜ ᱞᱮ ᱞᱟᱹᱜᱤᱫ ᱛᱮ᱾ ᱟᱫᱚ ᱱᱤᱭᱟᱹ ᱚᱠᱛᱮ ᱨᱮ ᱫᱟᱭᱟᱜ ᱵᱟ ᱟᱞᱮᱭᱟᱜ ᱠᱟᱹᱭ ᱜᱟᱹᱴᱤ ᱠᱚ ᱤᱠᱟᱹ ᱠᱟᱛᱟᱞᱮᱢ ᱟᱨ ᱥᱚᱱᱚᱛ ᱟᱛᱢᱟ ᱛᱮ ᱯᱮᱨᱮᱡ ᱞᱮᱢᱮ, ᱡᱮᱢᱚᱱ ᱞᱮ ᱵᱩᱡᱷᱟᱹᱣ ᱫᱟᱲᱮᱭᱟᱠᱚ ᱟᱨ ᱛᱤᱱᱟᱹᱜ ᱠᱚ ᱟᱸᱡᱚᱢᱮᱫ ᱩᱱᱠᱩ ᱡᱚᱛᱚ ᱠᱚ ᱥᱚᱸᱜᱮ ᱛᱮ ᱦᱩᱭᱩᱜ ᱢᱮ, ᱡᱮᱢᱚᱱ ᱠᱚ ᱵᱩᱡᱷᱟᱹᱣ ᱛᱮ ᱟᱢ ᱜᱮ ᱵᱟᱹᱲᱛᱤ ᱠᱚ ᱢᱟᱱ ᱟᱨ ᱢᱚᱦᱤᱢᱟ ᱫᱟᱲᱮᱭᱟᱢ᱾ ᱱᱤᱭᱟᱹ ᱜᱮ ᱦᱩᱰᱤᱧ ᱠᱚᱭ ᱡᱚᱝ ᱡᱤᱥᱩ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱟᱫᱚ ᱛᱤᱦᱤᱧᱟᱜ ᱟᱵᱚᱣᱟᱜ ᱚᱠᱟᱴᱟᱜ ᱥᱟᱱᱛᱟᱞᱤ ᱨᱮᱱᱟᱜ ᱯᱟᱴ ᱨᱮᱱᱟᱜ ᱵᱚᱦᱚᱜ ᱠᱟᱛᱷᱟ ᱫᱚ ᱠᱟᱱᱟ, ᱢᱤᱫᱴᱮᱱ ᱡᱤᱛᱟᱹᱣ ᱨᱮᱭᱟᱜ ᱢᱚᱱ ᱵᱮᱱᱟᱣ ᱨᱟᱠᱟᱵ, ᱥᱮ ᱢᱤᱫᱴᱮᱱ ᱡᱤᱛᱟᱹᱣ ᱨᱮᱭᱟᱜ ᱢᱚᱱ ᱪᱮᱫ ᱞᱮᱠᱟ ᱵᱚᱱ ᱵᱮᱱᱟᱣ ᱨᱟᱠᱟᱵ ᱠᱮᱭᱟ᱾ ᱟᱫᱚ ᱯᱟᱹᱦᱤᱞ ᱯᱟᱛᱨᱟᱥ 3 ᱨᱮᱭᱟᱜ 15 ᱨᱮᱵᱚᱱ ᱧᱮᱞᱟ ᱪᱮᱫ ᱮ ᱢᱮᱱ ᱮᱫᱟ᱾ ᱢᱮᱱᱫᱟᱭ, ᱢᱮᱱᱠᱷᱟᱱ ᱢᱟᱹᱥᱤ ᱜᱮ ᱯᱨᱚᱵᱷᱩ ᱢᱮᱱ ᱠᱟᱛᱮ ᱟᱯᱮᱭᱟᱜ ᱚᱱᱛᱚᱨ ᱨᱮ ᱥᱚᱱᱚᱛᱮ ᱯᱮ᱾ ᱡᱟᱦᱟᱸᱭ ᱦᱚᱲ ᱟᱯᱮ ᱨᱮ ᱢᱮᱱᱟᱜ ᱟᱸᱥ ᱨᱮᱭᱟᱱ ᱠᱚ ᱠᱩᱞᱤ ᱯᱮ ᱠᱷᱟᱱ, ᱨᱚᱲ ᱨᱩᱣᱟᱹᱲ ᱠᱚ ᱞᱟᱹᱜᱤᱫ ᱡᱟᱣᱜᱮ ᱥᱟᱯᱲᱟᱣ ᱟᱠᱟᱱ ᱛᱟᱦᱮᱱ ᱯᱮ᱾ ᱱᱚᱰᱮ ᱱᱚᱝᱠᱟᱭ ᱢᱮᱱᱫᱟ ᱡᱮ ᱡᱟᱦᱟᱸᱭ ᱡᱩᱫᱤ ᱟᱵᱚᱣᱟᱜ ᱟᱸᱥ ᱥᱮ ᱢᱟᱹᱥᱤ ᱨᱮ ᱪᱮᱫ ᱞᱮᱠᱟᱱᱟᱜ ᱟᱸᱥ ᱢᱮᱱᱟᱜ ᱛᱟᱵᱚᱱᱟ ᱠᱚ ᱠᱩᱞᱤ ᱵᱚᱱ ᱠᱷᱟᱱ, ᱟᱵᱚ ᱫᱚ ᱡᱟᱣᱜᱮ ᱛᱮᱭᱟᱨ ᱟᱨ ᱥᱟᱯᱲᱟᱣ ᱛᱟᱦᱮᱱ ᱟᱠᱟᱭ ᱛᱟᱦᱮᱱ ᱦᱩᱭᱩᱜ ᱛᱟᱵᱚᱱᱟ᱾ ᱟᱵᱚ ᱫᱚ ᱵᱟᱝ ᱯᱟᱹᱪᱩᱜ ᱦᱩᱭᱩᱜ ᱛᱟᱵᱚᱱᱟ ᱡᱮ ᱟᱵᱚᱣᱟᱜ ᱟᱸᱥ ᱵᱤᱥᱣᱟᱥ ᱪᱮᱫ ᱢᱮᱱᱟᱜᱼᱟ ᱡᱤᱥᱩ ᱢᱟᱹᱥᱤ ᱨᱮ᱾ ᱟᱫᱚ ᱟᱨᱦᱚᱸ ᱦᱟᱸᱜ ᱱᱤᱭᱟᱹ ᱦᱟᱯᱛᱟ ᱨᱮᱵᱚᱱ ᱪᱮᱫᱟ ᱛᱤᱱᱟᱹᱜ ᱫᱚ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ ᱩᱱᱠᱩ ᱴᱷᱮᱱ ᱠᱷᱚᱱ᱾ ᱟᱫᱚ ᱫᱮᱞᱟ ᱵᱚᱱ ᱞᱟᱦᱟ ᱤᱫᱤᱜᱼᱟ ᱱᱚᱣᱟ ᱞᱮᱥᱚᱱ ᱯᱟᱴ ᱨᱮ᱾ ᱟᱨ ᱵᱚᱱ ᱪᱮᱫᱟ ᱡᱮ ᱡᱤᱥᱩ ᱢᱟᱹᱥᱤ ᱫᱚ ᱪᱮᱫ ᱞᱮᱠᱟ ᱦᱚᱲ ᱠᱚ ᱥᱟᱶᱛᱮ ᱥᱮ ᱩᱱᱤᱭᱟᱜ ᱪᱟᱞ ᱪᱚᱞᱚᱱ ᱟᱨ ᱵᱮᱣᱦᱟᱨ ᱪᱮᱫ ᱞᱮᱠᱟ ᱛᱟᱦᱮᱸ ᱞᱮᱱ ᱛᱟᱭᱟ᱾ ᱟᱫᱚ ᱟᱵᱚ ᱦᱚᱸ ᱪᱮᱫ ᱞᱮᱠᱟ ᱟᱵᱚᱣᱟᱜ ᱡᱤᱵᱚᱱ ᱨᱮ ᱚᱱᱟ ᱪᱟᱞ ᱪᱚᱞᱚᱱ ᱠᱚᱵᱚᱱ ᱟᱹᱜᱩ ᱫᱟᱲᱮᱭᱟᱜᱼᱟ᱾ ᱟᱫᱚ ᱱᱚᱰᱮ ᱟᱵᱚ ᱴᱷᱮᱱ ᱢᱮᱱᱟᱭᱟ ᱢᱟᱦᱟᱥᱚᱭ ᱥᱚᱧᱡᱤᱵᱽ ᱦᱟᱸᱥᱫᱟ, ᱩᱱᱤ ᱠᱷᱚᱱ ᱴᱷᱮᱱ ᱵᱚᱱ ᱪᱮᱫᱟ᱾ ᱛᱚᱵᱮ ᱵᱚᱱ ᱧᱮᱞᱟ ᱟᱴᱷᱣᱟᱨ ᱨᱮᱭᱟᱜ ᱵᱚᱦᱚᱜ ᱠᱟᱛᱷᱟ ᱫᱚ ᱠᱟᱱᱟ ᱵᱷᱟᱹᱜᱤ ᱥᱚᱢᱵᱟᱫ ᱟᱸᱜᱚᱪ ᱨᱮᱭᱟᱜ ᱢᱚᱱ᱾ ᱱᱚᱰᱮ ᱵᱚᱱ ᱧᱮᱞᱟ ᱵᱚᱞᱮ ᱪᱮᱫ ᱞᱮᱠᱟ ᱟᱵᱚ ᱡᱤᱥᱩ ᱢᱟᱹᱥᱤᱭᱟᱜ ᱱᱚᱣᱟ ᱵᱷᱟᱹᱜᱤ ᱥᱚᱢᱵᱟᱫ ᱵᱚᱱ ᱟᱸᱜᱚᱪᱟ, ᱥᱮ ᱪᱮᱫ ᱞᱮᱠᱟ ᱟᱭᱢᱟ ᱦᱚᱲ ᱡᱮ ᱩᱱᱠᱩ ᱵᱟᱠᱚ ᱟᱸᱡᱚᱢ ᱵᱟᱲᱟ ᱟᱠᱟᱫ ᱥᱮ ᱵᱟᱠᱚ ᱵᱟᱰᱟᱭ ᱟᱠᱟᱫ, ᱩᱱᱠᱩ ᱪᱮᱫ ᱞᱮᱠᱟ ᱛᱮᱵᱚᱱ ᱥᱮᱴᱮᱨ ᱟᱠᱚᱣᱟ᱾ ᱱᱚᱰᱮ ᱵᱚᱱ ᱧᱮᱞ ᱠᱷᱟᱡ ᱡᱚᱦᱚᱱᱟᱜ ᱯᱩᱛᱷᱤ ᱨᱮ 4 ᱨᱮᱭᱟᱜ 27 ᱠᱷᱚᱱ 30, ᱱᱚᱰᱮ ᱢᱤᱫᱴᱟᱝ ᱟᱹᱰᱤ ᱢᱚᱡᱽ ᱠᱟᱹᱦᱱᱤ ᱢᱮᱱᱟᱜᱼᱟ᱾ ᱟᱨ ᱱᱚᱰᱮ ᱫᱚ ᱢᱮᱱᱫᱟ ᱵᱚᱞᱮ ᱡᱤᱥᱩ ᱢᱟᱹᱥᱤ ᱛᱤᱱ ᱨᱮ ᱠᱩᱧ ᱴᱷᱮᱡ ᱛᱟᱦᱮᱸ ᱠᱟᱱᱟ, ᱚᱸᱰᱮ ᱢᱤᱫᱴᱟᱝ ᱢᱟᱹᱭ ᱡᱤᱣᱤ ᱟᱨ ᱟᱭᱳ ᱦᱚᱲᱮ ᱦᱮᱡ ᱮᱱᱟ ᱚᱸᱰᱮ ᱩᱱᱤ ᱥᱟᱞᱟᱜ ᱧᱟᱯᱟᱢᱚᱜ᱾ ᱟᱫᱚ ᱩᱱᱤ ᱪᱮᱫ ᱞᱮᱠᱟ ᱩᱱᱤ ᱡᱤᱥᱩ ᱢᱟᱹᱥᱤ ᱩᱱᱤ ᱟᱭᱳ ᱦᱚᱲᱟᱜ ᱯᱩᱨᱟᱹ ᱪᱟᱞᱟᱣᱮᱱ ᱫᱤᱱ ᱨᱮᱭᱟᱜ ᱠᱟᱛᱷᱟᱭ ᱞᱟᱹᱭᱟᱭ ᱠᱟᱱᱟ᱾ ᱟᱨ ᱱᱚᱣᱟ ᱠᱚ ᱟᱸᱡᱚᱢ ᱠᱟᱛᱮ ᱩᱱᱤ ᱫᱚ ᱟᱹᱰᱤ ᱢᱤᱫ ᱜᱷᱟᱹᱲᱤ ᱫᱚ ᱦᱩᱫᱤᱥ ᱨᱮ ᱯᱟᱲᱟᱣᱱᱟ, ᱵᱚᱞᱮ ᱪᱤᱠᱟᱹᱛᱮ ᱱᱩᱭ ᱫᱚ ᱤᱧᱟᱹᱜ ᱪᱟᱞᱟᱣᱮᱱ ᱫᱤᱱ ᱨᱮᱭᱟᱜ ᱡᱚᱛᱚᱭ ᱵᱟᱰᱟᱭ ᱠᱟᱱᱟ᱾ ᱟᱫᱚ ᱵᱚᱱ ᱧᱮᱞᱟ ᱵᱚᱞᱮ ᱩᱱᱤ ᱫᱚ ᱟᱛᱳ ᱛᱮ ᱨᱩᱣᱟᱹᱲ ᱠᱟᱛᱮ ᱪᱟᱞᱟᱣᱱᱟ, ᱤᱱᱟᱹ ᱠᱟᱛᱮ ᱡᱚᱛᱚ ᱦᱚᱲ ᱩᱱᱠᱩᱭ ᱞᱟᱹᱭ ᱟᱠᱚ ᱠᱟᱱᱟ ᱵᱚᱞᱮ ᱪᱮᱫ ᱞᱮᱠᱟ ᱢᱤᱫ ᱦᱚᱲ ᱤᱧᱟᱹᱜ ᱪᱟᱞᱟᱣᱮᱱ ᱫᱤᱱ ᱨᱮᱭᱟᱜ ᱮ ᱞᱟᱹᱭᱟᱹᱧ ᱠᱟᱱᱟ᱾ ᱟᱫᱚ ᱚᱱᱟᱛᱮ ᱩᱱᱤ ᱦᱩᱫᱤᱥ ᱠᱮᱫᱟ ᱵᱚᱞᱮ ᱱᱩᱭ ᱫᱚ ᱡᱤᱥᱩ ᱢᱟᱹᱥᱤ ᱠᱟᱱᱟᱭ, ᱡᱟᱦᱟᱸᱭ ᱵᱚᱞᱮ ᱱᱚᱣᱟ ᱤᱭᱟᱹ ᱠᱷᱚᱱ ᱵᱟᱧᱪᱟᱣ ᱫᱟᱲᱮᱭᱟᱵᱚᱱᱟ᱾ ᱟᱫᱚ ᱛᱤᱨᱮ ᱡᱚᱛᱚ ᱚᱸᱰᱮ ᱥᱟᱢᱟᱨᱤᱭᱟ ᱨᱮᱱ ᱦᱚᱲ ᱠᱚ ᱦᱮᱡ ᱮᱱᱟ ᱟᱨ ᱩᱱᱠᱩ ᱡᱤᱥᱩ ᱢᱟᱹᱥᱤ ᱥᱟᱞᱟᱜ ᱠᱚ ᱧᱟᱯᱟᱢ ᱮᱱᱟ, ᱟᱨ ᱩᱱᱤᱭᱟᱜ ᱜᱚᱦᱟ ᱟᱸᱡᱚᱢ ᱠᱟᱛᱮ ᱱᱩᱠᱩ ᱦᱚᱸ ᱡᱤᱥᱩ ᱢᱟᱹᱥᱤ ᱨᱮ ᱵᱤᱥᱣᱟᱹᱥ ᱵᱟᱲᱦᱟᱣᱮᱱ ᱛᱟᱠᱚᱣᱟ᱾ ᱟᱫᱚ ᱚᱱᱟ ᱵᱚᱱ ᱧᱮᱞᱟ ᱵᱚᱞᱮ ᱛᱤᱨᱮ ᱱᱚᱣᱟ ᱵᱚᱱ ᱯᱟᱲᱦᱟᱣ ᱞᱮᱠᱷᱟᱡ ᱧᱮᱞᱟ ᱵᱚᱞᱮ ᱛᱤᱨᱮ ᱟᱭᱳ ᱦᱚᱲ ᱠᱩᱧ ᱛᱮ ᱦᱮᱡ ᱮᱱᱟ, ᱩᱱᱤ ᱫᱚ ᱢᱤᱫᱴᱟᱝ ᱠᱟᱸᱰᱟ ᱞᱮᱠᱟᱛᱮ ᱦᱮᱡ ᱞᱮᱱᱟ᱾ ᱟᱨ ᱛᱤᱨᱮ ᱨᱩᱣᱟᱹᱲ ᱪᱟᱞᱟᱣᱱᱟ ᱟᱛᱳ ᱛᱮ, ᱧᱮᱞᱟᱵᱚᱱ ᱵᱚᱞᱮ ᱩᱱᱤ ᱠᱟᱸᱰᱟ ᱫᱚ ᱚᱸᱰᱮ ᱜᱮ ᱵᱟᱹᱜᱤ ᱦᱚᱴᱚ ᱟᱫᱟ᱾ ᱱᱚᱣᱟ ᱛᱮ ᱵᱚᱞᱮ ᱢᱤᱫᱴᱟᱝ ᱠᱟᱛᱷᱟ ᱵᱚᱱ ᱟᱸᱡᱚᱢ ᱵᱩᱡᱷᱟᱹᱣᱟ ᱵᱚᱞᱮ, ᱚᱸᱰᱮ ᱵᱚᱱ ᱧᱮᱞᱟ ᱵᱚᱞᱮ ᱩᱱᱤ ᱜᱚᱜᱚ ᱡᱚᱱᱟ ᱫᱚ ᱛᱤᱨᱮ ᱦᱮᱡ ᱞᱮᱱᱟ, ᱩᱱ ᱡᱚᱠᱷᱮᱡ ᱫᱚ ᱠᱟᱸᱰᱟ ᱞᱮᱠᱟᱛᱮ ᱦᱮᱡ ᱞᱮᱱᱟ ᱚᱸᱰᱮ᱾ ᱩᱱᱤ ᱫᱚ ᱫᱤᱱᱟᱹᱢᱮ ᱦᱤᱡᱩᱜ ᱠᱟᱱᱟ, ᱨᱮ ᱫᱟᱜ ᱮ ᱯᱮᱨᱮᱡ ᱮᱫ ᱠᱟᱱ ᱛᱟᱦᱮᱸᱫ, ᱪᱟᱞᱟᱣᱱᱟ᱾ ᱞᱮᱠᱤᱱ ᱩᱱ ᱦᱤᱞᱳᱜ ᱛᱤᱨᱮ ᱦᱮᱡ ᱮᱱᱟ, ᱡᱤᱥᱩ ᱢᱟᱹᱥᱤ ᱛᱤᱨᱮ ᱧᱟᱯᱟᱢ ᱠᱮᱫᱮᱭᱟ, ᱟᱫᱚ ᱛᱟᱭᱚᱢ ᱛᱮ ᱩᱱᱤ ᱫᱚ ᱛᱤᱱᱟᱹᱜ ᱚᱱᱟ ᱵᱚᱡᱷᱟ ᱛᱟᱦᱮᱸ ᱠᱟᱱ, ᱚᱱᱟ ᱫᱚ ᱡᱚᱛᱚ ᱩᱱᱤ ᱡᱤᱥᱩ ᱢᱟᱹᱥᱤ ᱦᱟᱛᱟᱣ ᱠᱮᱫ ᱛᱟᱭᱟ᱾ ᱚᱱᱟ ᱛᱮᱜᱮ ᱩᱱᱤ ᱵᱩᱡᱷᱟᱹᱣ ᱠᱮᱫᱟ ᱵᱚᱞᱮ ᱱᱩᱭ ᱜᱮ ᱥᱟᱹᱨᱤ ᱡᱤᱥᱩ ᱢᱟᱹᱥᱤ ᱠᱟᱱᱟ, ᱡᱟᱦᱟᱸ ᱵᱚᱞᱮ ᱱᱚᱣᱟ ᱯᱟᱯ ᱠᱷᱚᱱ ᱵᱟᱧᱪᱟᱣ ᱞᱟᱹᱜᱤᱫ ᱦᱮᱡ ᱠᱟᱱᱟ᱾ ᱱᱚᱰᱮ ᱵᱚᱱ ᱧᱮᱞ ᱠᱷᱟᱡ ᱵᱚᱞᱮ ᱞᱟᱦᱟ ᱨᱮ ᱞᱟᱹᱭ ᱠᱟᱫᱟ, ᱞᱟᱦᱟ ᱥᱮᱫ ᱵᱚᱱ ᱧᱮᱞ ᱠᱷᱟᱡ ᱚᱸᱰᱮ ᱢᱮᱱᱫᱟ ᱵᱚᱞᱮ ᱛᱤᱱᱟᱹᱜ ᱱᱩᱠᱩ ᱡᱤᱥᱩ ᱢᱟᱹᱥᱤ ᱨᱮᱱ ᱪᱮᱞᱟ ᱠᱚ ᱛᱟᱦᱮᱸ ᱠᱟᱱᱟ, ᱩᱱᱠᱩ ᱫᱚ ᱱᱚᱣᱟ ᱟᱛᱳ ᱛᱮ ᱵᱚᱞᱚᱜ ᱞᱟᱹᱜᱤᱫ ᱫᱚ ᱤᱱᱟᱹᱜ ᱨᱟᱹᱥᱠᱟᱹ ᱵᱟᱠᱚ ᱛᱟᱦᱮᱸ ᱠᱟᱱᱟ᱾ ᱞᱮᱠᱤᱱ ᱱᱩᱭ ᱛᱤᱨᱮ ᱡᱤᱥᱩ ᱢᱟᱹᱥᱤ ᱚᱱᱟ ᱟᱛᱳ ᱥᱮᱫ ᱞᱮᱠᱟᱛᱮ ᱪᱟᱞᱟᱜ ᱠᱟᱱ ᱛᱟᱦᱮᱸᱜᱼᱟ, ᱩᱱᱤ ᱫᱚ ᱥᱚᱱᱚᱛ ᱟᱛᱢᱟ ᱛᱮ ᱥᱟᱵ ᱠᱮᱫ, ᱥᱚᱱᱚᱛ ᱟᱛᱢᱟ ᱩᱱᱤ ᱨᱮ ᱦᱮᱡ ᱮᱱᱟ ᱟᱨ ᱚᱱᱟ ᱤᱭᱟᱹᱛᱮ ᱚᱱᱟ ᱟᱛᱳᱭ ᱵᱚᱞᱚᱭᱮᱱᱟ ᱟᱨ ᱟᱭᱢᱟ ᱢᱚᱱᱮ ᱡᱤᱛᱟᱹᱣ ᱠᱮᱫ ᱛᱟᱠᱚᱣᱟ᱾ ᱚᱱᱠᱟ ᱜᱮ ᱟᱵᱚ ᱦᱚᱸ ᱵᱚᱭᱦᱟ ᱟᱨ ᱢᱤᱥᱨᱟ, ᱟᱹᱰᱤ ᱟᱭᱢᱟ ᱫᱚᱢ ᱟᱵᱚ ᱦᱚᱸᱵᱚᱱ ᱦᱩᱫᱤᱥᱟ ᱵᱚᱞᱮ ᱦᱟᱱᱟ ᱥᱮ ᱱᱚᱣᱟ ᱡᱟᱭᱜᱟ ᱨᱮᱫᱚ ᱦᱚᱲ ᱵᱟᱠᱚ ᱵᱚᱫᱚᱞᱚᱜᱼᱟ, ᱥᱮ ᱩᱱᱠᱩ ᱫᱚ ᱤᱱᱟᱹᱜ ᱤᱭᱟᱹ ᱵᱟᱹᱱᱩᱜ ᱛᱟᱠᱚᱣᱟ ᱵᱟᱰᱟᱭ ᱨᱮᱭᱟᱜ ᱡᱤᱥᱩ ᱢᱟᱹᱥᱤ ᱨᱮᱭᱟᱜ᱾ ᱞᱮᱠᱤᱱ ᱱᱚᱣᱟ ᱟᱵᱚ ᱫᱚ ᱱᱩᱠᱩ ᱭᱤᱥᱩ ᱢᱟᱹᱥᱤ ᱨᱮᱱ ᱪᱮᱞᱟ ᱞᱮᱠᱟ ᱫᱚ ᱵᱟᱝ ᱦᱩᱭᱩᱜ ᱡᱟᱹᱨᱩᱲ ᱠᱟᱱᱟ, ᱡᱮᱢᱚᱱ ᱵᱚᱞᱮ ᱩᱱᱠᱩ ᱡᱟᱦᱟᱸᱭ ᱡᱤᱥᱩ ᱢᱟᱹᱥᱤ ᱨᱮᱭᱟᱜ ᱟᱸᱡᱚᱢ ᱵᱟᱠᱚ ᱠᱷᱚᱡᱚᱜ, ᱩᱱᱠᱩ ᱫᱚᱵᱚᱱ ᱵᱟᱹᱜᱤᱭᱟᱠᱚ᱾ ᱞᱮᱠᱤᱱ ᱚᱸᱰᱮ ᱵᱚᱱ ᱪᱟᱞᱟᱣ ᱞᱮᱱᱠᱷᱟᱡ, ᱚᱱᱠᱟ ᱜᱮ ᱡᱤᱥᱩ ᱢᱟᱹᱥᱤ ᱞᱮᱠᱟ ᱵᱚᱱ ᱪᱟᱞᱟᱣ ᱞᱮᱱᱠᱷᱟᱡ, ᱚᱸᱰᱮ ᱵᱚᱱ ᱵᱟᱰᱟᱭ ᱫᱟᱲᱮᱭᱟᱜᱼᱟ ᱵᱚᱞᱮ ᱟᱭᱢᱟ ᱦᱚᱲ ᱢᱮᱱᱟᱜ ᱠᱚᱣᱟ ᱡᱮ ᱵᱚᱞᱮ ᱡᱤᱥᱩ ᱢᱟᱹᱥᱤ ᱨᱮᱭᱟᱜ ᱵᱟᱰᱟᱭ ᱨᱮᱭᱟᱜ ᱢᱚᱱᱮ ᱢᱮᱱᱟᱜ ᱛᱟᱠᱚᱣᱟ ᱟᱨ ᱩᱱᱠᱩ ᱡᱤᱥᱩ ᱢᱟᱹᱥᱤ ᱴᱷᱮᱡ ᱦᱤᱡᱩᱜ ᱞᱟᱹᱜᱤᱫ ᱛᱮᱭᱟᱨ ᱢᱮᱱᱟᱜ ᱠᱚᱣᱟ᱾ ᱢᱟᱦᱟᱥᱚᱭ ᱴᱷᱮᱱ ᱠᱷᱚᱱ ᱟᱹᱰᱤ ᱢᱚᱡᱽ ᱵᱚᱱ ᱟᱸᱡᱚᱢ ᱠᱮᱫᱟ, ᱟᱹᱰᱤ ᱢᱚᱡᱽ ᱮ ᱞᱟᱹᱭ ᱵᱩᱡᱷᱟᱹᱣᱟᱫ ᱵᱚᱱᱟ ᱥᱮ ᱪᱮᱫ ᱟᱫ ᱵᱚᱱᱟ᱾ ᱟᱫᱚ ᱱᱤᱭᱟᱹ ᱚᱠᱛᱮ ᱨᱮ ᱯᱟᱥᱴᱚᱨ, ᱟᱢ ᱡᱟᱦᱟᱱᱟᱜ ᱱᱤᱭᱟᱹ ᱵᱤᱥᱚᱭ ᱨᱮ ᱨᱚᱲ ᱨᱮᱱᱟᱜ ᱢᱮᱱᱟᱜ ᱛᱟᱢᱟ? ᱡᱟᱹᱨᱩᱲ᱾ ᱦᱮᱸ᱾ ᱵᱚᱭᱦᱟ ᱥᱚᱧᱡᱤᱵ ᱟᱹᱰᱤ ᱢᱚᱡᱽ ᱜᱮ ᱯᱩᱥᱴᱟᱹᱣ ᱵᱚᱱᱟ, ᱮᱱ ᱨᱮᱦᱚᱸ ᱛᱷᱚᱲᱟ ᱜᱟᱱ ᱡᱩᱴᱤᱡ ᱤᱧ ᱢᱮᱱᱮᱫ ᱠᱟᱱᱟ᱾ ᱵᱷᱟᱹᱜᱤ ᱥᱚᱢᱵᱟᱫ ᱟᱛᱟᱝ ᱥᱮ ᱟᱸᱜᱚᱪ ᱨᱮᱭᱟᱜ ᱢᱚᱱ᱾ ᱧᱮᱞ ᱢᱮ, ᱟᱭᱢᱟ ᱡᱚᱠᱷᱮᱡ ᱵᱚᱱ ᱦᱩᱫᱤᱥᱟ ᱟᱵᱚ ᱢᱟᱱᱣᱟ ᱫᱚ ᱚᱸᱰᱮ ᱫᱚ ᱵᱟᱠᱚ ᱟᱸᱡᱚᱢ ᱛᱤᱧᱟᱹ ᱤᱧᱟᱹᱜ ᱠᱟᱛᱷᱟ ᱫᱚ, ᱥᱮ ᱩᱱᱠᱩ ᱫᱚ ᱱᱚᱣᱟ ᱡᱟᱹᱛ ᱠᱟᱱᱟ ᱠᱚ, ᱦᱟᱱᱟ ᱡᱟᱹᱛ ᱠᱟᱱᱟ ᱠᱚ᱾ ᱢᱮᱱᱠᱷᱟᱱ ᱡᱤᱥᱩ ᱢᱟᱹᱥᱤ ᱵᱚᱱ ᱧᱮᱞᱮᱫ ᱠᱟᱱᱟ, ᱩᱱᱤ ᱫᱚ ᱱᱚᱣᱟ ᱫᱷᱟᱹᱨᱛᱤ ᱨᱮ ᱦᱮᱡ ᱮᱱ ᱠᱷᱟᱡ ᱥᱟᱱᱟᱢ ᱠᱚ ᱞᱟᱹᱜᱤᱫ, ᱥᱟᱱᱟᱢ ᱠᱚ ᱵᱟᱧᱪᱟᱣ ᱨᱮᱭᱟᱜ ᱯᱚᱱᱛᱷᱟᱭ ᱥᱚᱫᱚᱨ ᱠᱮᱫᱟ ᱩᱱᱤ ᱫᱚ᱾ ᱟᱨ ᱩᱱᱤ ᱫᱚ ᱵᱟᱭ ᱢᱮᱱ ᱞᱮᱫᱟ ᱡᱮ ᱥᱟᱢᱟᱨᱤᱭᱟᱹ ᱨᱮᱱ ᱠᱟᱱᱟ ᱠᱚ ᱥᱮ ᱦᱟᱹᱱᱤ ᱠᱟᱱᱟᱭ ᱱᱩᱭ ᱠᱟᱱᱟᱭ, ᱚᱱᱠᱟ ᱫᱚ ᱵᱟᱝ᱾ ᱵᱤᱥᱮᱥ ᱠᱟᱨ ᱩᱱᱤ ᱦᱮᱡ ᱮᱱᱟ ᱥᱟᱢᱟᱨᱤᱭᱟᱹ ᱨᱮᱱ ᱢᱟᱹᱭᱡᱩ ᱴᱷᱮᱱ ᱧᱟᱯᱟᱢᱚᱜ ᱞᱟᱹᱜᱤᱫ᱾ ᱩᱱᱤ ᱵᱟᱰᱟᱭ ᱠᱟᱱ ᱛᱟᱦᱮᱸ ᱱᱚᱰᱮ ᱫᱚ ᱫᱩᱲᱩᱵ ᱛᱤᱸᱜᱩ ᱵᱟᱝ ᱦᱩᱭᱩᱜ ᱠᱟᱱᱟ ᱱᱩᱠᱩ ᱥᱟᱶᱛᱮ, ᱚᱱᱟᱛᱮ ᱩᱱᱤ ᱫᱚ ᱚᱱᱟ ᱵᱷᱤᱛ ᱥᱮ ᱯᱟᱹᱪᱨᱤ ᱛᱟᱦᱮᱸ ᱠᱟᱱ ᱚᱠᱟᱴᱟᱜ, ᱚᱱᱟᱭ ᱨᱟᱹᱯᱩᱫ ᱮᱫ ᱠᱟᱱᱟ ᱱᱚᱰᱮ ᱫᱚ᱾ ᱟᱨ ᱚᱱᱟ ᱵᱷᱟᱹᱜᱤ ᱥᱚᱢᱵᱟᱫ, ᱚᱱᱟ ᱵᱟᱧᱪᱟᱜ ᱨᱮᱭᱟᱜ ᱥᱟᱱᱟᱢ ᱦᱚᱲ ᱴᱷᱮᱱ ᱥᱮᱴᱮᱨᱚᱜ ᱠᱟᱱᱟ᱾ ᱱᱚᱰᱮ ᱯᱟᱲᱦᱟᱣ ᱤᱧ ᱢᱮᱱᱮᱫ ᱠᱟᱱᱟ ᱱᱟᱥᱮᱭᱟᱜ ᱱᱚᱣᱟ ᱵᱟᱭᱵᱮᱞ ᱠᱷᱚᱱᱟᱜ, ᱡᱚᱦᱚᱱ ᱵᱷᱟᱹᱜᱤ ᱥᱚᱢᱵᱟᱫ 4 ᱨᱮᱭᱟᱜ 39 ᱨᱮ ᱢᱮᱱᱮᱫ ᱠᱟᱱᱟ, ᱟᱫᱚ ᱚᱠᱚᱭ ᱢᱟᱹᱭᱡᱩᱭ ᱜᱚᱦᱟᱭᱮᱫ ᱛᱟᱦᱮᱸ ᱠᱟᱱ, ᱟᱡ ᱮ ᱪᱮᱠᱟ ᱟᱠᱟᱫ ᱚᱱᱟ ᱡᱚᱛᱚᱣᱟᱜ ᱫᱚ ᱩᱱᱤᱭᱮ ᱞᱟᱹᱭ ᱟᱠᱟᱫᱮ ᱢᱮᱱᱛᱮ᱾ ᱚᱱᱟᱛᱮ ᱩᱱᱤᱭᱟᱜ ᱠᱟᱛᱷᱟ ᱟᱸᱡᱚᱢ ᱠᱟᱛᱮ ᱚᱱᱟ ᱟᱛᱳ ᱨᱮᱱ ᱟᱹᱰᱤ ᱩᱛᱟᱹᱨ ᱥᱟᱢᱟᱨᱤᱭᱟᱹ ᱦᱚᱲ ᱫᱚ ᱡᱤᱥᱩ ᱨᱮᱠᱚ ᱯᱟᱹᱛᱭᱟᱹᱣ ᱮᱱᱟ᱾ ᱩᱱᱠᱩ ᱫᱚ ᱡᱤᱥᱩ ᱴᱷᱮᱱ ᱦᱮᱡ ᱠᱟᱛᱮ ᱟᱠᱚ ᱥᱟᱶᱛᱮ ᱛᱟᱦᱮᱱ ᱞᱟᱹᱜᱤᱫ ᱠᱚ ᱱᱮᱦᱚᱨ ᱟᱫᱮᱭᱟ᱾ ᱚᱱᱟᱛᱮ ᱡᱤᱥᱩ ᱫᱚ ᱚᱸᱰᱮ ᱵᱟᱨ ᱫᱤᱱᱮ ᱛᱟᱦᱮᱸᱭᱮᱱᱟ᱾ ᱩᱱᱨᱮ ᱩᱱᱤᱭᱟᱜ ᱠᱟᱛᱷᱟ ᱟᱸᱡᱚᱢ ᱠᱟᱛᱮ ᱟᱹᱰᱤ ᱩᱛᱟᱹᱨ ᱦᱚᱲ ᱠᱚ ᱯᱟᱹᱛᱭᱟᱹᱣ ᱮᱱᱟ᱾ ᱩᱱᱠᱩ ᱫᱚ ᱩᱱᱤ ᱢᱟᱹᱭᱡᱩᱭ ᱢᱮᱛᱟ ᱫᱮᱭᱟ, "ᱱᱤᱛᱚᱜ ᱫᱚ ᱮᱠᱮᱱ ᱟᱢᱟᱜ ᱠᱟᱛᱷᱟ ᱤᱭᱟᱹ ᱛᱮᱫᱚ ᱯᱟᱹᱛᱭᱟᱹᱜ ᱫᱚ ᱵᱟᱝ ᱠᱟᱱᱟ, ᱢᱮᱱᱠᱷᱟᱱ ᱩᱱᱤᱭᱟᱜ ᱠᱟᱛᱷᱟ ᱟᱸᱡᱚᱢ ᱠᱟᱛᱮ ᱞᱮ ᱵᱩᱡᱷᱟᱹᱣ ᱫᱟᱲᱮᱭᱟᱜ ᱠᱟᱱᱟ, ᱥᱟᱹᱨᱤᱜᱮ ᱱᱩᱭ ᱠᱟᱱ ᱜᱮᱭᱟ ᱢᱟᱱᱣᱟ ᱨᱮᱱ ᱵᱟᱵᱟᱧᱪᱟᱣᱤᱡ᱾" ᱟᱫᱚ ᱵᱚᱱ ᱧᱮᱞᱮᱫ ᱠᱟᱱᱟ ᱱᱚᱰᱮ ᱡᱮ ᱡᱤᱥᱩ ᱢᱟᱹᱥᱤ ᱟᱡ ᱛᱮᱫ ᱠᱟᱱ ᱜᱮᱭᱟ ᱵᱟᱵᱟᱧᱪᱟᱣᱤᱡ, ᱚᱱᱟ ᱟᱡ ᱜᱮ ᱥᱚᱫᱚᱨᱮᱫ ᱠᱟᱱᱟ᱾ ᱢᱟᱱᱚᱛᱟᱱ ᱯᱟᱥᱴᱚᱨ ᱟᱹᱰᱤ ᱢᱚᱡᱽ ᱮ ᱞᱟᱹᱭ ᱵᱩᱡᱷᱟᱹᱣᱟᱫ ᱵᱚᱱᱟ ᱠᱷᱟᱹᱱᱫᱽᱨᱤᱧ ᱛᱮ, ᱟᱫᱚ ᱟᱹᱰᱤ ᱢᱚᱡᱽ ᱵᱚᱱ ᱵᱩᱡᱷᱟᱹᱣ ᱠᱮᱫᱟ᱾ ᱟᱫᱚ ᱱᱤᱭᱟᱹ ᱚᱠᱛᱮ ᱨᱮ ᱟᱨᱦᱚᱸ ᱞᱟᱦᱟ ᱥᱮᱫ ᱵᱚᱱ ᱪᱟᱞᱟᱜᱼᱟ ᱱᱚᱣᱟ ᱯᱟᱴ ᱨᱮ, ᱟᱫᱚ ᱵᱚᱱ ᱧᱮᱞᱟ ᱢᱤᱫᱴᱮᱱ ᱢᱤᱫᱩᱜ ᱪᱚᱞᱚᱱ, ᱚᱱᱟ ᱨᱮᱱᱟᱜ ᱵᱤᱥᱚᱭ ᱛᱮ ᱟᱨᱦᱚᱸ ᱵᱚᱱ ᱜᱟᱞᱢᱟᱨᱟᱜᱼᱟ᱾ ᱢᱤᱫᱴᱮᱡ ᱢᱤᱫᱩᱜ ᱪᱚᱞᱚᱱ᱾ ᱟᱫᱚ ᱪᱮᱫ ᱞᱮᱠᱟ ᱟᱫᱚ ᱟᱵᱚ ᱫᱚ ᱡᱮᱭᱥᱮ ᱠᱤ ᱵᱚᱱ ᱧᱮᱞᱟ, ᱮᱴᱟᱜ ᱡᱟᱭᱜᱟ ᱨᱮᱵᱚᱱ ᱪᱟᱞᱟᱜ ᱠᱟᱱᱟ, ᱱᱟᱣᱟ ᱡᱟᱭᱜᱟ ᱨᱮ᱾ ᱟᱫᱚ ᱱᱟᱣᱟ ᱡᱟᱭᱜᱟ ᱨᱮ ᱪᱟᱞᱟᱣ ᱠᱟᱛᱮ ᱩᱱᱠᱩ ᱥᱚᱸᱜᱮ ᱛᱮ ᱟᱵᱚᱣᱟᱜ ᱵᱮᱵᱚᱦᱟᱨ, ᱟᱵᱚᱣᱟᱜ ᱪᱟᱞ ᱪᱚᱞᱚᱱ ᱪᱮᱫ ᱞᱮᱠᱟ ᱵᱚᱱ ᱢᱤᱫ ᱦᱚᱪᱚ ᱠᱮᱭᱟ, ᱥᱮ ᱪᱮᱫ ᱞᱮᱠᱟ ᱩᱱᱠᱩ ᱥᱚᱸᱜᱮ ᱛᱮᱵᱚᱱ ᱢᱤᱫ ᱠᱚᱜᱼᱟ ᱟᱵᱚ ᱫᱚ? ᱟᱫᱚ ᱱᱚᱣᱟ ᱥᱚᱢᱚᱭ ᱱᱤᱛᱚᱜ ᱢᱟᱦᱟᱥᱚᱭ ᱵᱤᱧᱡᱩ ᱢᱩᱨᱢᱩ ᱱᱚᱰᱮ ᱢᱮᱱᱟᱭᱟ, ᱩᱱᱤᱧ ᱮᱢᱟᱭ ᱠᱟᱱᱟ᱾ ᱟᱫᱚ ᱟᱢ ᱱᱚᱣᱟ ᱵᱤᱥᱚᱭ ᱛᱮ ᱛᱷᱚᱲᱟ ᱜᱟᱱ ᱞᱟᱹᱭ ᱵᱩᱡᱷᱟᱹᱣ ᱵᱚᱱ ᱢᱮ᱾ ᱟᱫᱚ ᱟᱹᱰᱤ ᱢᱚᱡᱽ ᱵᱚᱱ ᱟᱸᱡᱚᱢ ᱠᱮᱫᱟ᱾ ᱥᱟᱹᱨᱤᱜᱮ ᱢᱤᱫᱴᱮᱱ ᱢᱤᱫᱚᱜ ᱪᱚᱞᱚᱱ ᱥᱮ ᱦᱩᱫᱤᱥ ᱢᱤᱫᱴᱮᱱ ᱱᱟᱣᱟ ᱡᱟᱭᱜᱟ ᱨᱮ ᱟᱹᱰᱤ ᱡᱟᱹᱨᱩᱨᱟᱛ ᱵᱤᱥᱚᱭ ᱠᱟᱱᱟ᱾ ᱪᱮᱫ ᱞᱮᱠᱟ ᱡᱤᱥᱩ ᱢᱟᱹᱥᱤ ᱫᱚ ᱥᱟᱢᱟᱨᱤᱛᱟᱱ, ᱩᱱᱤ ᱥᱟᱢᱟᱨᱤᱭᱟ ᱴᱷᱮᱱ ᱫᱚ ᱱᱟᱣᱟ ᱜᱮ ᱪᱟᱞᱟᱣ ᱞᱮᱱᱟᱭ ᱟᱨ ᱜᱟᱯᱟᱞ ᱢᱟᱨᱟᱣ ᱠᱮᱫᱟᱭ᱾ ᱚᱱᱟ ᱰᱟᱦᱟᱨ ᱛᱮ ᱥᱮ ᱚᱱᱟ ᱦᱚᱨ ᱛᱮ ᱟᱭᱢᱟ ᱫᱤᱱ ᱩᱱᱠᱩ ᱪᱮᱞᱟ ᱠᱚ ᱪᱟᱞᱟᱣ ᱞᱮᱱᱟ, ᱢᱮᱱᱠᱷᱟᱱ ᱵᱟᱠᱚ ᱩᱯᱨᱩᱢ ᱫᱟᱲᱮᱭᱟᱫᱟ᱾ ᱚᱠᱟᱴᱟᱜ ᱡᱤᱥᱩ ᱢᱟᱹᱥᱤ ᱩᱯᱨᱩᱢ ᱠᱮᱫᱟᱭ, ᱚᱱᱟ ᱵᱟᱠᱚ ᱩᱯᱨᱩᱢ ᱫᱟᱲᱮᱭᱟᱫᱟ᱾ ᱥᱟᱹᱨᱤᱜᱮ ᱟᱵᱚ ᱫᱚ ᱢᱤᱫᱴᱮᱱ ᱱᱟᱣᱟ ᱡᱟᱭᱜᱟ ᱨᱮ ᱪᱟᱞᱟᱣ ᱞᱮᱱᱠᱷᱟᱱ ᱪᱮᱫ ᱞᱮᱠᱟ ᱟᱵᱚᱣᱟᱜ ᱪᱟᱞ ᱪᱚᱞᱚᱱ ᱥᱮ ᱦᱩᱫᱤᱥ ᱵᱩᱸᱫᱤᱥ ᱦᱩᱭᱩᱜ ᱛᱟᱵᱚᱱᱟ ᱥᱮ ᱡᱩᱨᱤ ᱦᱚᱪᱚ ᱫᱟᱲᱮᱭᱟᱜᱼᱟ ᱵᱚᱱ᱾ ᱟᱫᱚ ᱵᱚᱱ ᱪᱮᱫ ᱞᱮᱠᱟ ᱵᱟᱨᱭᱟ ᱠᱟᱹᱦᱱᱤ ᱠᱚ ᱮᱢ ᱠᱟᱫᱟ ᱱᱚᱰᱮ, ᱧᱮᱞ ᱠᱮᱭᱟ ᱵᱚᱱ ᱢᱟᱛᱷᱟᱭ ᱵᱷᱟᱜᱮ ᱥᱚᱢᱵᱟᱫ 15 ᱨᱮᱱᱟᱜ 21 ᱦᱟᱹᱴᱤᱧ ᱠᱷᱚᱱ 28 ᱫᱷᱟᱹᱵᱤᱡ ᱵᱚᱱ ᱧᱮᱞ ᱠᱮᱭᱟ᱾ ᱱᱚᱰᱮ ᱢᱤᱫᱴᱮᱱ ᱠᱟᱹᱦᱱᱤ ᱵᱚᱱ ᱧᱮᱞ ᱮᱫᱟ, ᱚᱠᱟ ᱨᱮᱫᱚ ᱢᱤᱫᱴᱮᱱ ᱜᱚᱜᱚ ᱦᱚᱲ ᱟᱡ ᱨᱮᱱ ᱠᱩᱲᱤ ᱜᱤᱫᱽᱨᱟᱹᱭ ᱟᱹᱜᱩᱭ ᱜᱮᱭᱟ, ᱚᱠᱚᱭ ᱫᱚ ᱵᱷᱩᱛ ᱡᱟᱯᱟᱲ ᱛᱟᱦᱮᱸ ᱞᱮᱱᱟᱭ᱾ ᱟᱫᱚ ᱡᱤᱥᱩ ᱢᱟᱹᱥᱤ ᱟᱨ ᱩᱱᱤ ᱪᱮᱞᱟ ᱠᱚ ᱡᱚᱠᱷᱚᱱ ᱠᱚ ᱪᱟᱞᱟᱜ ᱠᱟᱱᱟ ᱛᱟᱦᱮᱸᱫ, ᱩᱱ ᱥᱚᱢᱚᱭ ᱨᱮ ᱩᱱᱤ ᱜᱚᱜᱚ ᱦᱚᱲ ᱫᱚ ᱡᱤᱥᱩ ᱢᱟᱹᱥᱤ ᱟᱭᱢᱟ ᱫᱚᱢᱮ ᱱᱮᱦᱚᱨ ᱟᱫᱮᱭᱟᱭ ᱡᱮ, "ᱜᱩᱨᱩ, ᱤᱧ ᱨᱮᱱ ᱵᱤᱴᱤ ᱢᱚᱡᱮ ᱢᱮ" ᱢᱮᱱᱛᱮ᱾ ᱢᱮᱱᱠᱷᱟᱱ ᱡᱤᱥᱩ ᱢᱟᱹᱥᱤ ᱫᱚ ᱩᱱ ᱥᱚᱢᱚᱭ ᱨᱮ ᱩᱱᱤᱭᱟᱜ ᱠᱟᱛᱷᱟ ᱜᱮ ᱵᱟᱭ ᱟᱸᱡᱚᱢ ᱞᱮᱫ ᱛᱟᱭᱟᱭ᱾ ᱩᱱᱤ ᱠᱚᱫᱚ ᱵᱟᱭ ᱟᱸᱡᱚᱢ ᱞᱮᱫ ᱛᱟᱭᱟ, ᱩᱱᱤᱭᱟᱜ ᱜᱟᱞᱢᱟᱨᱟᱣ ᱜᱮ ᱵᱟᱭ ᱟᱸᱡᱚᱢ ᱞᱮᱫ ᱛᱟᱭᱟᱭ᱾ ᱚᱱᱟ ᱛᱟᱭᱚᱢ ᱟᱸᱡᱚᱢ ᱠᱟᱛᱮ ᱩᱱᱤ ᱨᱮᱱ ᱪᱮᱞᱟ ᱠᱚᱫᱚ ᱠᱚ ᱢᱮᱛᱟᱫ ᱫᱮᱭᱟ, "ᱜᱩᱨᱩ, ᱱᱩᱭ ᱫᱚ ᱟᱵᱚ ᱛᱟᱭᱚᱢ ᱛᱟᱭᱚᱢ ᱦᱮᱡ ᱵᱟᱲᱟᱜ ᱠᱟᱱᱟᱭ, ᱫᱮᱞᱟ ᱵᱚᱱ ᱱᱩᱭ ᱫᱚ, ᱫᱮᱞᱟ ᱱᱩᱭ ᱚᱠᱟᱴᱟᱜ ᱠᱷᱚᱡᱽ ᱠᱟᱱᱟᱭ ᱚᱱᱟ ᱮᱢ ᱠᱟᱛᱮ ᱵᱚᱱ ᱵᱤᱫᱟᱹᱭ ᱠᱟᱭᱟ᱾" ᱚᱱᱟ ᱛᱟᱭᱚᱢ ᱡᱤᱥᱩ ᱢᱟᱹᱥᱤ ᱫᱚ ᱩᱱᱤ ᱟᱭᱳ ᱦᱚᱲᱮ ᱢᱮᱛᱟᱫ ᱫᱮᱭᱟᱭ, ᱚᱠᱟᱴᱟᱜ ᱵᱷᱟᱜᱮ ᱥᱚᱢᱵᱟᱫ ᱫᱚ ᱠᱟᱱᱟ, ᱚᱱᱟ ᱫᱚ ᱡᱤᱦᱩᱫᱤ ᱠᱚ ᱠᱷᱟᱹᱛᱤᱨ ᱜᱮ ᱠᱟᱱᱟ᱾ ᱡᱤᱦᱩᱫᱤ ᱠᱚ ᱞᱟᱹᱜᱤᱫ ᱜᱮ ᱚᱱᱟ ᱵᱷᱟᱜᱮ ᱥᱚᱢᱵᱟᱫ ᱫᱚ ᱠᱟᱱᱟ, ᱮᱴᱟᱜ ᱡᱟᱹᱛ ᱠᱚ ᱞᱟᱹᱜᱤᱫ ᱫᱚ ᱵᱟᱝ ᱠᱟᱱᱟ᱾ ᱪᱮᱫᱟᱜ ᱡᱮ ᱱᱩᱭ ᱚᱠᱟᱴᱟᱜ ᱟᱭᱳ ᱦᱚᱲ ᱛᱟᱦᱮᱸ ᱞᱮᱱ, ᱩᱱᱤ ᱫᱚ ᱠᱟᱱᱟᱱᱤ ᱟᱭᱳ ᱦᱚᱲᱮ ᱛᱟᱦᱮᱸ ᱞᱮᱱᱟᱭ᱾ ᱟᱫᱚ ᱛᱟᱭᱚᱢ ᱛᱮ ᱡᱤᱥᱩ ᱢᱟᱹᱥᱤ, ᱮᱱ ᱨᱮᱦᱚᱸ ᱩᱱᱤ ᱟᱭᱳ ᱦᱚᱲ ᱫᱚ ᱡᱤᱥᱩ ᱢᱟᱹᱥᱤ ᱟᱭᱢᱟ ᱫᱚᱢᱮ ᱱᱮᱦᱚᱨ ᱟᱫᱮᱭᱟᱭ, ᱱᱮᱦᱚᱨ ᱵᱤᱱᱛᱤ ᱠᱮᱫᱟᱭ ᱟᱭᱢᱟ ᱫᱚᱢ, ᱛᱟᱭᱚᱢ ᱛᱮᱫᱚ ᱡᱤᱥᱩ ᱢᱟᱹᱥᱤ ᱢᱮᱱ ᱨᱩᱣᱟᱹᱲ ᱟᱫᱮᱭᱟᱭ, ᱪᱮᱫ ᱜᱤᱫᱽᱨᱟᱹᱣᱟᱜ ᱯᱤᱴᱷᱟᱹ ᱨᱮᱡ ᱠᱟᱛᱮ ᱥᱮᱛᱟ ᱵᱚᱱ ᱮᱢ ᱠᱮᱭᱟ? ᱡᱤᱥᱩ ᱢᱟᱹᱥᱤ ᱚᱱᱮ ᱚᱱᱠᱟᱭ ᱠᱚ ᱨᱩᱣᱟᱹᱲ ᱫᱮᱭᱟ᱾ ᱟᱫᱚ ᱩᱱᱤ ᱢᱟᱹᱭᱡᱩ ᱥᱮ ᱩᱱᱤ ᱜᱚᱜᱚ ᱦᱚᱲ ᱫᱚᱭ ᱢᱮᱛᱟᱫ ᱫᱮᱭᱟᱭ, ᱜᱩᱨᱩ, ᱢᱮᱛᱟᱭ ᱠᱟᱱᱟᱭ, ᱜᱩᱨᱩ, ᱠᱤᱥᱟᱹᱬᱟᱜ ᱴᱮᱵᱩᱞ ᱠᱷᱚᱱ ᱧᱩᱨᱦᱟᱹᱣᱟᱜ ᱦᱤᱨᱤᱡ ᱯᱟᱹᱥᱤᱨ ᱡᱚᱢ ᱛᱮᱜᱮ ᱛᱚ ᱥᱮᱛᱟ ᱠᱚᱫᱚ ᱠᱚ ᱦᱟᱨᱟ ᱵᱩᱨᱩᱜ ᱠᱟᱱᱟ᱾ ᱟᱫᱚ ᱡᱤᱥᱩ ᱢᱟᱹᱥᱤ ᱱᱩᱭ ᱟᱭᱳ ᱦᱚᱲᱟᱜ ᱟᱭᱢᱟ ᱢᱟᱨᱟᱝ ᱯᱟᱹᱛᱭᱟᱹᱣ ᱟᱭᱟᱜ ᱚᱱᱛᱚᱨ ᱨᱮ ᱧᱮᱞ ᱧᱟᱢ ᱠᱮᱫᱟᱭ᱾ ᱟᱭᱢᱟ ᱢᱟᱨᱟᱝ ᱯᱟᱹᱛᱭᱟᱹᱣ ᱮ ᱧᱮᱞ ᱧᱟᱢ ᱠᱮᱫᱟᱭ᱾ ᱟᱨ ᱩᱱᱤᱭᱟᱜ ᱚᱠᱟᱴᱟᱜ ᱠᱷᱚᱡᱽ ᱛᱟᱦᱮᱸ ᱠᱟᱱᱟ, ᱚᱱᱟ ᱠᱷᱚᱡᱽ ᱫᱚᱭ ᱵᱟᱰᱟᱭ ᱧᱟᱢ ᱠᱮᱫᱟᱭ᱾ ᱟᱨ ᱡᱤᱥᱩ ᱢᱟᱹᱥᱤ ᱢᱮᱛᱟᱫ ᱫᱮᱭᱟᱭ, ᱟᱢᱟᱜ ᱯᱟᱹᱛᱭᱟᱹᱣ ᱜᱮ ᱥᱮ ᱟᱢᱟᱜ ᱵᱤᱥᱣᱟᱹᱥ ᱜᱮ ᱟᱢ ᱨᱮᱱ ᱦᱚᱯᱚᱱ ᱮᱨᱟ ᱫᱚᱭ ᱢᱚᱡᱽ ᱠᱮᱫᱮᱭᱟᱭ᱾ ᱟᱨ ᱚᱱᱟ ᱥᱚᱢᱚᱭ ᱜᱮ ᱩᱱᱤ ᱨᱮᱱ ᱦᱚᱯᱚᱱ ᱮᱨᱟᱭ ᱢᱚᱡᱽ ᱞᱮᱱᱟᱭ᱾ ᱟᱨᱦᱚᱸ ᱱᱤᱭᱟᱹ ᱨᱮ ᱢᱤᱫᱴᱮᱡ ᱠᱟᱹᱦᱱᱤ ᱵᱚᱱ ᱧᱮᱞ ᱮᱫᱟ, ᱢᱟᱨᱠᱩᱥ ᱨᱮᱱᱟᱜ ᱵᱷᱟᱜᱮ ᱥᱚᱢᱵᱟᱫ, ᱢᱟᱨᱠᱩᱥ ᱨᱮᱱᱟᱜ ᱵᱷᱟᱜᱮ ᱥᱚᱢᱵᱟᱫ 14 ᱨᱮᱱᱟᱜ 6 ᱠᱷᱚᱱ 9 ᱡᱩᱫᱤ ᱵᱚᱱ ᱯᱟᱲᱦᱟᱣᱟ, ᱚᱸᱰᱮ ᱦᱚᱸᱵᱚᱱ ᱧᱮᱞ ᱮᱫᱟ ᱡᱤᱥᱩ ᱢᱟᱹᱥᱤ ᱠᱮ ᱥᱩᱱᱩᱢ ᱥᱮ ᱡᱟᱸᱜᱟ ᱟᱹᱨᱩᱵ, ᱡᱟᱸᱜᱟ ᱟᱹᱨᱩᱵ ᱟᱨ ᱥᱩᱱᱩᱢ ᱚᱡᱚᱜ᱾ ᱱᱩᱭ ᱢᱟᱹᱭᱡᱩ ᱫᱚ ᱡᱤᱦᱩᱫᱤ ᱜᱮ ᱛᱟᱦᱮᱸ ᱞᱮᱱᱟᱭ᱾ ᱱᱩᱭ ᱢᱟᱹᱭᱡᱩ ᱫᱚ ᱡᱤᱦᱩᱫᱤ ᱜᱮ ᱛᱟᱦᱮᱸ ᱞᱮᱱᱟᱭ ᱟᱨ ᱩᱱᱤ ᱫᱚ ᱢᱤᱫᱴᱮᱱ ᱞᱚᱴᱜᱷᱟᱹᱴᱤ ᱢᱟᱹᱭᱡᱩ ᱛᱟᱦᱮᱸ ᱞᱮᱱᱟᱭ, ᱞᱚᱴᱜᱷᱟᱹᱴᱤ ᱢᱟᱹᱭᱡᱩ ᱛᱟᱦᱮᱸ ᱞᱮᱱᱟᱭ᱾ ᱢᱮᱱᱠᱷᱟᱱ ᱡᱚᱠᱷᱚᱱ ᱡᱤᱥᱩ ᱢᱟᱹᱥᱤ ᱟᱨ ᱩᱱᱤ ᱨᱮᱱ ᱪᱮᱞᱟ ᱠᱚ ᱠᱚ ᱪᱟᱞᱟᱜ ᱠᱟᱱᱟ ᱛᱮ, ᱩᱱ ᱥᱚᱢᱚᱭ ᱨᱮ ᱰᱟᱦᱟᱨ ᱨᱮ ᱧᱟᱯᱟᱢ ᱞᱮᱫᱮᱭᱟᱭ ᱱᱩᱭ ᱠᱮ᱾ ᱟᱨ ᱩᱱ ᱥᱚᱢᱚᱭ ᱨᱮ ᱡᱤᱥᱩ ᱢᱟᱹᱥᱤᱭᱟᱜ ᱵᱷᱟᱜᱮ ᱥᱚᱢᱵᱟᱫ ᱫᱚ ᱱᱩᱭ ᱫᱚᱭ ᱵᱟᱰᱟᱭ ᱞᱮᱫᱟᱭ᱾ ᱟᱨ ᱩᱱ ᱥᱚᱢᱚᱭ ᱨᱮᱜᱮ ᱩᱱᱤ ᱫᱚ ᱟᱸᱜᱚᱪ ᱠᱟᱛᱮ ᱟᱭᱟᱜ ᱢᱚᱱ ᱫᱚᱭ, ᱩᱱᱤ ᱢᱟᱹᱭᱡᱩ ᱫᱚ, ᱩᱱᱤ ᱡᱤᱦᱩᱫᱤ ᱢᱟᱹᱭᱡᱩ ᱫᱚ ᱟᱭᱟᱜ ᱢᱚᱱ ᱠᱚᱫᱚᱭ ᱵᱚᱫᱚᱞ ᱞᱮᱫᱟᱭ᱾ ᱟᱨ ᱡᱚᱠᱷᱚᱱ ᱩᱱᱤ ᱫᱚᱭ ᱵᱟᱰᱟᱭ ᱠᱮᱫᱟᱭ ᱡᱮ ᱡᱤᱥᱩ ᱢᱟᱹᱥᱤ ᱟᱭᱢᱟ ᱥᱩᱨ ᱫᱤᱱ ᱨᱮᱜᱮ ᱩᱱᱤᱭᱟᱜ ᱚᱠᱟᱴᱟᱜ ᱜᱩᱡᱩᱜ ᱥᱮ ᱠᱩᱨᱩᱥ ᱨᱮᱠᱚ ᱞᱟᱫᱮᱭᱮ, ᱚᱱᱟ ᱫᱤᱱ ᱦᱤᱡᱩᱜ ᱠᱟᱱᱟ᱾ ᱟᱨ ᱚᱱᱟ ᱦᱤᱡᱩᱜ ᱞᱟᱦᱟᱨᱮ ᱩᱱᱤ ᱫᱚᱭ ᱥᱩᱱᱩᱢ, ᱟᱹᱰᱤ ᱢᱚᱡᱽ ᱥᱚ ᱥᱩᱱᱩᱢᱮ ᱦᱟᱛᱟᱣ ᱠᱮᱫᱟᱭ᱾ ᱟᱨ ᱡᱤᱥᱩ ᱢᱟᱹᱥᱤ ᱟᱨ ᱩᱱᱤ ᱨᱮᱱ ᱪᱮᱞᱟ ᱚᱠᱟ ᱨᱮᱠᱚ ᱫᱩᱲᱩᱵ ᱠᱟᱱᱟ ᱛᱟᱦᱮᱸᱫ, ᱚᱸᱰᱮ ᱪᱟᱞᱟᱣ ᱠᱟᱛᱮ ᱩᱱᱤ ᱠᱮ ᱟᱭᱟᱜ ᱢᱮᱫ ᱫᱟᱜ ᱛᱮ ᱡᱟᱸᱜᱟ ᱟᱹᱨᱩᱵ ᱮ ᱮᱦᱚᱵ ᱮᱱᱟᱭ ᱟᱨ ᱥᱩᱱᱩᱢ ᱚᱡᱚᱜ ᱮ ᱮᱦᱚᱵ ᱮᱱᱟᱭ᱾ ᱟᱫᱚ ᱪᱮᱞᱟ ᱠᱚ ᱧᱮᱞ ᱠᱟᱛᱮ ᱠᱚ ᱢᱮᱛᱟᱫ ᱫᱮᱭᱟ, ᱪᱮᱞᱟ ᱠᱚ ᱧᱮᱞ ᱠᱟᱛᱮ ᱠᱚ ᱢᱮᱛᱟᱫ ᱫᱮᱭᱟ, "ᱦᱮ ᱢᱟᱹᱭ, ᱱᱤᱭᱟᱹ ᱥᱚ ᱥᱩᱱᱩᱢ ᱟᱹᱰᱤ ᱫᱟᱢᱟᱱ ᱥᱩᱱᱩᱢ, ᱡᱩᱫᱤ ᱟᱢ ᱟᱹᱠᱷᱨᱤᱧ ᱠᱟᱛᱮ ᱨᱮᱸᱜᱮᱡ ᱚᱨᱮᱡ ᱠᱚᱢ ᱡᱚᱢ ᱦᱚᱪᱚ ᱠᱮᱭᱟ ᱠᱷᱟᱡ, ᱚᱱᱟ ᱟᱢ ᱞᱟᱹᱜᱤᱫ ᱟᱹᱰᱤ ᱵᱷᱟᱜᱮ ᱠᱟᱹᱢᱤ ᱥᱮ ᱤᱥᱚᱨ ᱟᱢᱮ ᱵᱷᱚᱨᱟᱢ ᱠᱮᱭᱟᱭ᱾" ᱛᱚᱵᱮ ᱱᱤᱭᱟᱹ ᱚᱠᱛᱮ ᱨᱮ ᱡᱤᱥᱩ ᱢᱟᱹᱥᱤ ᱪᱮᱫ ᱮ ᱢᱮᱱ ᱨᱩᱣᱟᱹᱲᱟᱫ ᱠᱚᱣᱟᱭ? ᱢᱮᱛᱟ ᱠᱚ ᱠᱟᱱᱟᱭ, "ᱯᱮᱲᱟ, ᱨᱮᱸᱜᱮᱡ ᱚᱨᱮᱡ ᱠᱚᱫᱚ ᱟᱯᱮ ᱠᱚ ᱥᱟᱶᱛᱮ ᱡᱟᱣᱜᱮ ᱢᱮᱱᱟᱜ ᱠᱚᱣᱟ, ᱢᱮᱱᱠᱷᱟᱱ ᱤᱧ ᱫᱚ ᱟᱯᱮ ᱠᱚ ᱥᱟᱶᱛᱮ ᱟᱹᱰᱤ ᱠᱚᱢ ᱫᱤᱱ ᱜᱮ ᱢᱤᱱᱟᱹᱧᱟ᱾" ᱟᱫᱚ ᱡᱤᱥᱩ ᱢᱟᱹᱥᱤ ᱧᱮᱞ ᱫᱟᱵᱚᱱ ᱡᱮ ᱱᱚᱰᱮ ᱡᱤᱥᱩ ᱢᱟᱹᱥᱤᱭᱟᱜ ᱚᱠᱟ ᱞᱮᱠᱟᱱ ᱪᱟᱞ ᱪᱚᱞᱚᱱ ᱥᱮ ᱡᱤᱥᱩ ᱢᱟᱹᱥᱤᱭᱟᱜ ᱚᱠᱟ ᱞᱮᱠᱟᱱ ᱦᱩᱫᱤᱥ ᱩᱱᱤ ᱢᱟᱹᱭᱡᱩ ᱠᱷᱟᱹᱛᱤᱨ ᱛᱮ, ᱚᱠᱚᱭ ᱫᱚ ᱦᱚᱲ ᱠᱚ ᱦᱤᱨᱠᱷᱟᱹᱣᱟᱭ ᱠᱟᱱᱟ ᱛᱟᱦᱮᱸᱫ, ᱩᱱᱤ ᱢᱟᱹᱭᱡᱩ ᱜᱮ ᱡᱤᱥᱩ ᱢᱟᱹᱥᱤ ᱫᱚᱭ ᱟᱫᱚᱨ ᱠᱮᱫᱮᱭᱟ ᱥᱮ ᱢᱟᱱᱚᱛ ᱠᱮᱫᱮᱭᱟᱭ᱾ ᱟᱫᱚ ᱱᱚᱰᱮ ᱡᱤᱥᱩ ᱢᱟᱹᱥᱤ ᱱᱤᱝᱠᱟᱹ ᱡᱚᱦᱚᱱ 15 ᱨᱮᱱᱟᱜ 15 ᱨᱮ ᱢᱮᱛᱟᱵᱚᱱ ᱠᱟᱱᱟᱭ, ᱢᱮᱱᱫᱟᱭ, "ᱤᱧ ᱫᱚ ᱱᱤᱛ ᱠᱷᱚᱱ ᱟᱯᱮ ᱫᱚ ᱤᱧ ᱨᱮᱱ ᱜᱩᱞᱟᱹᱢ ᱫᱚ ᱵᱟᱹᱧ ᱦᱚᱦᱚ ᱟᱯᱮ ᱠᱟᱱᱟ᱾ ᱱᱤᱛ ᱠᱷᱚᱱ ᱟᱯᱮ ᱫᱚ ᱤᱧ ᱨᱮᱱ ᱜᱩᱞᱟᱹᱢ ᱫᱚ ᱵᱟᱹᱧ ᱦᱚᱦᱚ ᱟᱯᱮ ᱠᱟᱱᱟ, ᱢᱮᱱᱠᱷᱟᱱ ᱵᱤᱪᱠᱚᱢ ᱤᱧ ᱨᱮᱱ ᱜᱟᱛᱮ ᱜᱤᱧ ᱢᱮᱛᱟ ᱯᱮ ᱠᱟᱱᱟ᱾" ᱢᱮᱱᱫᱟᱭ, ᱜᱩᱞᱟᱹᱢ ᱫᱚ ᱚᱠᱟᱴᱟᱜ ᱠᱤᱥᱟᱹᱬᱮ ᱠᱟᱹᱢᱤᱭᱮᱫᱟᱭ, ᱜᱩᱞᱟᱹᱢ ᱵᱟᱭ ᱵᱟᱲᱟᱭ ᱜᱮᱭᱟᱭ᱾ ᱢᱮᱱᱠᱷᱟᱱ ᱤᱧ ᱫᱚ ᱟᱯᱮ ᱚᱠᱟᱴᱟᱜ ᱵᱟᱵᱟᱭ ᱞᱟᱹᱭ ᱠᱟᱹᱫᱤᱧ, ᱚᱱᱟ ᱠᱚ ᱡᱚᱛᱚᱣᱟᱜ ᱤᱧ ᱞᱟᱹᱭ ᱟᱯᱮ ᱠᱟᱱᱟ᱾ ᱟᱨ ᱱᱚᱰᱮ ᱵᱚᱱ ᱧᱮᱞ ᱠᱮᱫᱟ ᱡᱮ ᱡᱤᱥᱩ ᱢᱟᱹᱥᱤ ᱫᱚ ᱚᱠᱟᱴᱟᱜ ᱦᱩᱫᱤᱥ ᱪᱟᱞ ᱪᱚᱞᱚᱱ ᱛᱟᱦᱮᱸ ᱞᱮᱱ ᱛᱟᱭᱟ, ᱚᱱᱟ ᱠᱚᱫᱚ ᱟᱹᱰᱤ ᱠᱷᱟᱹᱱᱫᱽᱨᱤᱝ ᱜᱮ ᱛᱟᱦᱮᱸ ᱞᱮᱱ ᱛᱟᱭᱟ ᱟᱨ ᱢᱟᱱᱣᱟᱣᱟᱜ ᱚᱱᱛᱚᱨ ᱥᱮᱸᱫᱽᱨᱟ ᱧᱟᱢ ᱞᱮᱠᱟᱱ ᱦᱩᱫᱤᱥ ᱵᱩᱸᱫᱤᱥ ᱛᱟᱦᱮᱸ ᱞᱮᱱ ᱛᱟᱭᱟ᱾ ᱛᱤᱦᱤᱧ ᱟᱵᱚ ᱪᱮᱫ ᱡᱟᱹᱨᱩᱲ ᱟᱵᱚᱱ ᱠᱟᱱᱟ ᱚᱱᱠᱟᱱᱟᱜ ᱢᱚᱱ? ᱪᱮᱫ ᱛᱤᱦᱤᱧ ᱟᱵᱚ ᱡᱟᱹᱨᱩᱲ ᱟᱵᱚᱱ ᱠᱟᱱᱟ? ᱱᱚᱰᱮ ᱢᱮᱱᱫᱟᱭ, ᱟᱵᱚ ᱦᱚᱸ ᱛᱤᱦᱤᱧᱟᱜ ᱫᱤᱱ ᱨᱮ ᱡᱤᱥᱩ ᱢᱟᱹᱥᱤᱭᱟᱜ ᱚᱠᱟᱴᱟᱜ ᱵᱷᱟᱜᱮ ᱥᱚᱢᱵᱟᱫ ᱧᱟᱢ ᱞᱟᱹᱜᱤᱫ ᱥᱮ ᱵᱷᱟᱜᱮ ᱥᱚᱢᱵᱟᱫ ᱯᱟᱥᱱᱟᱣ ᱞᱟᱹᱜᱤᱫ ᱛᱤᱦᱤᱧ ᱟᱵᱚ ᱦᱚᱸ ᱱᱤᱝᱠᱟᱹᱱᱟᱜ ᱢᱚᱱ ᱡᱟᱹᱨᱩᱲ ᱟᱵᱚᱱ ᱠᱟᱱᱟ᱾ ᱟᱭᱢᱟ ᱦᱚᱲ ᱢᱮᱱᱟᱜ ᱠᱚᱣᱟ ᱟᱭᱢᱟ ᱡᱟᱭᱜᱟ ᱨᱮ, ᱚᱠᱟ ᱨᱮᱫᱚ ᱟᱵᱚ ᱵᱚᱱ ᱦᱩᱫᱤᱥᱟ, ᱱᱚᱰᱮ ᱫᱚ ᱡᱤᱥᱩ ᱢᱟᱹᱥᱤᱭᱟᱜ ᱵᱷᱟᱜᱮ ᱥᱚᱢᱵᱟᱫ ᱵᱟᱠᱚ ᱟᱸᱡᱚᱢᱟ, ᱢᱮᱱᱠᱷᱟᱱ ᱟᱵᱚ ᱫᱚ ᱵᱟᱵᱚᱱ ᱵᱟᱲᱟᱭᱟ᱾ ᱚᱱᱟ ᱠᱷᱟᱹᱛᱤᱨ ᱛᱮ ᱟᱵᱚᱣᱟᱜ ᱢᱤᱫᱴᱮᱱ ᱢᱤᱫᱚᱜ ᱪᱚᱞᱚᱱ ᱥᱮ ᱦᱩᱫᱤᱥ ᱟᱵᱚᱨᱮ ᱛᱟᱦᱮᱱ ᱡᱟᱹᱨᱩᱲᱟ, ᱟᱵᱚᱨᱮ ᱛᱟᱦᱮᱱ ᱡᱟᱹᱨᱩᱲᱟ᱾ ᱟᱫᱚ ᱫᱮᱞᱟ, ᱟᱵᱚ ᱦᱚᱸᱵᱚᱱ ᱠᱩᱨᱩᱢᱩᱴᱩᱭᱟ, ᱡᱮᱢᱚᱱ ᱪᱮᱫ ᱞᱮᱠᱟ ᱡᱤᱥᱩ ᱢᱟᱹᱥᱤ ᱴᱷᱮᱱ ᱛᱟᱦᱮᱸ ᱞᱮᱱᱟ ᱚᱱᱟ ᱪᱚᱞᱚᱱ, ᱚᱱᱟ ᱢᱤᱫᱚᱜ ᱨᱮᱱᱟᱜ ᱵᱷᱟᱵᱽᱱᱟ, ᱤᱱᱠᱟᱹ ᱦᱚᱸ ᱟᱵᱚ ᱴᱷᱮᱱ ᱦᱚᱸ ᱡᱮᱢᱚᱱ ᱱᱤᱭᱟᱹ ᱢᱤᱫᱚᱜ ᱨᱮᱱᱟᱜ ᱪᱚᱞᱚᱱ ᱦᱩᱭᱩᱜᱼᱟ, ᱡᱟᱛᱮ ᱱᱤᱭᱟᱹ ᱪᱚᱞᱚᱱ ᱞᱮᱠᱟᱛᱮ ᱟᱵᱚ ᱵᱷᱟᱜᱮ ᱥᱚᱢᱵᱟᱫ ᱡᱮᱢᱚᱱ ᱵᱚᱱ ᱯᱨᱚᱪᱟᱨ ᱪᱟᱵᱟ ᱫᱟᱲᱮᱭᱟᱜ᱾ ᱥᱟᱹᱨᱤᱜᱮ ᱢᱟᱦᱟᱥᱚᱭ ᱟᱹᱰᱤ ᱢᱚᱡᱽ ᱮ ᱞᱟᱹᱭ ᱵᱩᱡᱷᱟᱹᱣᱟᱫ ᱵᱚᱱᱟ ᱥᱮ ᱪᱮᱫ ᱟᱫ ᱵᱚᱱᱟ ᱱᱚᱣᱟ ᱵᱤᱥᱚᱭ ᱛᱮ᱾ ᱥᱟᱹᱨᱤᱜᱮ ᱟᱵᱚ ᱫᱚ ᱡᱤᱥᱩ ᱢᱟᱹᱥᱤ ᱞᱮᱠᱟ ᱦᱩᱭᱩᱜ ᱡᱟᱹᱨᱩᱲ ᱛᱟᱵᱚᱱᱟ᱾ ᱩᱱᱤ ᱪᱮᱫ ᱞᱮᱠᱟ ᱩᱱᱠᱩ ᱥᱚᱸᱜᱮ ᱛᱮ ᱢᱤᱞᱟᱹᱣ ᱛᱮ ᱛᱟᱦᱮᱱᱟ, ᱟᱭᱟᱜ ᱵᱮᱣᱦᱟᱨ, ᱟᱭᱟᱜ ᱪᱟᱞ ᱪᱚᱞᱚᱱ, ᱟᱫᱚ ᱚᱱᱟᱛᱮ ᱟᱹᱰᱤ ᱢᱚᱡᱽ ᱮ ᱞᱟᱹᱭ ᱟᱸᱡᱚᱢᱟᱫ ᱵᱚᱱᱟ᱾ ᱟᱫᱚ ᱯᱟᱥᱴᱚᱨ, ᱟᱢ ᱱᱚᱣᱟ ᱨᱮ ᱡᱟᱦᱟᱱᱟᱜ ᱞᱟᱹᱭ ᱨᱮᱱᱟᱜ ᱢᱮᱱᱟᱜᱼᱟ? ᱦᱮᱸ, ᱡᱤᱥᱩ ᱢᱟᱹᱥᱤ ᱱᱚᱰᱮ ᱩᱱᱤ ᱢᱟᱹᱭᱡᱤ ᱚᱠᱚᱭᱴᱟᱜ ᱫᱚ ᱠᱟᱱᱟᱱᱤ ᱠᱟᱱᱮ, ᱩᱱᱤ ᱦᱤᱡᱩᱜ ᱠᱟᱱ ᱛᱟᱦᱮᱱᱟ ᱩᱱᱤ ᱴᱷᱮᱱ ᱛᱟᱭᱚᱢ ᱛᱟᱭᱚᱢ ᱛᱮ᱾ ᱟᱨ ᱡᱤᱥᱩ ᱢᱟᱹᱥᱤ ᱫᱚ ᱵᱟᱰᱟᱭ ᱠᱟᱛᱮ ᱜᱮ ᱩᱱᱤ ᱫᱚ ᱵᱟᱭ ᱟᱸᱜᱚᱪ ᱦᱟᱛᱟᱲ ᱮᱫᱮ ᱠᱟᱱ ᱛᱟᱦᱮᱸ ᱠᱟᱱᱟ᱾ ᱩᱱᱤ ᱫᱚ ᱧᱮᱞᱮᱫ ᱠᱟᱱᱟ ᱩᱱᱤᱭᱟᱜ ᱵᱤᱥᱣᱟᱹᱥ ᱥᱮ ᱩᱱᱤᱭᱟᱜ ᱡᱷᱩᱸᱠ ᱥᱮ ᱢᱩᱨᱩᱠ ᱛᱤᱱᱟᱹᱜ ᱠᱟᱱ ᱛᱟᱭᱟ᱾ ᱛᱤᱱᱨᱮ ᱧᱮᱞ ᱠᱮᱫᱮᱭᱟ ᱱᱩᱭ ᱢᱟᱹᱭᱡᱩ ᱫᱚ ᱵᱟᱭ ᱚᱪᱚᱜ ᱠᱟᱱᱟ, ᱵᱟᱭ ᱥᱟᱦᱟᱲᱚᱜ ᱠᱟᱱᱟ, ᱵᱤᱪᱠᱚᱢ ᱩᱱᱤ ᱫᱚ ᱦᱮᱡ ᱤᱫᱤᱜ ᱠᱟᱱᱟᱭ᱾ ᱟᱨ ᱚᱱᱟᱛᱮ ᱱᱩᱭ ᱡᱤᱥᱩ ᱢᱟᱹᱥᱤ ᱫᱚ ᱵᱩᱡᱷᱟᱹᱣ ᱠᱮᱫᱟ ᱵᱟᱝᱢᱟ ᱱᱩᱭ ᱢᱟᱹᱭᱡᱩᱣᱟᱜ ᱫᱚ ᱡᱟᱹᱨᱩᱲ ᱫᱚ ᱟᱹᱰᱤ ᱢᱟᱨᱟᱝ ᱜᱮᱛᱟᱭᱟ ᱟᱨ ᱩᱱᱤᱭᱟᱜ ᱵᱤᱥᱣᱟᱹᱥ ᱫᱚ ᱟᱹᱰᱤ ᱠᱟᱡᱟᱠ ᱜᱮᱛᱟᱭᱟ᱾ ᱟᱨ ᱚᱱᱟ ᱛᱮᱜᱮ ᱛᱟᱭᱚᱢ ᱛᱮᱵᱚᱱ ᱧᱮᱞᱮᱫ ᱠᱟᱱ ᱡᱮ ᱩᱱᱤᱭᱟᱜ ᱠᱟᱛᱷᱟ, ᱩᱱᱤ ᱢᱟᱹᱭᱡᱩ ᱫᱚ ᱪᱤᱠᱟᱹᱣ ᱫᱮᱭᱟ, ᱩᱱᱤᱭᱟᱜ ᱡᱟᱹᱨᱩᱲᱟᱜ ᱠᱚᱭ ᱯᱩᱨᱟᱹᱣ ᱠᱟᱜ ᱛᱟᱭᱟ ᱩᱱᱤ ᱢᱟᱹᱭᱡᱩᱣᱟᱜ ᱫᱚ᱾ ᱤᱱᱟᱹ ᱠᱟᱛᱮ ᱵᱚᱱ ᱧᱮᱞᱮᱫ ᱠᱟᱱᱟ ᱟᱨ ᱢᱤᱫᱴᱮᱡ ᱢᱟᱹᱭᱡᱩ, ᱚᱱᱟ ᱫᱚ ᱧᱟᱢᱚᱜ ᱠᱟᱱᱟ ᱢᱟᱨᱠᱩᱥ 14 ᱨᱮᱭᱟᱜ 6 ᱨᱮ, ᱚᱱᱟ ᱯᱟᱲᱦᱟᱣ ᱟᱸᱡᱚᱢ ᱢᱮᱱᱮᱫ ᱠᱟᱱᱟ ᱟᱯᱮ ᱥᱟᱢᱟᱝ ᱨᱮ᱾ ᱚᱸᱰᱮ ᱡᱤᱥᱩᱭ ᱢᱮᱛᱟᱜ ᱠᱚᱣᱟ, "ᱛᱷᱤᱨᱚᱜ ᱯᱮ, ᱪᱮᱫᱟᱜ ᱯᱮ ᱫᱩᱠ ᱚᱪᱚᱭᱮᱫᱮᱭᱟ? ᱩᱱᱤ ᱫᱚ ᱤᱧ ᱞᱟᱹᱜᱤᱫ ᱵᱷᱟᱹᱜᱤᱭᱟᱜ ᱜᱮ ᱠᱟᱹᱢᱤ ᱟᱠᱟᱫᱟ᱾ ᱨᱮᱸᱜᱮᱡ ᱚᱨᱮᱡ ᱠᱚ ᱢᱟ ᱡᱟᱣᱜᱮ ᱟᱯᱮ ᱥᱟᱶᱨᱮ ᱢᱮᱱᱟᱜ ᱠᱚ, ᱟᱨ ᱛᱤᱱ ᱨᱮᱯᱮ ᱢᱚᱱᱮ ᱡᱚᱝ ᱠᱷᱟᱱ ᱩᱱ ᱨᱮᱜᱮ ᱯᱮ ᱜᱚᱲᱚ ᱫᱟᱲᱮᱭᱟᱠᱚ᱾ ᱢᱮᱱᱠᱷᱟᱱ ᱤᱧ ᱫᱚ ᱡᱟᱣ ᱜᱷᱩᱲᱤ ᱵᱟᱯᱮ ᱧᱟᱢᱤᱧᱟ᱾ ᱩᱱᱤ ᱫᱚ ᱚᱠᱟᱭ ᱫᱟᱲᱮ ᱟᱠᱟᱫ, ᱚᱱᱟ ᱜᱮ ᱠᱟᱹᱢᱤ ᱟᱠᱟᱫᱟ᱾ ᱩᱱᱤ ᱫᱚ ᱛᱚᱯᱟᱭᱤᱧ ᱞᱟᱹᱜᱤᱫ ᱮ ᱥᱟᱯᱲᱟᱣ ᱤᱫᱤᱧ ᱛᱮ ᱞᱟᱦᱟ ᱨᱮᱜᱮ ᱥᱩᱱᱩᱢᱮ ᱚᱡᱚᱜ ᱟᱹᱫᱤᱧᱟ᱾ ᱥᱟᱹᱨᱤᱜᱮᱧ ᱢᱮᱛᱟ ᱯᱮ ᱠᱟᱱᱟ, ᱫᱷᱟᱹᱨᱛᱤ ᱨᱮᱭᱟᱜ ᱡᱟᱦᱟᱸ ᱡᱟᱦᱟᱸ ᱡᱟᱭᱜᱟ ᱨᱮᱜᱮ ᱤᱥᱚᱨᱟᱜ ᱵᱷᱟᱹᱜᱤ ᱥᱚᱢᱵᱟᱫ ᱯᱨᱚᱪᱟᱨᱚᱜ, ᱚᱸᱰᱮ ᱜᱮ ᱱᱩᱭ ᱢᱟᱹᱭᱡᱩ ᱠᱟᱹᱢᱤ ᱟᱠᱟᱫᱟᱜ ᱠᱚᱦᱚᱸ ᱩᱱᱤ ᱫᱤᱥᱟᱹᱭ ᱞᱟᱹᱜᱤᱫ ᱞᱟᱹᱭ ᱛᱚᱨᱟᱜᱼᱟ᱾" ᱱᱚᱰᱮ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱢᱟᱨᱟᱝ ᱠᱟᱹᱢᱤ ᱱᱩᱭ ᱢᱟᱹᱭᱡᱩ ᱫᱚᱭ ᱠᱟᱹᱢᱤ ᱟᱠᱟᱫᱟ᱾ ᱱᱩᱭᱟᱜ ᱫᱚ ᱜᱚᱴᱟ ᱫᱷᱟᱹᱨᱛᱤ ᱨᱮ ᱡᱟᱦᱟᱸ ᱨᱮᱜᱮ ᱡᱤᱥᱩᱣᱟᱜ ᱵᱷᱟᱹᱜᱤ ᱥᱚᱢᱵᱟᱫ ᱯᱨᱚᱪᱟᱨᱚᱜ, ᱱᱩᱭᱟᱜ ᱦᱚᱸ ᱚᱱᱟ ᱵᱷᱟᱹᱜᱤ ᱠᱟᱛᱷᱟ ᱠᱚ ᱞᱟᱹᱭ ᱡᱮᱦᱮᱨᱚᱜᱼᱟ᱾ ᱚᱱᱟ ᱛᱮᱵᱚᱱ ᱵᱟᱰᱟᱭ ᱫᱟᱲᱮᱭᱟᱜᱼᱟ ᱟᱵᱚᱣᱟᱜ ᱠᱟᱹᱢᱤ ᱠᱚ, ᱟᱵᱚᱣᱟᱜ ᱵᱷᱟᱹᱜᱤᱭᱟᱜ ᱠᱚ, ᱚᱱᱟ ᱦᱚᱸ ᱪᱤᱠᱟ ᱜᱚᱴᱟ ᱫᱷᱟᱹᱨᱛᱤ ᱨᱮ ᱯᱟᱥᱱᱟᱜᱼᱟ᱾ ᱚᱱᱟᱛᱮ ᱟᱵᱚᱣᱟᱜ ᱞᱮᱠ ᱠᱟᱱᱟ ᱡᱮ ᱥᱟᱱᱟᱢ ᱯᱚᱨᱤᱥᱛᱷᱤᱛᱤ ᱨᱮ, ᱥᱟᱱᱟᱢ ᱚᱠᱛᱮ ᱨᱮ, ᱥᱟᱱᱟᱢ ᱞᱮᱠᱟᱱᱟᱜ ᱥᱚᱢᱚᱭ ᱨᱮ ᱟᱵᱚ ᱫᱚ ᱚᱸᱰᱮ ᱟᱵᱚᱣᱟᱜ ᱠᱟᱹᱢᱤ ᱠᱚ ᱡᱩᱛ ᱦᱚᱪᱚᱭ ᱦᱩᱭᱩᱜ ᱛᱟᱵᱚᱱᱟ ᱟᱨ ᱚᱱᱠᱟ ᱞᱮᱠᱟ ᱤᱥᱚᱨᱟᱜ ᱚᱱᱟ ᱵᱷᱟᱹᱜᱤ ᱥᱚᱢᱵᱟᱫ ᱫᱚᱵᱚᱱ ᱯᱨᱚᱪᱟᱨ ᱞᱟᱦᱟ ᱤᱫᱤ ᱫᱟᱲᱮᱭᱟᱜᱼᱟ᱾ ᱟᱹᱰᱤ ᱢᱚᱡᱽ᱾ ᱟᱫᱚ ᱫᱮᱞᱟ ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱢᱚᱝᱜᱚᱞᱵᱟᱨ ᱨᱮᱱᱟᱜ ᱯᱟᱴ ᱵᱚᱱ ᱧᱮᱞᱟ ᱱᱤᱛᱚᱜ ᱫᱚ᱾ ᱱᱚᱰᱮ ᱫᱚ ᱵᱚᱦᱚᱜ ᱠᱟᱛᱷᱟ ᱫᱚᱭ ᱢᱮᱱᱫᱟ, ᱫᱩᱞᱟᱹᱲ ᱛᱮ ᱥᱟᱹᱨᱤᱭᱟᱜ ᱥᱚᱫᱚᱨ᱾ ᱟᱫᱚ ᱫᱩᱞᱟᱹᱲ ᱛᱮ ᱪᱮᱫ ᱞᱮᱠᱟ ᱟᱵᱚ ᱥᱟᱹᱨᱤᱭᱟᱜ ᱵᱚᱱ ᱥᱚᱫᱚᱨ ᱠᱮᱭᱟ? ᱟᱫᱚ ᱚᱱᱟ ᱨᱮᱱᱟᱜ ᱜᱮ ᱱᱤᱛᱚᱜ ᱵᱚᱱ ᱜᱟᱞᱢᱟᱨᱟᱜᱼᱟ᱾ ᱟᱫᱚ ᱵᱚᱱ ᱪᱮᱫᱟ ᱢᱟᱦᱟᱥᱚᱭ ᱥᱚᱧᱡᱤᱵ ᱴᱷᱮᱡ ᱠᱷᱚᱡ, ᱩᱱᱤ ᱪᱮᱫ ᱮ ᱞᱟᱹᱭ ᱟᱵᱚᱱ ᱠᱟᱱᱟ᱾ ᱵᱚᱱ ᱧᱮᱞᱟ ᱢᱚᱝᱜᱚᱞᱵᱟᱨᱟᱜ ᱯᱟᱴ ᱨᱮ, ᱫᱩᱞᱟᱹᱲ ᱛᱮ ᱥᱟᱹᱨᱤᱭᱟᱜ ᱥᱚᱫᱚᱨ᱾ ᱪᱮᱫ ᱞᱮᱠᱟᱛᱮ ᱵᱚᱞᱮ ᱟᱵᱚ ᱤᱥᱚᱨᱟᱜ ᱥᱟᱹᱨᱤᱭᱟᱜ ᱵᱚᱱ ᱞᱟᱹᱭ ᱫᱟᱲᱮᱭᱟᱠᱚᱣᱟ? ᱟᱨ ᱱᱚᱰᱮ ᱚᱱᱟᱜᱮ ᱢᱮᱱᱫᱟ ᱫᱩᱞᱟᱹᱲ ᱛᱮ᱾ ᱡᱟᱦᱟᱸ ᱨᱮᱜᱮ, ᱡᱟᱦᱟᱸ ᱴᱷᱮᱡ ᱜᱮ ᱟᱨ ᱡᱟᱦᱟᱸᱭ ᱜᱮᱵᱚᱱ ᱧᱟᱯᱟᱢ ᱠᱚ, ᱟᱵᱚ ᱫᱚ ᱡᱤᱥᱩ ᱢᱟᱹᱥᱤᱭᱟᱜ ᱠᱟᱛᱷᱟ ᱫᱚ ᱫᱩᱞᱟᱹᱲ ᱛᱮ ᱞᱟᱹᱭ ᱟᱠᱚ ᱦᱩᱭᱩᱜᱼᱟ᱾ ᱡᱟᱜᱮ ᱟᱵᱚ ᱥᱟᱹᱨᱤᱭᱟᱜ ᱵᱚᱱ ᱵᱟᱰᱟᱭᱟ, ᱟᱵᱚ ᱫᱚ ᱥᱮᱵᱷᱮᱱ ᱰᱮ ᱠᱟᱞᱤᱥᱤᱭᱟ ᱨᱮ ᱦᱮᱡ ᱠᱟᱛᱮ ᱯᱟᱥᱮᱡ ᱵᱚᱪᱷᱚᱨ ᱜᱟᱱ ᱦᱩᱭᱱᱟ, ᱟᱫᱚᱢ ᱫᱚ ᱫᱤᱱ ᱦᱩᱭᱱᱟ, ᱟᱫᱚᱢ ᱫᱚ ᱢᱟᱹᱦᱱᱟᱹ ᱦᱩᱭᱱᱟ, ᱞᱮᱠᱤᱱ ᱪᱮᱫ ᱟᱵᱚ ᱥᱟᱹᱨᱤᱜᱮ ᱤᱥᱚᱨᱟᱜ ᱥᱟᱹᱨᱤᱭᱟᱜ ᱵᱚᱱ ᱞᱟᱹᱭ ᱟᱠᱚ ᱠᱟᱱᱟ? ᱥᱮ ᱮᱠᱮᱱ ᱟᱵᱚ ᱫᱚ ᱟᱯᱱᱟᱨ ᱨᱮᱵᱚᱱ ᱫᱚᱦᱚᱭᱮᱫᱟ ᱟᱨ ᱟᱯᱱᱟᱨ ᱨᱮ ᱫᱚᱦᱚ ᱠᱟᱛᱮ ᱜᱮ ᱟᱹᱰᱤ ᱨᱟᱹᱥᱠᱟᱹ ᱨᱮ ᱢᱮᱱᱟᱜ ᱵᱚᱱᱟ? ᱱᱚᱰᱮ ᱵᱚᱱ ᱧᱮᱞ ᱮᱫᱟ ᱵᱚᱞᱮ ᱟᱵᱚ ᱛᱤᱱᱟᱹᱜ ᱱᱚᱣᱟ ᱠᱟᱹᱞᱤᱥᱤᱭᱟ ᱨᱮ ᱢᱮᱱᱟᱜ ᱵᱚᱱᱟ, ᱡᱚᱛᱚ ᱦᱚᱲ ᱨᱮᱱ ᱜᱟᱛᱮ ᱠᱚ ᱢᱮᱱᱟᱜ ᱠᱚᱣᱟ᱾ ᱤᱧ ᱨᱮᱱ ᱥᱮ ᱱᱩᱭ ᱢᱚᱦᱟᱥᱚᱭ ᱨᱮᱱ ᱡᱚᱛᱚ ᱦᱚᱲ ᱨᱮᱱ ᱜᱟᱛᱮ ᱠᱚ ᱢᱮᱱᱟᱜ ᱠᱚᱣᱟ᱾ ᱪᱮᱫ ᱟᱵᱚ ᱫᱚ ᱩᱱᱠᱩ ᱜᱟᱛᱮ ᱥᱟᱞᱟᱜ ᱫᱚ ᱮᱠᱮᱱ ᱡᱚᱢ ᱧᱩ ᱥᱟᱞᱟᱜ ᱵᱚᱱ ᱡᱚᱢ ᱧᱩᱭ ᱫᱟᱵᱚᱱ ᱟᱨ ᱮᱠᱮᱱ ᱵᱚᱱ ᱩᱱᱠᱩ ᱥᱟᱞᱟᱜ ᱵᱚᱱ ᱫᱟᱬᱟᱱ ᱠᱟᱱᱟ, ᱥᱮ ᱵᱚᱞᱮ ᱩᱱᱠᱩ ᱦᱚᱸ ᱟᱵᱚᱣᱟᱜ ᱵᱤᱥᱣᱟᱹᱥ ᱵᱚᱱ ᱞᱟᱹᱭ ᱟᱠᱚ ᱠᱟᱱᱟ? ᱡᱩᱫᱤ ᱵᱟᱵᱚᱱ ᱞᱟᱹᱭ ᱟᱠᱚ ᱠᱟᱱ ᱠᱷᱟᱡ, ᱛᱚᱵᱮ ᱟᱵᱚ ᱫᱚ ᱩᱱᱠᱩ ᱫᱚ ᱟᱹᱰᱤ ᱢᱟᱨᱟᱝ ᱚᱱᱟ ᱪᱮᱫ ᱵᱚᱱ ᱢᱮᱱᱟ ᱵᱚᱞᱮ, ᱚᱱᱟ ᱡᱤᱥᱩ ᱢᱟᱹᱥᱤ ᱡᱟᱦᱟᱸ ᱩᱱᱤᱭᱟᱜ ᱵᱤᱥᱣᱟᱹᱥ ᱟᱨ ᱪᱮ ᱩᱱᱤ ᱡᱟᱦᱟᱸ ᱵᱤᱥᱣᱟᱹᱥ ᱢᱮᱱᱟᱜ ᱛᱟᱵᱚᱱ ᱡᱤᱥᱩ ᱢᱟᱹᱥᱤ ᱴᱷᱮᱱ, ᱩᱱᱠᱩ ᱚᱱᱟ ᱠᱷᱚᱡ ᱟᱹᱰᱤ ᱡᱷᱟᱹᱞ ᱵᱚᱱ ᱫᱚᱦᱚᱭᱮᱫ ᱠᱚᱣᱟ᱾ ᱥᱮ ᱩᱱᱠᱩ ᱚᱱᱟ ᱵᱟᱵᱚᱱ ᱵᱟᱰᱟᱭ ᱦᱚᱪᱚ ᱫᱟᱲᱮᱭᱟᱠᱚ ᱠᱟᱱᱟ᱾ ᱞᱮᱠᱤᱱ ᱱᱚᱰᱮ ᱢᱮᱱᱫᱟ ᱵᱚᱞᱮ ᱟᱵᱚ ᱛᱤᱱᱟᱹᱜ ᱜᱟᱛᱮ ᱠᱚ ᱢᱮᱱᱟᱜ ᱠᱚᱣᱟ ᱥᱮ ᱵᱚᱞᱮ ᱟᱜᱟᱞ ᱵᱟᱜᱟᱞ ᱨᱮ ᱟᱵᱚ ᱟᱭᱢᱟ ᱜᱷᱟᱨᱚᱸᱡᱽ ᱢᱮᱱᱟᱜ ᱠᱚᱣᱟ, ᱯᱟᱥᱮᱡ ᱩᱱᱠᱩ ᱴᱷᱮᱱ ᱫᱤᱱᱟᱹᱢ ᱫᱟᱠᱟ ᱡᱚᱢ ᱵᱚᱱ ᱪᱟᱞᱟᱜ ᱠᱟᱱᱟ ᱥᱮ ᱮᱭᱥᱮ ᱫᱩᱲᱩᱵ ᱵᱟᱲᱟ ᱦᱚᱸᱵᱚᱱ ᱪᱟᱞᱟᱜ ᱠᱟᱱᱟ, ᱞᱮᱠᱤᱱ ᱮᱠᱮᱱ ᱚᱱᱟ ᱫᱚ ᱵᱟᱝ ᱠᱟᱱᱟ ᱟᱵᱚᱣᱟᱜ ᱠᱟᱹᱞᱤᱥᱤᱭᱟ ᱨᱮ, ᱥᱮ ᱮᱠᱮᱱ ᱚᱱᱟ ᱫᱚ ᱵᱟᱭ ᱪᱮᱫ ᱟᱵᱚᱱ ᱠᱟᱱᱟ ᱟᱵᱚ ᱠᱟᱹᱞᱤᱥᱤᱭᱟ ᱫᱚ᱾ ᱟᱵᱚ ᱫᱚ, ᱟᱵᱚ ᱚᱱᱟ ᱠᱟᱹᱞᱤᱥᱤᱭᱟ ᱫᱚ ᱵᱚᱞᱮ ᱪᱮᱫ ᱟᱵᱚᱱ ᱠᱟᱱᱟ ᱵᱚᱞᱮ ᱟᱵᱚ ᱡᱟᱦᱟᱸᱭ ᱥᱟᱞᱟᱜ ᱵᱚᱱ ᱧᱟᱯᱟᱢ ᱠᱟᱱ, ᱩᱱᱠᱩ ᱫᱚ ᱥᱟᱹᱨᱤᱭᱟᱜ ᱞᱟᱹᱭ ᱡᱟᱹᱨᱩᱲ ᱠᱟᱱᱟ᱾ ᱱᱚᱰᱮ ᱯᱟᱣᱞᱩᱥ ᱮ ᱞᱟᱹᱭᱫᱟ ᱵᱚᱞᱮ ᱟᱵᱚ ᱱᱚᱣᱟ ᱫᱚᱥᱨᱟ ᱛᱮᱥᱞᱚᱱᱤ ᱨᱮᱭᱟᱜ ᱯᱟᱦᱞᱟ ᱟᱨ 1 ᱠᱷᱚᱡ 4 ᱨᱮᱵᱚᱱ ᱧᱮᱞ ᱞᱮᱠᱷᱟᱱ ᱚᱸᱰᱮ ᱪᱮᱫ ᱞᱮᱠᱟ ᱯᱟᱣᱞᱩᱥ ᱫᱚ ᱵᱚᱞᱮ ᱱᱩᱠᱩ ᱛᱷᱮᱥᱞᱚᱱᱤ ᱜᱤᱨᱡᱟᱹ ᱚᱲᱟᱜ ᱨᱮᱭᱟᱜ ᱞᱟᱹᱭᱫᱟ, ᱪᱮᱫ ᱞᱮᱠᱟ ᱚᱸᱰᱮᱱ ᱠᱚ ᱦᱚᱲ ᱵᱚᱞᱮ ᱡᱤᱥᱩ ᱢᱟᱹᱥᱤ ᱠᱚ ᱟᱯᱱᱟᱨ ᱠᱮᱫᱮᱭᱟ᱾ ᱟᱨ ᱚᱱᱟᱜᱮ ᱩᱱᱠᱩ ᱫᱚ ᱱᱚᱰᱮ ᱯᱟᱣᱞᱩᱥ ᱮ ᱞᱟᱹᱭ ᱟᱵᱚᱱ ᱠᱟᱱᱟ ᱪᱮᱫ ᱞᱮᱠᱟ ᱩᱱᱠᱩ ᱡᱤᱥᱩ ᱢᱟᱹᱥᱤ ᱠᱚ ᱟᱯᱱᱟᱨ ᱠᱮᱫᱮᱭᱟ ᱟᱯᱱᱟᱨ ᱢᱚᱱ ᱨᱮ᱾ ᱟᱨ ᱵᱚᱱ ᱧᱮᱞ ᱠᱷᱟᱡ ᱱᱚᱰᱮ ᱮᱯᱷᱤᱥᱤ 4 ᱨᱮᱭᱟᱜ 15 ᱨᱮ ᱚᱸᱰᱮ ᱦᱚᱸ ᱪᱮᱫ ᱢᱮᱱᱫᱟ ᱵᱚᱞᱮ ᱟᱵᱚ ᱫᱚ ᱤᱥᱚᱨᱟᱜ ᱥᱟᱹᱨᱤᱭᱟᱜ ᱫᱚ ᱫᱩᱞᱟᱹᱲ ᱛᱮ ᱞᱟᱹᱭ ᱡᱟᱹᱨᱩᱲ ᱠᱟᱱᱟ᱾ ᱪᱮᱫᱟᱜ ᱡᱮ ᱫᱩᱞᱟᱹᱲ ᱫᱚ ᱚᱠᱚᱭ ᱪᱮᱫ ᱟᱵᱚᱱ ᱠᱟᱱᱟ? ᱡᱤᱥᱩ ᱢᱟᱹᱥᱤ᱾ ᱟᱨ ᱡᱤᱥᱩ ᱢᱟᱹᱥᱤ ᱫᱩᱞᱟᱹᱲ ᱮ ᱪᱮᱫ ᱟᱵᱚᱱ ᱠᱟᱱᱟ, ᱟᱨ ᱚᱱᱠᱟ ᱜᱮ ᱟᱵᱚ ᱦᱚᱸ ᱥᱟᱹᱨᱤᱭᱟᱜ ᱫᱩᱞᱟᱹᱲ ᱛᱮ ᱞᱟᱹᱭ ᱡᱟᱹᱨᱩᱲ ᱠᱟᱱᱟ᱾ ᱡᱟᱦᱟᱸ ᱨᱮᱜᱮ ᱟᱵᱚ ᱤᱥᱚᱨ ᱨᱮᱱ ᱦᱚᱲ ᱵᱚᱱ ᱧᱟᱯᱟᱢᱮᱫ ᱠᱚᱣᱟ, ᱥᱮ ᱡᱟᱦᱟᱸᱭ ᱫᱚ ᱤᱥᱚᱨ ᱵᱟᱨᱮ ᱨᱮ ᱵᱟᱠᱚ ᱵᱟᱰᱟᱭ ᱠᱟᱫᱟ, ᱩᱱᱠᱩ ᱵᱚᱞᱮ ᱫᱩᱞᱟᱹᱲ ᱛᱮ ᱥᱟᱹᱨᱤᱭᱟᱜ ᱞᱟᱹᱭ ᱡᱟᱹᱨᱩᱲ ᱠᱟᱱᱟ᱾ ᱱᱚᱰᱮ ᱢᱮᱱᱫᱟ ᱵᱚᱞᱮ ᱟᱹᱰᱤ ᱟᱭᱢᱟ ᱥᱚᱢᱚᱭ ᱱᱚᱝᱠᱟ ᱦᱩᱭᱩᱜᱼᱟ ᱵᱟᱝ ᱵᱚᱞᱮ ᱟᱵᱚ ᱫᱚ ᱠᱟᱹᱞᱤᱥᱤᱭᱟ ᱨᱮ ᱡᱟᱦᱟᱸᱭ ᱜᱮ ᱦᱤᱡᱩᱜ ᱠᱟᱱᱟ ᱜᱤᱨᱡᱟᱹ, ᱩᱱᱠᱩᱣᱟᱜ ᱫᱚ ᱚᱱᱟ ᱢᱚᱡᱟᱜ ᱫᱚ ᱵᱟᱵᱚᱱ ᱧᱮᱞᱟ, ᱵᱟᱹᱲᱤᱡᱟᱜ ᱵᱚᱱ ᱧᱮᱞᱟ ᱩᱱᱠᱩᱣᱟᱜ᱾ ᱟᱨ ᱱᱚᱣᱟ ᱫᱚ ᱢᱤᱫᱴᱟᱝ ᱵᱚᱱ ᱢᱮᱱᱟ, ᱢᱚᱛᱞᱚᱵ ᱢᱤᱫᱴᱟᱝ ᱡᱚᱞᱚᱱ ᱞᱮᱠᱟ, ᱵᱚᱞᱮ ᱩᱱᱤᱭᱟᱜ ᱵᱟᱹᱲᱤᱡᱟᱜ ᱧᱮᱞ ᱠᱟᱛᱮ ᱩᱱᱤ ᱫᱚ ᱚᱱᱟ ᱵᱟᱹᱲᱤᱡᱟᱜ ᱵᱟᱨᱮ ᱨᱮᱵᱚᱱ ᱨᱚᱲ ᱵᱟᱲᱟᱭᱟ᱾ ᱟᱨ ᱚᱱᱟ ᱤᱭᱟᱹᱛᱮ ᱟᱫᱚᱢ ᱠᱚᱫᱚ ᱡᱟᱦᱟᱸᱭ ᱜᱤᱨᱡᱟᱹ ᱦᱤᱡᱩᱜ ᱠᱟᱱ, ᱩᱱᱤ ᱦᱚᱸ ᱜᱤᱨᱡᱟᱹ ᱦᱤᱡᱩᱜ ᱮ ᱵᱟᱹᱜᱤᱭᱟ, ᱥᱮ ᱠᱟᱹᱞᱤᱥᱤᱭᱟ ᱠᱷᱚᱡ ᱫᱟᱹᱲᱟ᱾ ᱞᱮᱠᱤᱱ ᱱᱚᱰᱮ ᱯᱟᱹᱣᱞᱩᱥ ᱮ ᱢᱮᱱᱫᱟ ᱵᱚᱞᱮ ᱟᱵᱚ ᱫᱚ ᱚᱱᱠᱟ ᱫᱚ ᱵᱟᱝ ᱦᱩᱭᱩᱜ ᱡᱟᱹᱨᱩᱲ ᱠᱟᱱᱟ, ᱵᱟᱝ ᱠᱤ ᱟᱵᱚ ᱫᱚ ᱩᱱᱤ ᱨᱮ ᱡᱟᱦᱟᱱᱟᱜ ᱜᱮ ᱢᱚᱡᱽ ᱜᱩᱱ ᱢᱮᱱᱟᱜᱼᱟ, ᱚᱱᱟ ᱢᱚᱡᱽ ᱜᱩᱱ ᱨᱮ ᱜᱟᱞᱢᱟᱨᱟᱣ ᱠᱟᱛᱮ ᱱᱚᱣᱟ ᱠᱟᱹᱞᱤᱥᱤᱭᱟᱹ ᱞᱟᱦᱟ ᱤᱫᱤ ᱦᱩᱭᱩᱜᱼᱟ᱾ ᱟᱨ ᱱᱚᱰᱮ ᱟᱹᱰᱤ ᱢᱚᱡᱽ ᱟᱵᱚᱨᱮᱱ ᱮᱞᱮᱱ ᱡᱤ ᱦᱳᱣᱟᱭᱤᱴ ᱮ ᱢᱮᱱᱫᱟ ᱵᱚᱞᱮ ᱟᱵᱚ ᱫᱚ ᱡᱤᱥᱩ ᱢᱟᱹᱥᱤ ᱥᱟᱢᱱᱮ ᱨᱮ ᱥᱮ ᱯᱨᱚᱵᱷᱩ ᱞᱟᱦᱟᱨᱮ ᱟᱵᱚ ᱫᱚ ᱢᱤᱦᱤᱨ ᱦᱩᱭᱩᱜ ᱡᱟᱹᱨᱩᱲ ᱠᱟᱱᱟ᱾ ᱟᱨ ᱵᱚᱞᱮ ᱫᱟᱭᱟ ᱟᱨ ᱫᱩᱞᱟᱹᱲ ᱛᱮ ᱩᱱᱤ ᱞᱟᱦᱟᱨᱮ ᱦᱤᱡᱩᱜ ᱡᱟᱹᱨᱩᱲ ᱠᱟᱱᱟ᱾ ᱛᱚᱵᱮ ᱟᱹᱱᱤᱡ ᱵᱚᱞᱮ ᱟᱵᱚ ᱦᱚᱸ ᱢᱤᱦᱤᱨ ᱟᱨ ᱫᱟᱭᱟ ᱟᱵᱚᱨᱮ ᱦᱩᱭᱩᱜ ᱠᱷᱟᱡ, ᱱᱚᱰᱮ ᱢᱮᱱᱫᱟ ᱵᱚᱞᱮ, ᱮᱞᱮᱱ ᱡᱤ ᱦᱳᱣᱟᱭᱤᱴ ᱮ ᱢᱮᱱᱫᱟ ᱵᱚᱞᱮ, ᱟᱜᱟᱨ ᱚᱱᱟ ᱜᱩᱱ ᱟᱵᱚᱨᱮ ᱦᱩᱭᱩᱜ ᱠᱷᱟᱡ ᱥᱮ ᱡᱟᱦᱟᱸᱭ ᱜᱮ ᱫᱩᱞᱟᱹᱲ ᱛᱮᱵᱚᱱ ᱞᱟᱹᱭ ᱟᱠᱚ ᱠᱷᱟᱡ, ᱢᱤᱫᱴᱮᱱ ᱫᱚ ᱪᱮᱫ, 100 ᱦᱚᱲ ᱵᱚᱱ ᱵᱚᱫᱚᱞ ᱫᱟᱲᱮᱭᱟᱠᱚᱣᱟ᱾ ᱟᱨ ᱱᱚᱣᱟ ᱜᱮ ᱟᱵᱚ ᱱᱚᱣᱟ ᱵᱤᱥᱣᱟᱹᱥ ᱦᱩᱭᱩᱜ ᱡᱟᱹᱨᱩᱲ ᱠᱟᱱᱟ᱾ ᱟᱵᱚ ᱥᱮᱵᱷᱮᱱ ᱰᱮ ᱮᱰᱵᱷᱮᱱᱴᱤᱥᱴ ᱠᱟᱹᱞᱤᱥᱤᱭᱟ ᱨᱮᱵᱚᱱ ᱵᱚᱞᱚ ᱟᱠᱟᱱᱟ᱾ ᱟᱨ ᱟᱵᱚ ᱟᱭᱢᱟ ᱥᱟᱹᱨᱤᱭᱟᱜ ᱵᱚᱱ ᱵᱟᱰᱟᱭᱟ, ᱫᱤᱱ ᱫᱤᱱᱟᱹᱢ ᱥᱟᱹᱨᱤᱭᱟᱜ ᱵᱚᱱ ᱵᱟᱰᱟᱭ ᱠᱟᱱᱟ ᱤᱥᱚᱨ ᱵᱟᱨᱮ ᱨᱮ, ᱞᱮᱠᱤᱱ ᱪᱮᱫ ᱟᱵᱚᱱ ᱞᱟᱹᱭ ᱟᱠᱚ ᱠᱟᱱᱟ ᱥᱮ ᱵᱟᱵᱚᱱ ᱞᱟᱹᱭ ᱟᱠᱚ ᱠᱟᱱᱟ, ᱱᱚᱣᱟ ᱫᱚ ᱟᱵᱚ ᱨᱮ ᱠᱟᱱᱟ᱾ ᱞᱮᱠᱤᱱ ᱱᱚᱰᱮ ᱫᱚ ᱟᱹᱰᱤ ᱢᱚᱡᱽ ᱱᱚᱣᱟ ᱥᱟᱵᱟᱛ ᱥᱠᱩᱞ ᱯᱟᱴ ᱛᱮ ᱢᱮᱱᱫᱟ ᱵᱚᱞᱮ, ᱡᱟᱦᱟᱱᱟᱜ ᱜᱮ ᱟᱵᱚ ᱤᱥᱚᱨᱟᱜ ᱵᱟᱨᱮ ᱨᱮᱵᱚᱱ ᱵᱟᱰᱟᱭ, ᱫᱩᱞᱟᱹᱲ ᱛᱮ ᱮᱴᱟᱜ ᱦᱚᱲ ᱞᱟᱹᱭ ᱡᱟᱹᱨᱩᱲ ᱠᱟᱱᱟ, ᱡᱮᱢᱚᱱ ᱩᱱᱠᱩ ᱦᱚᱸ ᱤᱥᱚᱨᱟᱜ ᱫᱩᱞᱟᱹᱲ ᱠᱚ ᱵᱟᱰᱟᱭ ᱟᱨ ᱤᱥᱚᱨ ᱴᱷᱮᱱ ᱠᱚ ᱦᱮᱡ ᱫᱟᱲᱮ, ᱟᱨ ᱚᱱᱟ ᱡᱟᱦᱟᱸ ᱤᱥᱚᱨ ᱵᱟᱵᱟᱭ ᱪᱟᱞᱟᱣ ᱟᱠᱟᱱ ᱟᱵᱚ ᱞᱟᱹᱜᱤᱫ ᱡᱟᱭᱜᱟ ᱛᱮᱭᱟᱨ ᱞᱟᱹᱜᱤᱫ, ᱩᱱᱠᱩ ᱦᱚᱸ ᱚᱱᱟ ᱡᱮᱢᱚᱱ ᱵᱟᱠᱚ ᱯᱟᱹᱥᱩᱲᱚᱜᱼᱟ᱾ ᱥᱟᱹᱨᱤᱜᱮ, ᱟᱵᱚ ᱫᱚ ᱫᱩᱞᱟᱹᱲ ᱛᱮ ᱡᱚᱛᱚ ᱦᱚᱲ ᱞᱟᱹᱭ ᱠᱚ ᱦᱩᱭᱩᱜ ᱛᱟᱵᱚᱱᱟ᱾ ᱟᱵᱚᱨᱮᱱ ᱜᱟᱛᱮ ᱠᱚ ᱥᱮ ᱯᱮᱲᱟ ᱠᱚ, ᱛᱤᱱᱟᱹᱜ ᱦᱚᱲ ᱥᱟᱞᱟᱜ ᱵᱚᱱ ᱧᱟᱯᱟᱢᱚᱜᱼᱟ, ᱠᱷᱟᱹᱞᱤ ᱡᱚᱢ ᱧᱩ ᱨᱮ ᱜᱟᱛᱮ ᱫᱚ ᱵᱟᱝ, ᱵᱤᱪ ᱠᱚᱢ ᱤᱥᱚᱨ ᱵᱟᱵᱟᱣᱟᱜ ᱫᱩᱞᱟᱹᱲ ᱜᱮ ᱩᱱᱠᱩ ᱥᱚᱫᱚᱨ ᱠᱚ ᱦᱩᱭᱩᱜ ᱛᱟᱵᱚᱱᱟ ᱥᱮ ᱞᱟᱹᱭ ᱠᱚ ᱦᱩᱭᱩᱜ ᱛᱟᱵᱚᱱᱟ᱾ ᱟᱫᱚ ᱫᱮᱞᱟ ᱱᱤᱛᱚᱜ ᱫᱚ ᱟᱨᱦᱚᱸ ᱵᱚᱱ ᱞᱟᱦᱟᱜᱼᱟ, ᱵᱩᱫᱷᱵᱟᱨᱟᱜ ᱯᱟᱴ ᱥᱮᱫ ᱨᱮᱵᱚᱱ ᱧᱮᱞᱟ᱾ ᱚᱸᱰᱮ ᱫᱚᱭ ᱢᱮᱱᱫᱟ, ᱟᱸᱜᱚᱪ ᱨᱮᱭᱟᱜ ᱱᱮᱣ, ᱱᱚᱣᱟ ᱫᱚ ᱵᱚᱦᱚᱜ ᱠᱟᱛᱷᱟ ᱠᱟᱱᱟ᱾ ᱟᱸᱜᱚᱪ ᱨᱮᱭᱟᱜ ᱱᱮᱣ ᱟᱵᱚ ᱫᱚ ᱪᱮᱫ ᱞᱮᱠᱟ ᱵᱚᱱ ᱵᱮᱱᱟᱣᱟ ᱥᱮ ᱪᱮᱫ ᱞᱮᱠᱟ ᱵᱚᱱ ᱦᱟᱨᱟᱭᱟ ᱚᱱᱟ ᱫᱚ? ᱟᱫᱚ ᱱᱤᱛᱚᱜ ᱟᱵᱚ ᱴᱷᱮᱡ ᱟᱨᱦᱚᱸ ᱵᱚᱱ ᱞᱟᱦᱟ ᱤᱫᱤᱜᱼᱟ ᱟᱨ ᱵᱚᱱ ᱪᱮᱫᱟ᱾ ᱯᱟᱥᱴᱚᱨ ᱥᱚᱢᱚᱭᱤᱧ ᱮᱢᱟᱭ ᱠᱟᱱᱟ, ᱟᱫᱚ ᱩᱱᱤ ᱦᱟᱸᱜ ᱮ ᱞᱟᱹᱭ ᱵᱩᱡᱷᱟᱹᱣ ᱵᱚᱱᱟ᱾ ᱟᱹᱰᱤ ᱢᱚᱡᱽ ᱵᱚᱱ ᱪᱮᱫ ᱤᱫᱤᱭᱮᱫ ᱠᱟᱱᱟ ᱤᱥᱚᱨᱟᱜ ᱠᱟᱛᱷᱟ ᱱᱤᱛ ᱫᱷᱟᱹᱵᱤᱡ, ᱟᱨ ᱤᱧ ᱟᱥᱚᱜ ᱠᱟᱱᱟ ᱵᱚᱱ ᱯᱩᱥᱴᱟᱹᱣ ᱤᱫᱤᱜ ᱠᱟᱱᱟ᱾ ᱱᱚᱣᱟ ᱚᱠᱛᱮ ᱵᱩᱫᱷ ᱦᱤᱞᱳᱜ ᱯᱟᱴ ᱵᱚᱱ ᱧᱮᱞᱟ, ᱟᱸᱜᱚᱪ ᱨᱮᱭᱟᱜ ᱨᱮᱦᱮᱫ ᱥᱮ ᱱᱮ ᱵᱚᱱ ᱢᱮᱱ ᱠᱮᱭᱟ, ᱚᱱᱟ ᱟᱸᱜᱚᱪ ᱨᱮᱭᱟᱜ ᱢᱩᱞ ᱛᱮᱫ, ᱚᱱᱟ ᱵᱚᱱ ᱧᱟᱢᱮᱫ ᱠᱟᱱᱟ ᱨᱳᱢᱤ ᱠᱚ 15 ᱨᱮᱭᱟᱜ 7 ᱨᱮᱵᱚᱱ ᱯᱟᱲᱦᱟᱣ ᱞᱮᱠᱷᱟᱡ ᱯᱩᱥᱴᱟᱹᱣ ᱛᱮ ᱧᱟᱢᱚᱜ ᱠᱟᱱᱟ᱾ ᱚᱸᱰᱮ ᱢᱮᱱᱮᱫ ᱠᱟᱱᱟ, ᱤᱥᱚᱨᱟᱜ ᱴᱷᱚᱱᱚᱠ ᱡᱮᱢᱚᱱ ᱥᱚᱫᱚᱨᱚᱜ, ᱚᱱᱟᱛᱮ ᱢᱟᱹᱥᱤ ᱪᱮᱫ ᱞᱮᱠᱟᱭ ᱟᱛᱟᱝ ᱥᱟᱨᱦᱟᱣ ᱠᱮᱫ ᱯᱮ, ᱥᱟᱶᱦᱟ ᱠᱮᱫ ᱯᱮ, ᱚᱱᱠᱟ ᱜᱮ ᱟᱯᱮ ᱦᱚᱸ ᱟᱯᱮ ᱟᱯᱮ ᱨᱮ ᱟᱛᱟᱝ ᱥᱟᱶᱦᱟᱜ ᱯᱮ᱾ ᱱᱚᱰᱮ ᱯᱩᱥᱴᱟᱹᱜ ᱠᱟᱱᱟ ᱟᱸᱜᱚᱪ ᱨᱮᱭᱟᱜ ᱱᱮᱣ ᱥᱮ ᱨᱮᱦᱮᱫ ᱫᱚ᱾ ᱢᱟᱹᱥᱤ ᱡᱤᱥᱩ ᱛᱤᱱᱟᱹᱜ ᱟᱵᱚᱭ ᱟᱛᱟᱝ ᱠᱮᱫ ᱵᱚᱱᱟ, ᱟᱵᱚ ᱫᱚ ᱠᱟᱹᱭᱟᱱ ᱜᱮᱵᱚᱱ ᱛᱟᱦᱮᱸ ᱠᱟᱱᱟ, ᱫᱳᱥᱤ ᱜᱮᱵᱚᱱ ᱛᱟᱦᱮᱸ ᱠᱟᱱᱟ, ᱟᱵᱚ ᱨᱮ ᱡᱟᱦᱟᱱ ᱵᱩᱜᱤᱭᱟᱜ ᱜᱮ ᱵᱟᱝ ᱛᱟᱦᱮᱸ ᱠᱟᱱᱟ᱾ ᱚᱱᱮ ᱚᱱᱠᱟᱱ ᱚᱵᱚᱥᱛᱷᱟ ᱨᱮᱜᱮ ᱡᱤᱥᱩ ᱫᱚ ᱪᱤᱠᱟᱹᱭᱮᱫ ᱵᱚᱱᱟ? ᱟᱸᱜᱚᱪᱮᱫ ᱵᱚᱱᱟ᱾ ᱟᱨ ᱡᱩᱫᱤ ᱡᱤᱥᱩ ᱢᱟᱹᱥᱤ ᱱᱚᱜᱼᱚ ᱱᱚᱝᱠᱟᱱ ᱦᱟᱞᱚᱛ ᱨᱮ ᱥᱮ ᱱᱚᱜᱼᱚ ᱱᱚᱝᱠᱟᱱ ᱚᱵᱚᱥᱛᱷᱟ ᱨᱮ ᱟᱵᱚᱭ ᱟᱛᱟᱝ ᱠᱮᱫ ᱵᱚᱱ ᱠᱷᱟᱱ, ᱵᱚᱱ ᱦᱩᱫᱤᱥ ᱫᱟᱲᱮᱭᱟᱜ ᱜᱮᱭᱟ ᱡᱤᱥᱩ ᱢᱟᱹᱥᱤᱭᱟᱜ ᱫᱩᱞᱟᱹᱲ ᱥᱮ ᱩᱱᱤᱭᱟᱜ ᱫᱟᱭᱟ ᱟᱵᱚ ᱪᱮᱛᱟᱱ ᱨᱮ ᱛᱤᱱᱟᱹᱜ ᱢᱟᱨᱟᱝᱟ᱾ ᱮᱱᱛᱮ ᱟᱵᱚ ᱫᱚᱵᱚᱱ ᱠᱟᱹᱭᱟᱱ ᱢᱟᱱᱣᱟ ᱠᱟᱱᱟ, ᱟᱵᱚ ᱫᱚ ᱩᱱᱤ ᱴᱷᱮᱱ ᱦᱤᱡᱩᱜ ᱞᱮᱠ ᱜᱮᱵᱚᱱ ᱵᱟᱝ ᱠᱟᱱᱟ᱾ ᱮᱱᱦᱚᱸ ᱡᱤᱥᱩ ᱢᱟᱹᱥᱤ ᱫᱚ ᱚᱱᱟ ᱥᱮᱨᱢᱟ ᱵᱟᱹᱜᱤ ᱠᱟᱛᱮ ᱱᱚᱣᱟ ᱠᱟᱹᱭ ᱫᱷᱟᱹᱨᱛᱤ ᱨᱮ ᱦᱮᱡ ᱮᱱᱟ ᱟᱨ ᱟᱢ ᱟᱨ ᱤᱧ ᱞᱮᱠᱟᱱ ᱵᱮᱞᱮᱠ ᱜᱤᱫᱽᱨᱟᱹ ᱪᱤᱠᱟ ᱠᱮᱫ ᱵᱚᱱᱟᱭ? ᱟᱛᱟᱝ ᱠᱮᱫ ᱵᱚᱱᱟᱭ᱾ ᱛᱚ ᱟᱸᱜᱚᱪ ᱱᱚᱰᱮ ᱚᱱᱟ ᱨᱮᱭᱟᱜ ᱱᱮ ᱵᱚᱱ ᱧᱮᱞᱮᱫ ᱠᱟᱱᱟ, ᱡᱤᱥᱩ ᱢᱟᱹᱥᱤᱭᱟᱜ ᱪᱮᱫ ᱠᱟᱱᱟ? ᱚᱱᱟ ᱢᱤᱫᱴᱮᱱ ᱫᱩᱞᱟᱹᱲ ᱵᱚᱱ ᱧᱮᱞᱮᱫ ᱠᱟᱱᱟ, ᱩᱱᱤᱭᱟᱜ ᱢᱤᱫᱴᱮᱱ ᱫᱟᱭᱟ ᱵᱚᱱ ᱧᱮᱞᱮᱫ ᱠᱟᱱᱟ᱾ ᱢᱮᱱᱠᱷᱟᱱ ᱚᱱᱟᱛᱮ ᱢᱟᱹᱥᱤ ᱪᱮᱫ ᱞᱮᱠᱟᱭ ᱟᱛᱟᱝ ᱥᱟᱶᱦᱟ ᱠᱮᱫ ᱯᱮ, ᱚᱱᱠᱟ ᱜᱮ ᱟᱯᱮ ᱦᱚᱸ ᱟᱯᱮ ᱟᱯᱮ ᱨᱮ ᱪᱤᱠᱟᱜ ᱯᱮ? ᱟᱛᱟᱝ ᱥᱟᱶᱦᱟᱜ ᱯᱮ ᱢᱮᱱᱮᱫ ᱠᱟᱱᱟ᱾ ᱵᱟᱰᱟᱭ ᱠᱟᱜ ᱯᱮ ᱤᱥᱚᱨᱟᱜ ᱠᱟᱛᱷᱟ ᱡᱮ ᱥᱟᱹᱨᱤᱭᱟᱜ ᱠᱟᱱ, ᱚᱱᱟ ᱥᱟᱹᱵᱩᱫ ᱞᱟᱹᱜᱤᱫ ᱜᱮ ᱢᱟᱹᱥᱤ ᱫᱚ ᱡᱤᱦᱩᱫᱤ ᱠᱚᱨᱮᱱ ᱥᱟᱵ ᱫᱟᱵᱤᱡ ᱮ ᱦᱩᱭ ᱞᱮᱱᱟ᱾ ᱱᱚᱣᱟ ᱨᱮᱭᱟᱜ ᱢᱚᱱ ᱥᱩᱵᱟᱹ ᱫᱚ ᱛᱟᱦᱮᱸ ᱠᱟᱱᱟ, ᱤᱥᱚᱨ ᱫᱚ ᱦᱟᱯᱲᱟᱢ ᱠᱚ ᱴᱷᱮᱱ ᱚᱱᱠᱟᱭ ᱜᱚᱜ ᱞᱮᱫ ᱛᱟᱦᱮᱸ ᱠᱟᱱ, ᱚᱱᱟ ᱡᱮᱢᱚᱱ ᱯᱩᱨᱟᱹᱜ, ᱟᱨ ᱩᱱᱤᱭᱟᱜ ᱫᱟᱭᱟ ᱤᱭᱟᱹᱛᱮ ᱵᱚᱸᱜᱟᱱ ᱦᱚᱲ ᱡᱟᱹᱛ ᱨᱮᱱ ᱠᱚᱦᱚᱸ ᱩᱱᱤ ᱠᱚ ᱥᱟᱨᱦᱟᱣ ᱫᱟᱲᱮᱭᱟᱜᱼᱟ᱾ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱ, ᱮᱠᱮᱱ ᱡᱮ ᱵᱟᱪᱷᱟᱣ ᱠᱚ ᱡᱤᱦᱩᱫᱤ ᱵᱚᱱ ᱢᱮᱱ ᱠᱮ ᱥᱮ ᱤᱥᱨᱟᱭᱮᱞᱤ, ᱩᱱᱠᱩ ᱫᱚ ᱵᱟᱝ᱾ ᱤᱥᱚᱨᱟᱜ ᱫᱩᱞᱟᱹᱲ ᱫᱚ ᱥᱟᱱᱟᱢ ᱢᱟᱱᱣᱟ ᱞᱟᱹᱜᱤᱫ ᱛᱟᱦᱮᱸ ᱠᱟᱱᱟ᱾ ᱟᱨ ᱚᱱᱟ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱ ᱠᱷᱟᱱ, ᱩᱱᱤ ᱫᱚ ᱚᱱᱟᱜᱮᱭ ᱥᱚᱫᱚᱨᱮᱫ ᱠᱟᱱᱟ, ᱩᱱᱤ ᱫᱚ ᱚᱱᱟᱜᱮᱭ ᱯᱩᱥᱴᱟᱹᱣᱮᱫ ᱠᱟᱱᱟ, ᱵᱟᱝᱢᱟ ᱡᱮ ᱤᱥᱚᱨᱟᱜ ᱫᱩᱞᱟᱹᱲ ᱫᱚ ᱥᱟᱱᱟᱢ ᱠᱚ ᱞᱟᱹᱜᱤᱫ ᱠᱟᱱᱟ᱾ ᱟᱨ ᱚᱱᱟᱛᱮ ᱱᱚᱰᱮᱭ ᱢᱮᱱᱮᱫ ᱠᱟᱱᱟ, ᱩᱱᱤ ᱫᱚ ᱡᱮᱞᱮᱠᱟ ᱢᱟᱱᱣᱟ ᱠᱟᱹᱭ ᱨᱮ ᱛᱟᱦᱮᱸ ᱠᱟᱱᱟ, ᱤᱱᱟᱹ ᱦᱟᱞᱚᱛ ᱨᱮᱜᱮ, ᱤᱱᱟᱹ ᱚᱵᱚᱥᱛᱷᱟ ᱨᱮᱜᱮ ᱪᱤᱠᱟ ᱠᱮᱫ ᱠᱚᱣᱟᱭ? ᱟᱸᱜᱚᱪ ᱠᱮᱫ ᱠᱚᱣᱟᱭ᱾ ᱚᱱᱠᱟ ᱥᱟᱶᱦᱟ ᱠᱮᱫ ᱠᱚᱣᱟᱭ, ᱫᱚᱦᱚ ᱥᱟᱶᱦᱟ ᱠᱮᱫ ᱠᱚᱣᱟᱭ᱾ ᱟᱨ ᱡᱩᱫᱤ ᱮᱯᱷᱮᱥᱤ 4 ᱨᱮᱭᱟᱜ 32 ᱵᱚᱱ ᱧᱮᱞᱮᱫ ᱠᱟᱱ ᱠᱷᱟᱡ, ᱟᱨᱦᱚᱸᱭ ᱢᱮᱱᱮᱫ ᱠᱟᱱᱟ, ᱟᱯᱮ ᱟᱯᱮ ᱨᱮ ᱢᱟᱭᱟᱣᱟᱱ ᱠᱚ ᱵᱟᱲᱮ ᱦᱩᱭᱩᱜ ᱯᱮ᱾ ᱱᱚᱣᱟ ᱢᱤᱫᱴᱮᱡ ᱟᱹᱰᱤ ᱢᱟᱨᱟᱝ ᱜᱩᱱ ᱠᱟᱱᱟ᱾ ᱚᱱᱮ ᱵᱚᱱ ᱟᱸᱜᱚᱪ ᱨᱮᱭᱟᱜ ᱜᱩᱱ ᱵᱚᱱ ᱢᱮᱱ ᱠᱮ, ᱢᱟᱭᱟᱣᱟᱱ ᱦᱩᱭᱩᱜ ᱡᱟᱹᱨᱩᱲ ᱠᱟᱱᱟ᱾ ᱮᱴᱟᱜ ᱠᱚᱣᱟᱜ ᱫᱩᱠ ᱛᱮ ᱫᱩᱠᱚᱜ ᱯᱮ᱾ ᱟᱨ ᱤᱱᱟᱹ ᱠᱟᱛᱮ ᱢᱟᱱᱮ ᱪᱮᱫ ᱞᱮᱠᱟ ᱤᱥᱥᱚᱨ ᱫᱚ ᱢᱟᱹᱥᱤ ᱦᱚᱛᱮ ᱛᱮ ᱤᱠᱟᱹ ᱟᱠᱟᱫ ᱯᱮ, ᱚᱱᱠᱟ ᱜᱮ ᱟᱯᱮ ᱦᱚᱸ ᱟᱯᱮ ᱟᱯᱮ ᱨᱮ ᱪᱤᱠᱟᱹᱜ ᱯᱮ? ᱤᱯᱤᱠᱟᱹᱜ ᱯᱮ᱾ ᱱᱚᱰᱮ ᱵᱚᱱ ᱧᱮᱞᱮᱫ ᱠᱟᱱᱟ, ᱱᱚᱰᱮ ᱚᱱᱟ ᱟᱸᱜᱚᱪ ᱨᱮᱭᱟᱜ ᱨᱮᱦᱮᱫ ᱥᱮ ᱱᱮᱢ ᱢᱮᱱᱮᱫ ᱠᱟᱱᱟᱭ, ᱫᱩᱞᱟᱹᱲ ᱢᱮᱱᱟᱜᱼᱟ, ᱤᱱᱟᱹ ᱠᱟᱛᱮ ᱤᱯᱤᱠᱟᱹᱜ ᱨᱮᱭᱟᱜ ᱜᱩᱱ ᱢᱮᱱᱟᱜᱼᱟ, ᱢᱟᱭᱟ ᱢᱮᱱᱟᱜᱼᱟ᱾ ᱦᱚᱸᱜᱼᱚ ᱱᱚᱣᱟ ᱠᱚ ᱜᱩᱱ ᱫᱚ ᱚᱠᱟᱨᱮ ᱢᱮᱱᱟᱜᱼᱟ? ᱡᱤᱥᱩ ᱢᱟᱹᱥᱤ ᱨᱮ ᱢᱮᱱᱟᱜᱼᱟ᱾ ᱟᱢ ᱟᱨ ᱤᱧ ᱟᱵᱚ ᱱᱚᱣᱟ ᱫᱷᱟᱹᱨᱛᱤ ᱨᱮ ᱞᱮᱠ ᱜᱮᱵᱚᱱ ᱵᱟᱝ ᱠᱟᱱᱟ, ᱢᱮᱱᱠᱷᱟᱱ ᱩᱱᱤᱭᱟᱜ ᱫᱩᱞᱟᱹᱲ ᱵᱚᱱ ᱧᱮᱞᱮᱫ ᱠᱟᱱᱟ᱾ ᱟᱨ ᱚᱱᱟ ᱛᱮᱜᱮ ᱪᱤᱠᱟᱹ ᱵᱚᱱᱟ? ᱟᱵᱚ ᱫᱚ ᱥᱟᱶᱦᱟ ᱠᱮᱫ ᱵᱚᱱᱟᱭ᱾ ᱨᱳᱢᱤ 5 ᱨᱮᱭᱟᱜ 6 ᱨᱮ ᱢᱮᱱᱮᱫ ᱠᱟᱱᱟ, ᱱᱤᱡᱚᱨ ᱵᱚᱱ ᱛᱟᱦᱮᱸ ᱠᱟᱱ ᱨᱮᱜᱮ ᱢᱟᱹᱥᱤ ᱫᱚ ᱴᱷᱤᱠ ᱚᱠᱛᱮ ᱨᱮ ᱪᱤᱠᱟᱹᱭᱮᱱᱟ? ᱵᱮᱵᱷᱚᱠᱛᱤ ᱢᱟᱱᱣᱟ ᱞᱟᱹᱜᱤᱫ ᱮ, ᱢᱮᱛᱟᱜ ᱢᱮ, ᱜᱚᱡ ᱮᱱᱟᱭ ᱟᱵᱚ ᱞᱟᱹᱜᱤᱫ᱾ ᱠᱟᱹᱭᱟᱱ ᱵᱚᱱ ᱛᱟᱦᱮᱸ ᱠᱟᱱ ᱨᱮᱜᱮ, ᱵᱮᱵᱷᱚᱠᱛᱤ ᱦᱚᱲ ᱵᱚᱱ ᱛᱟᱦᱮᱸ, ᱵᱮᱫᱷᱚᱨᱚᱢ ᱵᱚᱱ ᱛᱟᱦᱮᱸ ᱠᱟᱱ ᱨᱮᱜᱮ, ᱟᱵᱚ ᱞᱟᱹᱜᱤᱫ ᱡᱤᱥᱩ ᱫᱚ ᱪᱤᱠᱟᱹᱭᱮᱱᱟ? ᱜᱚᱡ ᱮᱱᱟᱭ᱾ ᱤᱱᱟᱹ ᱠᱟᱛᱮ ᱢᱮᱱᱮᱫ ᱠᱟᱱᱟ, 8 ᱨᱮ ᱢᱮᱱᱮᱫ ᱠᱟᱱᱟ, ᱢᱮᱱᱠᱷᱟᱱ ᱤᱥᱥᱚᱨ ᱡᱮ ᱟᱵᱚᱭ ᱫᱩᱞᱟᱹᱲ ᱠᱮᱫ ᱵᱚᱱ, ᱚᱱᱟ ᱨᱮᱭᱟᱜ ᱪᱤᱱᱦᱟᱹ ᱫᱚ ᱱᱚᱣᱟ ᱜᱮ, ᱠᱟᱹᱭ ᱦᱚᱲ ᱵᱚᱱ ᱛᱟᱦᱮᱸ ᱠᱟᱱ ᱨᱮᱜᱮ ᱢᱟᱹᱥᱤ ᱫᱚ ᱟᱵᱚ ᱞᱟᱹᱜᱤᱫ ᱡᱤᱣᱤ ᱮᱢ ᱠᱮᱫᱟ᱾ ᱟᱹᱰᱤ ᱯᱩᱥᱴᱟᱹᱣ, ᱠᱟᱹᱭ ᱦᱚᱲ ᱵᱚᱱ ᱛᱟᱦᱮᱸ ᱠᱟᱱᱟ, ᱟᱨ ᱚᱱᱟ ᱚᱠᱛᱮ ᱨᱮᱜᱮ ᱡᱤᱥᱩ ᱫᱚ ᱟᱭᱟᱜ ᱫᱩᱞᱟᱹᱲᱮ ᱥᱚᱫᱚᱨ ᱠᱮᱫᱟ, ᱟᱵᱚᱭ ᱥᱟᱶᱦᱟ ᱠᱮᱫ ᱵᱚᱱᱟ, ᱟᱭᱟᱜ ᱡᱤᱣᱤ ᱟᱞᱟᱭ ᱠᱮᱫᱟ, ᱡᱮᱢᱚᱱ ᱟᱵᱚ ᱵᱚᱱ ᱪᱤᱠᱟᱹᱜ ᱵᱚᱱ, ᱵᱟᱧᱪᱟᱜ ᱵᱚᱱ᱾ ᱛᱚᱵᱮ ᱱᱚᱰᱮ ᱟᱹᱰᱤ ᱢᱚᱡᱽ ᱛᱮ ᱯᱩᱥᱴᱟᱹᱜ ᱠᱟᱱᱟ ᱚᱱᱟ ᱟᱸᱜᱚᱪ ᱨᱮᱭᱟᱜ ᱱᱮᱣ ᱫᱚ ᱥᱮ ᱨᱮᱦᱮᱫ ᱫᱚ ᱡᱤᱥᱩ ᱢᱟᱹᱥᱤᱭᱟᱜ ᱫᱩᱞᱟᱹᱲ᱾ ᱟᱨ ᱚᱱᱮ ᱚᱱᱟ ᱫᱩᱞᱟᱹᱲ ᱜᱮ ᱛᱮᱦᱮᱧ ᱟᱵᱚ ᱨᱮ ᱛᱟᱦᱮᱱ ᱠᱷᱟᱱ, ᱟᱵᱚᱨᱮᱱ ᱵᱚᱭᱦᱟ ᱢᱤᱥᱨᱟ ᱡᱟᱦᱟᱸᱭ ᱠᱚ ᱵᱷᱩᱞ ᱟᱠᱟᱫ ᱥᱮ ᱟᱵᱚ ᱥᱚᱸᱜᱮ ᱵᱟᱠᱚ ᱡᱩᱛᱩᱜ, ᱩᱱᱠᱩ ᱵᱚᱱ ᱪᱤᱠᱟ ᱵᱚᱱ ᱥᱟᱶᱦᱟ ᱠᱚᱣᱟ ᱵᱚᱱ, ᱫᱩᱞᱟᱹᱲ ᱠᱚᱣᱟ ᱵᱚᱱ ᱟᱵᱚ᱾ ᱟᱨ ᱚᱱᱟ ᱫᱩᱞᱟᱹᱲ ᱛᱮᱜᱮ ᱵᱚᱱ ᱡᱤᱛᱟᱹᱣ ᱫᱟᱲᱮᱭᱟᱜᱼᱟ ᱟᱵᱚ ᱫᱚ᱾ ᱛᱮᱦᱮᱧ ᱚᱱᱮ ᱵᱚᱦᱚᱜ ᱠᱟᱛᱷᱟ ᱵᱚᱱ ᱪᱮᱪᱮᱫ ᱠᱟᱱ ᱞᱮᱠᱟ ᱜᱮ, ᱛᱤᱱ ᱫᱷᱟᱹᱵᱤᱡ ᱟᱵᱚᱣᱟᱜ ᱢᱚᱱᱮ ᱫᱩᱞᱟᱹᱲ ᱵᱟᱝ ᱦᱩᱭᱩᱜ, ᱟᱵᱚ ᱫᱚ ᱵᱟᱵᱚᱱ ᱡᱤᱛᱟᱹᱣ ᱫᱟᱲᱮᱭᱟᱜᱼᱟ᱾ ᱚᱱᱟᱛᱮ ᱢᱟᱱᱚᱛᱟᱱ ᱟᱸᱡᱚᱢ ᱠᱚ ᱛᱤᱱᱟᱹᱜ ᱢᱮᱱᱟᱜ ᱵᱚᱱ, ᱛᱮᱦᱮᱧ ᱦᱚᱸ ᱚᱱᱟ ᱫᱩᱞᱟᱹᱲ ᱢᱤᱫᱴᱮᱡ ᱪᱚᱞᱚᱱ ᱠᱟᱱ, ᱱᱮᱣ ᱠᱟᱱ, ᱚᱱᱟ ᱟᱵᱚᱨᱮ ᱦᱩᱭᱩᱜ, ᱟᱨ ᱚᱱᱠᱟ ᱞᱮᱠᱟᱛᱮ ᱟᱵᱚ ᱪᱤᱠᱟ ᱫᱟᱲᱮᱭᱟᱜᱼᱟ ᱵᱚᱱ, ᱟᱨᱦᱚᱸ ᱵᱚᱱ ᱞᱟᱦᱟ ᱫᱟᱲᱮᱭᱟᱜᱼᱟ᱾ ᱟᱵᱚᱣᱟᱜ ᱠᱟᱹᱭ ᱫᱚᱥᱟ ᱨᱮᱜᱮ ᱟᱛᱟᱝ ᱵᱚᱱᱟ ᱡᱤᱥᱩ ᱢᱟᱹᱥᱤ, ᱟᱛᱟᱝ ᱠᱮᱫ ᱵᱚᱱᱟᱭ᱾ ᱚᱱᱠᱟ ᱠᱟᱱ ᱜᱮᱭᱟ ᱟᱵᱚᱣᱟᱜ ᱡᱤᱭᱚᱱ ᱨᱮᱦᱚᱸ, ᱡᱮ ᱚᱱᱠᱟ ᱜᱮ ᱟᱵᱚᱨᱮᱱ ᱜᱟᱛᱮ ᱠᱚ ᱥᱮ ᱡᱟᱦᱟᱸᱭ ᱠᱚ ᱫᱩᱥᱤ ᱟᱠᱟᱫ ᱥᱮ ᱵᱟᱹᱲᱤᱡ ᱟᱠᱟᱫ, ᱩᱱᱠᱩ ᱵᱚᱱ ᱟᱛᱟᱝ ᱥᱟᱶᱦᱟ ᱠᱚᱢᱟ᱾ ᱟᱹᱰᱤ ᱢᱚᱡᱽ ᱵᱚᱱ ᱟᱸᱡᱚᱢ ᱠᱮᱫᱟ ᱟᱸᱜᱚᱪ ᱨᱮᱭᱟᱜ ᱱᱮᱣ ᱵᱤᱥᱚᱭ ᱛᱮ, ᱪᱮᱫ ᱞᱮᱠᱟ ᱡᱤᱥᱩ ᱢᱟᱹᱥᱤ ᱛᱟᱦᱮᱸ ᱞᱮᱱᱟ ᱟᱨ ᱩᱱᱠᱩ ᱥᱚᱸᱜᱮ ᱛᱮᱭ ᱛᱟᱦᱮᱸ ᱞᱮᱱᱟ᱾ ᱟᱫᱚ ᱫᱮ ᱟᱵᱚ ᱦᱚᱸ ᱡᱮᱢᱚᱱ ᱵᱚᱱ ᱦᱩᱭᱩᱜ, ᱚᱱᱠᱟ ᱜᱮ ᱟᱵᱚ ᱵᱚᱱ ᱠᱳᱥᱤᱥᱟ, ᱡᱮᱢᱚᱱ ᱚᱱᱠᱟ ᱜᱮ ᱟᱵᱚᱣᱟᱜ ᱢᱚᱱᱮ ᱨᱮᱦᱚᱸ ᱦᱩᱭᱩᱜ ᱟᱨ ᱟᱵᱚᱣᱟᱜ ᱢᱚᱱ ᱵᱚᱱ ᱦᱟᱨᱟ ᱨᱟᱠᱟᱵ ᱚᱱᱠᱟ ᱜᱮ᱾ ᱟᱫᱚ ᱫᱮᱞᱟ ᱟᱨᱦᱚᱸ ᱵᱚᱱ ᱞᱟᱦᱟᱜᱼᱟ᱾ ᱱᱤᱛᱚᱜ ᱫᱚ ᱞᱚᱠᱠᱷᱤᱵᱟᱨ ᱨᱮᱱᱟᱜ ᱵᱚᱱ ᱧᱮᱞᱟ, ᱵᱚᱦᱚᱜ ᱠᱟᱛᱷᱟ ᱫᱚ ᱥᱟᱹᱨᱤᱭᱟᱜ ᱫᱚ ᱫᱩᱞᱟᱹᱲ ᱛᱮ ᱥᱚᱫᱚᱨ᱾ ᱱᱤᱛᱚᱜ ᱫᱚᱵᱚᱱ ᱪᱮᱫᱟ ᱟᱨᱦᱚᱸ ᱥᱟᱹᱨᱤᱭᱟᱜ ᱫᱚ ᱫᱩᱞᱟᱹᱲ ᱛᱮ ᱥᱚᱫᱚᱨ᱾ ᱟᱫᱚ ᱚᱱᱟ ᱵᱚᱱ ᱜᱟᱯᱟᱞ ᱢᱟᱨᱟᱜᱼᱟ᱾ ᱟᱫᱚ ᱱᱚᱰᱮ ᱵᱚᱱ ᱧᱮᱞᱟ ᱡᱮ ᱪᱮᱫ ᱞᱮᱠᱟ ᱟᱵᱚ ᱫᱚᱵᱚᱱ ᱥᱚᱫᱚᱨ ᱫᱟᱲᱮᱭᱟᱜᱼᱟ ᱚᱱᱟ ᱫᱚ᱾ ᱟᱫᱚ ᱟᱨᱦᱚᱸ ᱢᱟᱦᱟᱥᱚᱭ ᱵᱤᱧᱡᱩᱧ ᱮᱢᱟᱭ ᱠᱟᱱᱟ ᱱᱚᱣᱟ ᱥᱚᱢᱚᱭ, ᱟᱫᱚ ᱩᱱᱤ ᱟᱹᱭᱩᱨ ᱵᱚᱱᱟ ᱱᱚᱣᱟ ᱨᱮ᱾ ᱫᱮᱞᱟ ᱟᱵᱚ ᱵᱚᱱ ᱧᱮᱞᱟ ᱥᱟᱹᱨᱤᱭᱟᱜ ᱫᱩᱞᱟᱹᱲ ᱛᱮ ᱟᱵᱚ ᱫᱚ ᱪᱮᱫ ᱞᱮᱠᱟ ᱵᱚᱱ ᱥᱚᱫᱚᱨ ᱠᱮᱭᱟ᱾ ᱞᱟᱦᱟᱣᱟᱜ ᱫᱤᱱ ᱨᱮᱵᱚᱱ ᱧᱮᱞ ᱠᱮᱫᱟ, ᱥᱟᱹᱨᱤᱜᱮ ᱡᱤᱥᱩ ᱢᱟᱹᱥᱤ ᱫᱚ ᱟᱵᱚ ᱡᱚᱠᱷᱚᱱ ᱠᱟᱹᱭ ᱨᱮᱵᱚᱱ ᱛᱟᱦᱮᱸ ᱞᱮᱱᱟ, ᱩᱱ ᱥᱚᱢᱚᱭ ᱨᱮᱜᱮ ᱩᱱᱤ ᱫᱚ ᱦᱮᱡ ᱠᱟᱛᱮ ᱟᱭᱟᱜ ᱡᱤᱭᱚᱱᱮ ᱮᱢ ᱠᱟᱛᱮ ᱟᱵᱚᱭ ᱵᱟᱧᱪᱟᱣ ᱠᱮᱫ ᱵᱚᱱᱟᱭ᱾ ᱟᱨ ᱚᱱᱟ ᱫᱩᱞᱟᱹᱲ, ᱡᱤᱥᱩ ᱢᱟᱹᱥᱤ ᱚᱠᱟᱭ ᱟᱵᱚᱭ ᱫᱩᱞᱟᱹᱲ ᱠᱟᱜ ᱵᱚᱱᱟᱭ, ᱚᱱᱟ ᱫᱩᱞᱟᱹᱲ ᱟᱵᱚ ᱫᱚ ᱪᱮᱫ ᱞᱮᱠᱟ ᱵᱚᱱ ᱥᱚᱫᱚᱨ ᱫᱟᱲᱮᱭᱟᱜᱼᱟ ᱟᱵᱚ ᱠᱚ ᱥᱚᱸᱜᱮ, ᱵᱚᱠᱚ ᱵᱚᱭᱦᱟ ᱠᱚ, ᱟᱲᱮᱯᱟᱥᱮ ᱨᱮᱱ ᱠᱚ, ᱜᱚᱜᱚ ᱵᱟᱵᱟ ᱠᱚ ᱥᱚᱸᱜᱮ, ᱟᱹᱛᱩ ᱨᱮᱱ ᱠᱚ ᱥᱚᱸᱜᱮ ᱪᱮᱫ ᱞᱮᱠᱟ ᱟᱵᱚ ᱫᱚᱵᱚᱱ ᱱᱤᱭᱟᱹ ᱵᱚᱱ ᱥᱚᱫᱚᱨ ᱫᱟᱲᱮ ᱠᱮᱭᱟ? ᱥᱟᱹᱨᱤᱜᱮ ᱛᱤᱦᱤᱧ ᱟᱵᱚ ᱥᱮᱵᱷᱮᱱᱛᱷ ᱰᱮ ᱮᱰᱵᱷᱮᱱᱴᱤᱥ ᱠᱟᱹᱞᱤᱥᱤᱭᱟ ᱥᱮ ᱢᱟᱱᱰᱮᱨ ᱵᱚᱱ ᱢᱮᱱ ᱠᱮᱭᱟ, ᱥᱟᱹᱨᱤᱭᱟᱜ ᱢᱮᱱᱟᱜᱼᱟ ᱟᱵᱚ ᱴᱷᱮᱱ᱾ ᱥᱟᱹᱨᱤᱭᱟᱜ ᱢᱮᱱᱟᱜᱼᱟ ᱟᱵᱚ ᱴᱷᱮᱱ᱾ ᱟᱨ ᱵᱟᱰᱟᱭ ᱜᱮᱭᱟᱵᱚᱱ ᱡᱮ ᱥᱟᱹᱨᱤᱭᱟᱜ ᱫᱚ ᱮᱠᱮᱱ ᱡᱤᱥᱩ ᱢᱟᱹᱥᱤ ᱠᱟᱱᱟᱭ᱾ ᱪᱮᱫ ᱞᱮᱠᱟ ᱵᱚᱱ ᱧᱟᱢ ᱮᱫᱟ ᱡᱚᱦᱚᱱ ᱵᱷᱟᱜᱮ ᱥᱚᱢᱵᱟᱫ 14 ᱨᱮᱱᱟᱜ 6 ᱨᱮ ᱡᱤᱥᱩ ᱢᱟᱹᱥᱤ ᱢᱮᱱᱫᱟᱭ, "ᱤᱧ ᱜᱮ ᱥᱟᱹᱨᱤᱭᱟᱜ ᱛᱮ, ᱦᱚᱨ ᱛᱮ ᱟᱨ ᱡᱤᱭᱚᱱ ᱛᱮ, ᱤᱧ ᱵᱮᱜᱚᱨ ᱫᱚ ᱵᱟᱵᱟ ᱴᱷᱮᱱ ᱫᱚ ᱚᱠᱚᱭ ᱦᱚᱸ ᱵᱟᱠᱚ ᱥᱮᱴᱮᱨᱚᱜᱼᱟ᱾" ᱥᱟᱹᱨᱤᱜᱮ ᱱᱤᱭᱟᱹ ᱥᱟᱹᱨᱤᱭᱟᱜ ᱫᱚ ᱟᱵᱚ ᱵᱚᱱ ᱵᱟᱰᱟᱭᱟ ᱛᱤᱦᱤᱧ, ᱟᱨ ᱱᱤᱭᱟᱹ ᱥᱟᱹᱨᱤᱭᱟᱜ ᱟᱵᱚᱨᱮ ᱢᱮᱱᱟᱜᱼᱟ᱾ ᱟᱨᱦᱚᱸ ᱡᱩᱫᱤ ᱟᱯᱚᱥ ᱠᱟᱹᱢᱤ ᱠᱚᱨᱮ ᱵᱚᱱ ᱧᱮᱞᱟ, 4 ᱨᱮᱱᱟᱜ 12 ᱨᱮ ᱢᱮᱱᱫᱟᱭ, "ᱥᱮᱨᱢᱟ ᱞᱟᱛᱟᱨ ᱫᱷᱟᱹᱨᱛᱤ ᱪᱮᱛᱟᱱ ᱢᱟᱱᱣᱟ ᱠᱚ ᱛᱟᱞᱟᱨᱮ ᱟᱨ ᱚᱠᱟᱴᱟᱜ ᱧᱩᱛᱩᱢ ᱨᱮᱦᱚᱸ ᱵᱟᱧᱪᱟᱣ ᱫᱚ ᱵᱟᱹᱱᱩᱜᱼᱟ, ᱢᱮᱱᱠᱷᱟᱱ ᱮᱠᱢᱟᱛᱨᱚ ᱡᱤᱥᱩ ᱢᱟᱹᱥᱤ ᱧᱩᱛᱩᱢ ᱛᱮᱜᱮ᱾" ᱟᱨ ᱱᱤᱭᱟᱹ ᱥᱟᱹᱨᱤᱭᱟᱜ ᱛᱤᱦᱤᱧ ᱟᱵᱚ ᱴᱷᱮᱱ ᱢᱮᱱᱟᱜᱼᱟ᱾ ᱛᱤᱦᱤᱧ ᱱᱤᱭᱟᱹ ᱥᱟᱹᱨᱤᱭᱟᱜ ᱟᱵᱚ ᱴᱷᱮᱱ ᱢᱮᱱᱟᱜᱼᱟ, ᱢᱮᱱᱠᱷᱟᱱ ᱱᱤᱭᱟᱹ ᱥᱟᱹᱨᱤᱭᱟᱜ ᱟᱵᱚ ᱪᱮᱫ ᱞᱮᱠᱟ ᱵᱚᱱ ᱥᱚᱫᱚᱨ ᱠᱮᱭᱟ? ᱢᱮᱱᱠᱷᱟᱱ ᱱᱤᱭᱟᱹ ᱥᱟᱹᱨᱤᱭᱟᱜ ᱟᱵᱚ ᱪᱮᱫ ᱞᱮᱠᱟ ᱵᱚᱱ ᱥᱚᱫᱚᱨ ᱠᱮᱭᱟ? ᱟᱫᱚ ᱡᱩᱫᱤ ᱟᱵᱚ ᱱᱚᱰᱮ ᱵᱚᱱ ᱧᱮᱞᱟ, ᱥᱟᱹᱨᱤᱜᱮ ᱟᱵᱚ ᱠᱮ ᱟᱹᱰᱤ ᱢᱚᱡᱽ ᱢᱟᱱᱚᱛᱟᱱ ᱯᱟᱹᱣᱞᱩᱥ ᱟᱹᱰᱤ ᱢᱚᱡᱽ ᱮ ᱞᱟᱹᱭ ᱟᱵᱚᱱ ᱠᱟᱱᱟᱭ᱾ ᱱᱤᱭᱟᱹ ᱫᱚ ᱟᱵᱚ ᱫᱟᱭᱟ ᱵᱷᱟᱣᱱᱟ ᱥᱩᱞᱩᱡ ᱥᱮ ᱱᱤᱫᱷᱟᱹᱱ ᱢᱚᱱ ᱛᱮ ᱥᱮ ᱫᱟᱭᱟᱣᱟᱱ ᱢᱚᱱ ᱛᱮ, ᱫᱩᱞᱟᱹᱲ ᱢᱚᱱ ᱛᱮ ᱟᱵᱚ ᱫᱚ ᱢᱤᱫ ᱦᱚᱲ ᱴᱷᱮᱱ ᱥᱚᱫᱚᱨ ᱦᱩᱭᱩᱜᱼᱟ, ᱢᱤᱢᱤᱫ ᱦᱚᱲ ᱴᱷᱮᱱ ᱥᱚᱫᱚᱨ ᱦᱩᱭᱩᱜᱼᱟ᱾ ᱟᱨ ᱤᱱᱟᱹ ᱠᱷᱟᱹᱛᱤᱨ ᱛᱮ ᱟᱵᱚ ᱛᱤᱦᱤᱧ ᱵᱚᱱ ᱦᱚᱦᱚ ᱦᱚᱪᱚ ᱠᱟᱱᱟ᱾ ᱤᱱᱟᱹ ᱠᱷᱟᱹᱛᱤᱨ ᱛᱮ ᱛᱤᱦᱤᱧ ᱵᱚᱱ ᱦᱚᱦᱚ ᱦᱚᱪᱚ ᱠᱟᱱᱟ ᱡᱮ ᱡᱮᱢᱚᱱ ᱟᱵᱚᱣᱟᱜ ᱫᱩᱞᱟᱹᱲ ᱦᱚᱛᱮ ᱛᱮ ᱱᱤᱭᱟᱹ ᱤᱥᱥᱚᱨ ᱡᱤᱥᱩ ᱢᱟᱹᱥᱤᱭᱟᱜ ᱵᱷᱟᱜᱮ ᱥᱚᱢᱵᱟᱫ ᱨᱮᱱᱟᱜ ᱚᱠᱟᱴᱟᱜ ᱥᱟᱹᱨᱤᱭᱟᱜ, ᱚᱱᱟ ᱥᱟᱹᱨᱤᱭᱟᱜ ᱵᱚᱱ ᱥᱚᱫᱚᱨᱟ᱾ ᱟᱵᱚᱣᱟᱜ ᱚᱠᱟᱴᱟᱜ ᱢᱟᱱᱣᱟ ᱵᱮᱵᱚᱦᱟᱨ, ᱚᱠᱟᱴᱟᱜ ᱢᱟᱱᱣᱟ ᱟᱵᱚᱣᱟᱜ ᱪᱟᱞ ᱪᱚᱞᱚᱱ, ᱱᱤᱛᱤ ᱱᱤᱭᱚᱢ, ᱱᱤᱭᱟᱹ ᱠᱚ ᱫᱩᱞᱟᱹᱲ ᱥᱟᱶᱛᱮ ᱦᱩᱭᱩᱜ ᱡᱟᱹᱨᱩᱲ ᱠᱟᱱᱟ᱾ ᱟᱵᱚ ᱴᱷᱮᱱ ᱥᱟᱹᱨᱤᱭᱟᱜ ᱢᱮᱱᱟᱜᱼᱟ, ᱛᱤᱦᱤᱧ ᱟᱵᱚ ᱴᱷᱮᱱ ᱢᱮᱱᱟᱜᱼᱟ᱾ ᱡᱤᱥᱩ ᱢᱟᱹᱥᱤ ᱢᱮᱱ ᱠᱟᱫᱟᱭ ᱡᱮ ᱩᱱᱤᱜᱮ ᱦᱚᱨ ᱛᱮ, ᱥᱟᱹᱨᱤᱭᱟᱜ ᱛᱮ, ᱡᱤᱭᱚᱱ ᱛᱮ ᱠᱟᱱᱟᱭ᱾ ᱟᱵᱚ ᱴᱷᱮᱱ ᱢᱟᱪᱚ ᱢᱮᱱᱟᱜ, ᱢᱮᱱᱠᱷᱟᱱ ᱟᱵᱚ ᱪᱮᱫ ᱞᱮᱠᱟ ᱵᱚᱱ ᱦᱚᱲ ᱠᱚᱵᱚᱱ ᱞᱟᱹᱭ ᱥᱚᱫᱚᱨ ᱟᱠᱚᱣᱟ? ᱟᱫᱚ ᱵᱚᱭᱦᱟ ᱟᱨ ᱢᱤᱥᱨᱟ ᱠᱚ, ᱱᱤᱭᱟᱹ ᱪᱮᱫ ᱞᱮᱠᱟ ᱟᱵᱚ ᱯᱟᱹᱣᱞᱩᱥᱮ ᱞᱟᱹᱭ ᱫᱟᱭ ᱞᱮᱠᱟ ᱱᱚᱰᱮ, ᱥᱟᱹᱨᱤᱜᱮ ᱟᱵᱚ ᱫᱚ ᱢᱤᱫᱴᱮᱱ ᱱᱤᱫᱷᱟᱹᱱ ᱢᱚᱱᱟᱱ ᱦᱚᱲ ᱦᱩᱭᱩᱜ ᱞᱟᱜᱟᱜᱼᱟ, ᱫᱟᱭᱟᱣᱟᱱ ᱦᱚᱲ ᱦᱩᱭᱩᱜ ᱞᱟᱜᱟᱜᱼᱟ᱾ ᱜᱟᱯᱟᱞ ᱢᱟᱨᱟᱣ ᱨᱮ, ᱜᱟᱞᱢᱟᱨᱟᱣ ᱨᱮ, ᱟᱵᱚᱣᱟᱜ ᱨᱚᱦᱚᱱ ᱥᱚᱦᱚᱱ ᱨᱮ ᱥᱮ ᱪᱟᱞ ᱪᱚᱞᱚᱱ ᱨᱮ ᱟᱵᱚ ᱱᱤᱫᱷᱟᱹᱱ ᱢᱚᱱ, ᱫᱩᱞᱟᱹᱲ ᱢᱚᱱ ᱦᱩᱭᱩᱜ ᱛᱟᱵᱚᱱ ᱞᱟᱜᱟᱜᱼᱟ᱾ ᱛᱚᱵᱮ ᱦᱮᱸ ᱱᱤᱭᱟᱹ ᱚᱠᱟᱴᱟᱜ ᱥᱟᱹᱨᱤᱭᱟᱜ ᱡᱤᱥᱩ ᱢᱟᱹᱥᱤᱭᱟᱜ ᱵᱷᱟᱜᱮ ᱥᱚᱢᱵᱟᱫ ᱵᱚᱱ ᱥᱚᱫᱚᱨ ᱫᱟᱲᱮᱭᱟᱜᱼᱟ᱾ ᱟᱭᱢᱟ ᱥᱚᱢᱚᱭ ᱟᱵᱚ ᱵᱚᱱ ᱯᱨᱚᱪᱟᱨᱟ, ᱯᱨᱚᱪᱟᱨ ᱛᱮᱫᱚ ᱵᱟᱝ, ᱢᱮᱱᱠᱷᱟᱱ ᱟᱵᱚᱣᱟᱜ ᱡᱤᱭᱚᱱ ᱞᱮᱠᱟᱛᱮ ᱡᱮᱢᱚᱱ ᱵᱚᱱ ᱥᱚᱫᱚᱨ, ᱮᱠᱮᱱ ᱯᱨᱚᱪᱟᱨ ᱛᱮᱫᱚ ᱵᱟᱝ, ᱢᱮᱱᱠᱷᱟᱱ ᱡᱤᱭᱚᱱ ᱞᱮᱠᱟᱛᱮ ᱵᱚᱱ ᱥᱚᱫᱚᱨ᱾ ᱚᱱᱟ ᱠᱷᱟᱹᱛᱤᱨ ᱛᱮ ᱢᱮᱱᱫᱟᱭ, ᱟᱵᱚ ᱦᱚᱸᱵᱚᱱ ᱦᱚᱦᱚ ᱦᱚᱪᱚ ᱠᱟᱱᱟ ᱡᱤᱥᱩ ᱢᱟᱹᱥᱤᱭᱟᱜ ᱥᱟᱹᱨᱤᱭᱟᱜ ᱥᱚᱫᱚᱨ ᱞᱟᱹᱜᱤᱫ᱾ ᱟᱵᱚ ᱦᱚᱸᱵᱚᱱ ᱦᱚᱦᱚ ᱦᱚᱪᱚ ᱠᱟᱱᱟ ᱡᱤᱥᱩ ᱢᱟᱹᱥᱤᱭᱟᱜ ᱥᱟᱹᱨᱤᱭᱟᱜ ᱥᱚᱫᱚᱨ ᱞᱟᱹᱜᱤᱫ᱾ ᱡᱤᱥᱩ ᱢᱟᱹᱥᱤ ᱪᱮᱫ ᱞᱮᱠᱟ ᱟᱵᱚ ᱡᱚᱠᱷᱚᱱ ᱠᱟᱹᱭ ᱨᱮᱵᱚᱱ ᱛᱟᱦᱮᱸ ᱠᱟᱱᱟ, ᱩᱱ ᱠᱟᱹᱭ ᱛᱟᱦᱮᱱ ᱥᱚᱢᱚᱭ ᱨᱮᱜᱮ ᱦᱮᱡ ᱠᱟᱛᱮ ᱟᱵᱚ ᱞᱟᱹᱜᱤᱫ ᱡᱤᱣᱤ ᱟᱞᱟᱭ ᱠᱮᱫᱟᱭ᱾ ᱚᱱᱟ ᱥᱟᱹᱨᱤᱭᱟᱜ ᱥᱚᱫᱚᱨ ᱞᱟᱹᱜᱤᱫ ᱟᱵᱚ ᱛᱮᱦᱮᱧᱮ ᱦᱚᱦᱚ ᱟᱠᱟᱫ ᱵᱚᱱᱟᱭ᱾ ᱫᱮᱞᱟ ᱟᱵᱚ ᱡᱚᱛᱚ ᱦᱚᱲ ᱵᱚᱱ ᱠᱩᱨᱩᱢᱩᱴᱩᱭᱟ ᱡᱮᱢᱚᱱ ᱱᱤᱭᱟᱹ ᱚᱠᱟᱴᱟᱜ ᱥᱟᱹᱨᱤᱭᱟᱜ, ᱚᱱᱟ ᱫᱚ ᱟᱵᱚᱣᱟᱜ ᱫᱩᱞᱟᱹᱲ ᱩᱫᱩᱜ ᱠᱟᱛᱮ ᱡᱮᱢᱚᱱ ᱵᱚᱱ ᱥᱚᱫᱚᱨ, ᱟᱨ ᱚᱱᱠᱟᱛᱮ ᱟᱭᱢᱟ ᱦᱚᱲ ᱥᱮ ᱟᱭᱢᱟ ᱵᱚᱠᱚ ᱵᱚᱭᱦᱟ ᱠᱚ ᱟᱵᱚᱣᱟᱜ ᱟᱹᱛᱩ ᱜᱷᱟᱨᱚᱸᱡᱽ ᱠᱚᱨᱮᱱ ᱡᱮᱢᱚᱱ ᱡᱤᱥᱩ ᱢᱟᱹᱥᱤᱭᱟᱜ ᱥᱮ ᱤᱥᱥᱚᱨᱟᱜ ᱚᱠᱟᱴᱟᱜ ᱫᱚ ᱨᱟᱡᱽᱡᱚ ᱥᱮ ᱚᱠᱟᱴᱟᱜ ᱫᱚ ᱡᱤᱥᱩ ᱢᱟᱹᱥᱤᱭᱟᱜ ᱵᱟᱵᱟᱧᱪᱟᱣ, ᱚᱱᱟ ᱨᱮᱠᱚ ᱵᱚᱞᱚ ᱫᱟᱲᱮᱭᱟᱜᱼᱟ᱾ ᱢᱟᱦᱟᱥᱚᱭ ᱟᱹᱰᱤ ᱢᱚᱡᱽ ᱮ ᱞᱟᱹᱭ ᱥᱚᱫᱚᱨᱟᱜ ᱵᱚᱱᱟ ᱱᱚᱣᱟ ᱪᱮᱪᱮᱫᱟᱜ ᱚᱠᱟᱴᱟᱜ ᱫᱚ ᱥᱟᱹᱨᱤᱭᱟᱜ ᱫᱚ ᱫᱩᱞᱟᱹᱲ ᱛᱮ ᱥᱚᱫᱚᱨ᱾ ᱟᱫᱚ ᱱᱤᱛᱚᱜ ᱫᱚ ᱟᱵᱚ ᱫᱚ ᱱᱚᱣᱟ ᱯᱟᱴ ᱨᱮᱱᱟᱜ ᱢᱩᱪᱟᱹᱫ ᱥᱮᱫ ᱵᱚᱱ ᱪᱟᱞᱟᱣ ᱠᱟᱱᱟ᱾ ᱟᱫᱚ ᱱᱤᱭᱟᱹ ᱚᱠᱛᱮ ᱨᱮ ᱟᱵᱚᱨᱮᱱ ᱯᱟᱥᱴᱚᱨ ᱢᱮᱱᱟᱭᱟ ᱱᱚᱰᱮ᱾ ᱟᱫᱚ ᱢᱩᱪᱟᱹᱫᱟᱜ ᱥᱚᱢᱚᱭ ᱩᱱᱤᱧ ᱮᱢᱟᱭᱤᱧ ᱠᱷᱚᱡᱚᱜ ᱠᱟᱱᱟ ᱟᱨ ᱛᱷᱚᱲᱟ ᱜᱟᱱ ᱢᱟᱨᱥᱟᱞᱮ ᱡᱩᱴᱩᱡ ᱟᱛᱟᱵᱚᱱᱟ ᱱᱚᱣᱟ ᱨᱮ᱾ ᱱᱚᱰᱮ ᱵᱚᱱ ᱪᱮᱫ ᱠᱮᱫᱟ ᱥᱟᱹᱨᱤᱭᱟᱜ ᱫᱚ ᱫᱩᱞᱟᱹᱲ ᱛᱮ ᱥᱚᱫᱚᱨ᱾ ᱟᱫᱚ ᱤᱧ ᱥᱮᱫ ᱠᱷᱚᱱ ᱱᱚᱣᱟ ᱢᱮᱢᱮᱱᱤᱧ ᱢᱮᱱᱮᱫ ᱠᱟᱱᱟ, ᱥᱟᱹᱨᱤᱭᱟᱜ᱾ ᱱᱚᱰᱮ ᱥᱚᱥᱛᱚᱨ ᱵᱚᱱ ᱧᱮᱞᱮᱫ ᱠᱟᱱ ᱠᱷᱟᱡ, ᱡᱚᱦᱟᱱ ᱵᱷᱟᱜᱮ ᱥᱚᱢᱵᱟᱫ 14 ᱨᱮᱭᱟᱜ 6 ᱨᱮ ᱱᱚᱰᱮ ᱢᱮᱱᱫᱟ ᱱᱚᱝᱠᱟ ᱞᱮᱠᱟ, "ᱤᱧ ᱜᱮ ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ᱾" ᱱᱚᱰᱮ ᱡᱤᱥᱩ ᱢᱟᱹᱥᱤ ᱜᱮ ᱥᱟᱹᱨᱤᱭᱟᱜ ᱛᱮᱫ ᱫᱚᱭ ᱥᱚᱫᱚᱨᱚᱜ ᱠᱟᱱᱟ᱾ ᱟᱨ ᱚᱱᱟᱛᱮ ᱟᱵᱚ ᱠᱚ ᱛᱤᱱᱟᱹᱜ ᱢᱮᱱᱟᱜ ᱵᱚᱱ, ᱱᱚᱰᱮ ᱵᱚᱱ ᱪᱮᱫ ᱮᱫ ᱠᱟᱱ ᱥᱟᱹᱨᱤᱭᱟᱜ ᱵᱟᱵᱚᱛ ᱨᱮ, ᱱᱚᱣᱟ ᱵᱚᱱ ᱵᱟᱰᱟᱭ ᱠᱟᱜ ᱢᱟ, ᱥᱟᱹᱨᱤᱭᱟᱜ ᱫᱚ ᱡᱤᱥᱩ ᱟᱡ ᱛᱮᱫ ᱠᱟᱱᱟᱭ᱾ ᱟᱨ ᱩᱱᱤ ᱡᱤᱥᱩᱣᱟᱜ ᱜᱮ ᱚᱱᱟ ᱜᱩᱱ ᱠᱚ, ᱪᱚᱞᱚᱱ ᱠᱚ, ᱟᱨ ᱛᱤᱱᱟᱹᱜ ᱢᱚᱡᱽ ᱢᱚᱡᱽ ᱵᱷᱟᱹᱜᱤᱭᱟᱜ ᱢᱮᱱᱟᱜ ᱩᱱᱤ ᱨᱮ, ᱚᱱᱟ ᱫᱚ ᱟᱵᱚ ᱪᱤᱠᱟᱹᱭ ᱦᱩᱭᱩᱜ ᱛᱟᱵᱚᱱᱟ? ᱥᱚᱫᱚᱨ ᱦᱩᱭᱩᱜ ᱛᱟᱵᱚᱱᱟ᱾ ᱚᱱᱟᱛᱮ ᱵᱚᱱ ᱧᱟᱢᱮᱫ ᱠᱟᱱ ᱱᱚᱰᱮ ᱡᱤᱥᱩ ᱛᱮᱫ ᱜᱮ ᱪᱤᱠᱟᱹ ᱠᱟᱱᱟᱭ? ᱥᱟᱹᱨᱤᱭᱟᱜ ᱫᱚ ᱠᱟᱱᱟᱭ᱾ ᱱᱚᱰᱮ ᱞᱟᱦᱟ ᱥᱮᱫ ᱵᱚᱱ ᱧᱮᱞ ᱞᱮᱠᱷᱟᱡ ᱢᱮᱱᱮᱫ ᱠᱟᱱᱟ, ᱱᱚᱝᱠᱟᱱ ᱚᱠᱛᱮ ᱠᱚ ᱦᱤᱡᱩᱜᱼᱟ, ᱛᱤᱱᱨᱮ ᱦᱚᱲ ᱠᱚᱫᱚ ᱥᱟᱹᱨᱤᱭᱟᱜ ᱨᱮᱭᱟᱜ ᱥᱤᱠᱷᱱᱟᱹᱛ ᱵᱟᱠᱚ ᱥᱟᱦᱟᱣᱟ᱾ ᱵᱤᱪᱠᱚᱢ ᱟᱠᱚᱣᱟᱜ ᱥᱟᱱᱟ ᱯᱩᱨᱟᱹᱣ ᱞᱟᱹᱜᱤᱫ ᱱᱚᱝᱠᱟᱱ ᱟᱭᱢᱟ ᱜᱩᱨᱩ ᱠᱚᱠᱚ ᱰᱟᱹᱝ ᱡᱚᱝᱟ, ᱚᱠᱚᱭ ᱫᱚ ᱩᱱᱠᱩ ᱠᱩᱥᱤ ᱦᱚᱪᱚ ᱠᱚ ᱞᱮᱠᱟ ᱥᱤᱠᱷᱱᱟᱹᱛ ᱠᱚ ᱮᱢᱚᱜ᱾ ᱱᱚᱝᱠᱟᱱᱟᱜ ᱥᱚᱢᱚᱭ ᱠᱚ ᱫᱟᱨᱟ ᱠᱟᱱᱟ᱾ ᱚᱱᱮ ᱡᱤᱥᱩ ᱢᱟᱹᱥᱤ ᱚᱠᱚᱭ ᱫᱚ ᱥᱟᱹᱨᱤᱭᱟᱜ ᱛᱮᱫ ᱠᱟᱱᱮ, ᱩᱱᱤ ᱵᱟᱠᱚ ᱟᱸᱜᱚᱪᱮᱭᱟ, ᱢᱮᱱᱠᱷᱟᱱ ᱟᱢ ᱟᱨ ᱤᱧ ᱟᱵᱚ ᱫᱚ ᱮᱱᱦᱚᱸ ᱞᱟᱹᱞᱟᱹᱭ ᱛᱮᱜᱮ ᱛᱟᱦᱮᱱ ᱦᱩᱭᱩᱜᱼᱟ, ᱡᱟᱹᱦᱤᱨ ᱛᱮᱜᱮ ᱦᱩᱭᱩᱜᱼᱟ, ᱥᱚᱫᱚᱨ ᱛᱮᱜᱮ ᱛᱟᱦᱮᱱ ᱦᱩᱭᱩᱜ ᱛᱟᱵᱚᱱᱟ, ᱵᱟᱠᱚ ᱟᱸᱜᱚᱪ ᱨᱮᱦᱚᱸ᱾ ᱚᱱᱟᱧ ᱯᱟᱲᱦᱟᱣ ᱟᱸᱡᱚᱢ ᱠᱮᱫ ᱞᱮᱠᱟ, ᱚᱱᱮ ᱚᱠᱛᱮ ᱠᱚ ᱦᱤᱡᱩᱜᱼᱟ, ᱛᱤᱱᱨᱮ ᱦᱚᱲ ᱠᱚᱫᱚ ᱥᱟᱹᱨᱤᱭᱟᱜ ᱥᱤᱠᱷᱱᱟᱹᱛ ᱵᱟᱠᱚ ᱥᱟᱦᱟᱣᱟ᱾ ᱵᱤᱪᱠᱚᱢ ᱟᱠᱚᱣᱟᱜ ᱥᱟᱱᱟ ᱯᱩᱨᱟᱹᱣ ᱞᱟᱹᱜᱤᱫ ᱱᱚᱝᱠᱟᱱ ᱟᱭᱢᱟ ᱜᱩᱨᱩ ᱠᱚᱠᱚ ᱰᱟᱹᱝ ᱡᱚᱝᱟ, ᱚᱠᱚᱭ ᱫᱚ ᱩᱱᱠᱩ ᱠᱩᱥᱤ ᱦᱚᱪᱚ ᱠᱚ ᱞᱮᱠᱟ ᱥᱤᱠᱷᱱᱟᱹᱛ ᱠᱚ ᱮᱢᱚᱜ᱾ ᱩᱱᱠᱩ ᱫᱚ ᱤᱥᱚᱨᱟᱜ ᱥᱟᱹᱨᱤᱭᱟᱜ ᱛᱮᱫ ᱨᱮᱭᱟᱜ ᱟᱸᱡᱚᱢ ᱵᱟᱝ ᱠᱟᱛᱮ ᱠᱟᱹᱦᱱᱤ ᱠᱚᱠᱚ ᱠᱩᱥᱤᱭᱟᱜᱼᱟ᱾ ᱛᱚᱵᱮ ᱛᱮᱦᱮᱧ ᱱᱚᱰᱮ ᱵᱚᱱ ᱧᱮᱞᱮᱫ ᱠᱟᱱᱟ, ᱥᱟᱹᱨᱤᱭᱟᱜ ᱫᱚ ᱡᱤᱥᱩ ᱠᱟᱱᱟᱭ᱾ ᱩᱱᱤᱭᱟᱜ ᱡᱩᱫᱤ ᱵᱚᱱ, ᱩᱱᱤ ᱵᱚᱱ ᱥᱚᱫᱚᱨᱮ ᱠᱷᱟᱡ, ᱟᱭᱢᱟ ᱦᱚᱲ ᱵᱟᱠᱚ ᱠᱩᱥᱤᱭᱟᱜᱼᱟ᱾ ᱢᱮᱱᱠᱷᱟᱱ ᱢᱤᱫᱴᱮᱱ ᱠᱟᱹᱦᱱᱤ ᱞᱟᱹᱭ ᱟᱸᱡᱚᱢ ᱠᱚᱢᱮ, ᱩᱱᱠᱩᱣᱟᱜ ᱢᱚᱱᱮ ᱠᱩᱥᱤᱜ ᱞᱮᱠᱟ, ᱚᱱᱟ ᱫᱚᱠᱚ ᱟᱸᱜᱚᱪᱟ᱾ ᱟᱫᱚ ᱛᱮᱦᱮᱧ ᱱᱚᱰᱮ ᱵᱚᱱ ᱪᱮᱫ ᱮᱫ ᱠᱟᱱ ᱱᱚᱣᱟ ᱦᱟᱯᱛᱟ ᱥᱮ ᱥᱟᱹᱨᱤᱭᱟᱜ ᱵᱟᱵᱚᱛ ᱨᱮ ᱫᱚ, ᱡᱤᱥᱩ ᱢᱟᱹᱥᱤ ᱟᱡ ᱛᱮᱫ ᱜᱮ ᱥᱟᱹᱨᱤᱭᱟᱜ ᱫᱚ ᱠᱟᱱᱟ᱾ ᱟᱨ ᱩᱱᱤ ᱜᱮ ᱟᱵᱚ ᱫᱚ ᱟᱵᱚᱣᱟᱜ ᱡᱤᱭᱚᱱ ᱨᱮ ᱥᱚᱫᱚᱨᱮ ᱦᱩᱭᱩᱜᱼᱟ ᱫᱩᱞᱟᱹᱲ ᱛᱮ᱾ ᱟᱨ ᱫᱩᱞᱟᱹᱲ ᱢᱟᱵᱚᱱ ᱵᱟᱲᱟᱭ ᱠᱟᱱ ᱜᱮ, ᱡᱤᱥᱩ ᱢᱟᱹᱥᱤᱭᱟᱜ ᱢᱤᱫᱴᱮᱱ ᱢᱟᱨᱟᱝ ᱜᱩᱱ ᱠᱟᱱᱟ᱾ ᱫᱩᱞᱟᱹᱲ ᱵᱟᱵᱚᱛ ᱵᱚᱱ ᱧᱮᱞ ᱞᱮᱠᱷᱟᱡ, ᱯᱟᱹᱦᱤᱞ ᱛᱷᱮᱥᱞᱚᱱᱤ 13 ᱨᱮᱭᱟᱜ 13 ᱨᱮ ᱚᱸᱰᱮ ᱢᱮᱱᱮᱫ ᱠᱟᱱᱟ, ᱟᱥ, ᱵᱤᱥᱣᱟᱹᱥ ᱟᱨ ᱫᱩᱞᱟᱹᱲ, ᱡᱚᱛᱚ ᱠᱷᱚᱱ ᱢᱟᱨᱟᱝ ᱫᱚ ᱪᱮᱫ ᱠᱟᱱᱟ? ᱫᱩᱞᱟᱹᱲ᱾ ᱫᱩᱞᱟᱹᱲ ᱠᱟᱱᱟ᱾ ᱢᱟᱱᱚᱛᱟᱱ ᱠᱚ, ᱛᱮᱦᱮᱧ ᱵᱚᱱ ᱪᱮᱫ ᱠᱮᱫ ᱱᱚᱜᱼᱚᱭ ᱛᱷᱚᱲᱟ ᱥᱚᱢᱚᱭ ᱨᱮ, ᱥᱟᱹᱨᱤᱜᱮ ᱡᱤᱥᱩ ᱢᱟᱹᱥᱤ ᱠᱟᱱ ᱜᱮᱭᱟ ᱥᱟᱹᱨᱤᱭᱟᱜ ᱛᱮᱫ ᱫᱚ᱾ ᱟᱨ ᱩᱱᱤᱭᱟᱜ ᱫᱩᱞᱟᱹᱲ ᱪᱚᱞᱚᱱ ᱚᱱᱟ ᱟᱵᱚᱨᱮ ᱦᱩᱭ ᱡᱟᱹᱨᱩᱲ ᱠᱟᱱᱟ᱾ ᱟᱨ ᱛᱚᱵᱮ ᱟᱹᱱᱤᱡ ᱜᱮ ᱡᱤᱥᱩ ᱫᱚᱵᱚᱱ ᱥᱚᱫᱚᱨ ᱫᱟᱲᱮᱣᱟᱭᱟ᱾ ᱧᱮᱞ ᱞᱮᱠᱷᱟᱡ ᱵᱚᱱ ᱞᱟᱦᱟ ᱥᱮᱫ ᱟᱨ ᱛᱷᱚᱲᱟ ᱜᱟᱱ, ᱱᱚᱰᱮ ᱢᱮᱱᱮᱫ ᱠᱟᱱᱟ, ᱡᱤᱥᱩ ᱨᱮᱜᱮ ᱜᱩᱯᱤᱡᱟᱜ ᱢᱟᱹᱦᱤᱨ ᱛᱮᱫ ᱫᱚ ᱢᱮᱱᱟᱜᱼᱟ᱾ ᱡᱤᱥᱩ ᱢᱟᱹᱥᱤ ᱚᱠᱚᱭ ᱫᱚ ᱥᱟᱹᱨᱤᱭᱟᱜ ᱠᱟᱱᱟ, ᱩᱱᱤ ᱨᱮᱜᱮ ᱚᱱᱟ ᱵᱷᱟᱹᱜᱤ ᱜᱩᱱ, ᱢᱮᱛᱟᱜ ᱢᱮ, ᱢᱟᱹᱦᱤᱨ ᱛᱮᱫ ᱫᱚ ᱪᱤᱠᱟ ᱢᱮᱱᱟᱜᱼᱟ᱾ ᱵᱟᱵᱟᱣᱟᱜ ᱫᱩᱞᱟᱹᱲ ᱟᱨ ᱟᱥᱟᱢᱵᱮᱲ ᱫᱟᱭᱟ ᱵᱟᱵᱟᱧᱪᱟᱣᱤᱡᱟᱜ, ᱚᱱᱟᱛᱮ ᱩᱱᱤ ᱨᱮᱜᱮ ᱢᱮᱱᱟᱜᱼᱟ ᱥᱟᱱᱟᱢ ᱫᱚ, ᱢᱮᱱᱮᱫ ᱠᱟᱱᱟᱭ᱾ ᱟᱨ ᱩᱱᱤᱭᱟᱜ ᱫᱩᱞᱟᱹᱲ ᱛᱮᱜᱮ ᱠᱮᱴᱮᱡ ᱢᱚᱱ ᱠᱚᱫᱚ ᱠᱚ ᱜᱟᱞᱟᱜᱼᱟ ᱟᱨ ᱠᱚ ᱞᱟᱹᱵᱤᱫᱚᱜᱼᱟ᱾ ᱫᱩᱞᱟᱹᱲ ᱜᱮ ᱡᱤᱛᱟᱹᱜᱼᱟ ᱡᱟᱣᱜᱮ᱾ ᱡᱟᱦᱟᱸ ᱛᱤᱱ ᱢᱟᱨᱟᱝ ᱜᱮ ᱦᱟᱛᱤᱭᱟᱨ ᱥᱮ ᱟᱣᱡᱟᱨ ᱠᱚᱢ ᱵᱮᱣᱦᱟᱨ, ᱟᱢ ᱨᱮ ᱡᱩᱫᱤ ᱫᱩᱞᱟᱹᱲ ᱢᱮᱱᱟᱜ ᱠᱷᱟᱱ, ᱮᱸᱰᱮᱠᱷᱟᱱ ᱟᱢ ᱫᱚ ᱢᱤᱫᱴᱮᱱ ᱢᱟᱨᱟᱝ ᱥᱮ ᱢᱩᱥᱠᱤᱞᱟᱜ ᱦᱚᱸᱢ ᱪᱤᱠᱟᱹ ᱡᱤᱛᱟᱹᱣ ᱫᱟᱲᱮᱭᱟᱜᱼᱟ᱾ ᱟᱨ ᱮᱱᱛᱮ ᱢᱤᱫᱴᱮᱱ ᱟᱣᱡᱟᱨ ᱫᱚ ᱫᱩᱞᱟᱹᱲ ᱠᱟᱱ ᱜᱮᱭᱟ᱾ ᱟᱨ ᱚᱱᱟ ᱵᱮᱜᱚᱨ ᱫᱚ ᱪᱮᱫ ᱦᱚᱸ ᱵᱟᱝ ᱦᱩᱭᱩᱜᱼᱟ᱾ ᱡᱩᱫᱤ ᱡᱟᱦᱟᱸᱭ ᱟᱢᱨᱮᱱ ᱵᱟᱹᱭᱨᱤ ᱢᱮᱱᱟᱭ ᱠᱷᱟᱱ, ᱩᱱᱤ ᱢᱟ ᱟᱢᱮ ᱠᱨᱩᱫᱟᱢ ᱠᱟᱱ, ᱩᱱᱤ ᱢᱟ ᱟᱢᱮ ᱨᱟᱸᱜᱟᱣᱟᱢ ᱠᱟᱱ, ᱢᱮᱱᱠᱷᱟᱱ ᱟᱢ ᱡᱩᱫᱤ ᱫᱩᱞᱟᱹᱲᱮᱢ ᱥᱚᱫᱚᱨ ᱤᱫᱤᱭᱟᱭ ᱠᱷᱟᱡ, ᱢᱤᱫ ᱫᱤᱱ ᱠᱷᱟᱹᱴᱤ ᱜᱮ ᱩᱱᱤᱭᱟᱜ ᱢᱚᱱᱮ ᱠᱚᱫᱚ ᱪᱤᱠᱟᱹᱜᱼᱟ? ᱵᱚᱫᱚᱞᱚᱜᱼᱟ, ᱞᱟᱹᱵᱤᱫᱚᱜᱼᱟ᱾ ᱟᱨ ᱮᱸᱰᱮᱠᱷᱟᱱ ᱛᱮᱦᱮᱧ ᱵᱚᱱ ᱪᱮᱫ ᱮᱫ ᱠᱟᱱᱟ, ᱥᱟᱹᱨᱤᱜᱮ ᱡᱤᱥᱩ ᱨᱮᱭᱟᱜ ᱫᱩᱞᱟᱹᱲ ᱚᱠᱟᱴᱟᱜ ᱠᱟᱱ, ᱩᱱᱤ ᱟᱵᱚᱭ ᱮᱢ ᱟᱠᱟᱫ ᱵᱚᱱᱟ, ᱟᱨ ᱟᱵᱚ ᱚᱱᱟ ᱪᱤᱠᱟᱹ ᱦᱩᱭᱩᱜᱼᱟ? ᱥᱚᱫᱚᱨ ᱦᱩᱭᱩᱜᱼᱟ᱾ ᱢᱮᱛᱟᱜ ᱢᱮ, ᱡᱤᱥᱩ ᱵᱚᱱ ᱥᱚᱫᱚᱨᱮᱭᱟ᱾ ᱚᱱᱟ ᱤᱭᱟᱹᱛᱮ ᱟᱨ ᱢᱤᱫ ᱫᱚᱢ ᱚᱱᱟ ᱭᱟᱫ ᱭᱟᱫ ᱛᱮ ᱢᱩᱪᱟᱹᱫ ᱨᱮ ᱪᱟᱞᱟᱜ ᱤᱧ ᱢᱮᱱᱮᱫ ᱠᱟᱱᱟ, ᱢᱮᱱᱮᱫ ᱠᱟᱱᱟᱭ, ᱵᱤᱪᱠᱚᱢ ᱢᱟᱹᱥᱤ ᱫᱚ ᱟᱯᱮᱭᱟᱜ ᱚᱱᱛᱚᱨ ᱨᱮ ᱯᱨᱚᱵᱷᱩ ᱢᱮᱱᱛᱮ ᱡᱟᱭᱜᱟ ᱮᱢᱟᱭ ᱯᱮ᱾ ᱟᱯᱮᱭᱟᱜ ᱟᱸᱥ ᱟᱨ ᱵᱷᱚᱨᱥᱟ ᱨᱮᱭᱟᱝ ᱡᱟᱦᱟᱸᱭ ᱠᱚ ᱠᱩᱞᱤ ᱞᱮᱯᱮ ᱠᱷᱟᱱ, ᱮᱸᱰᱮᱠᱷᱟᱱ ᱨᱚᱲ ᱨᱩᱣᱟᱹᱲ ᱠᱚ ᱞᱟᱹᱜᱤᱫ ᱡᱟᱣᱜᱮ ᱥᱟᱯᱲᱟᱣ ᱟᱠᱟᱫ ᱛᱟᱦᱮᱱ ᱯᱮ᱾ ᱟᱹᱰᱤ ᱢᱟᱨᱟᱝ ᱠᱟᱛᱷᱟ ᱠᱟᱱᱟ ᱱᱚᱣᱟ ᱫᱚ᱾ ᱡᱟᱦᱟᱸᱭ ᱜᱮᱠᱚ ᱠᱩᱞᱤ ᱵᱚᱱ ᱡᱟᱦᱟᱸ ᱨᱮᱜᱮ, ᱢᱚᱛᱞᱚᱵ ᱦᱩᱭᱩᱜ ᱠᱟᱱᱟ ᱥᱟᱯᱲᱟᱣ ᱟᱠᱟᱫ ᱵᱚᱱ ᱛᱟᱦᱮᱱ ᱡᱟᱣᱜᱮ᱾ ᱡᱟᱦᱟᱸᱭ ᱜᱮᱠᱚ ᱠᱩᱞᱤ ᱵᱚᱱ ᱡᱟᱦᱟᱸ ᱨᱮᱜᱮ, ᱡᱟᱦᱟᱱ ᱴᱷᱮᱱ ᱨᱮᱜᱮ, ᱦᱮᱸ, ᱡᱟᱦᱟᱸ ᱞᱮᱠᱟᱱᱟᱜ ᱚᱠᱛᱮ ᱠᱟᱱ ᱜᱮ, ᱚᱸᱰᱮ ᱵᱚᱱ ᱪᱮᱫ ᱠᱮᱫᱟ ᱡᱩᱛᱩᱜ ᱚᱠᱛᱮ᱾ ᱚᱱᱠᱟᱱ ᱥᱚᱢᱚᱭ ᱨᱮ ᱟᱵᱚᱣᱟᱜ ᱡᱟᱹᱨᱩᱲ ᱢᱮᱱᱟᱜᱼᱟ᱾ ᱟᱭᱢᱟ ᱡᱚᱠᱷᱮᱡ ᱵᱚᱱ ᱧᱮᱞᱟ, ᱚᱸᱰᱮ ᱫᱚ ᱵᱟᱹᱧ ᱪᱟᱞᱟᱜᱼᱟ, ᱚᱸᱰᱮ ᱫᱚ ᱱᱚᱝᱠᱟᱱ ᱦᱚᱲ ᱢᱮᱱᱟᱜ ᱠᱚᱣᱟ᱾ ᱵᱟᱝ, ᱡᱤᱥᱩ ᱢᱟᱹᱥᱤ ᱫᱚ ᱚᱱᱟ ᱵᱷᱤᱛ ᱫᱚᱭ ᱨᱟᱹᱯᱩᱫ ᱠᱮᱫᱟ᱾ ᱡᱮᱢᱚᱱ ᱜᱚᱴᱟ ᱫᱷᱟᱹᱨᱛᱤ ᱨᱮᱵᱚᱱ ᱪᱟᱞᱟᱜ, ᱥᱟᱱᱟᱢ ᱡᱟᱹᱛ ᱨᱮ, ᱥᱟᱱᱟᱢ ᱯᱟᱹᱨᱥᱤ ᱴᱷᱮᱡ, ᱟᱨ ᱚᱱᱠᱟ ᱞᱮᱠᱟᱛᱮ ᱢᱤᱫᱴᱮᱱ ᱢᱟᱹᱦᱤᱨ ᱢᱚᱱᱛᱮ ᱫᱩᱞᱟᱹᱲ ᱥᱟᱞᱟᱜ, ᱵᱷᱚᱫᱨᱚ ᱜᱩᱱ ᱥᱟᱞᱟᱜ ᱵᱚᱱ ᱪᱤᱠᱟ ᱠᱚ ᱪᱮᱫ ᱟᱠᱚ᱾ ᱟᱫᱚ ᱫᱮ ᱱᱚᱜᱼᱚ ᱱᱚᱣᱟ ᱠᱚ ᱠᱟᱛᱷᱟ ᱠᱚᱵᱚᱱ ᱫᱤᱥᱟᱹ ᱠᱟᱜ, ᱡᱮᱢᱚᱱ ᱟᱵᱚ ᱫᱚ ᱵᱚᱱ ᱡᱤᱛᱟᱹᱣ ᱤᱫᱤᱜ ᱱᱚᱣᱟ ᱫᱷᱟᱹᱨᱛᱤ ᱨᱮ ᱡᱤᱣᱮᱫ ᱛᱟᱦᱮᱱ ᱵᱚᱱ᱾ ᱢᱤᱫᱴᱮᱱ ᱡᱤᱛᱟᱹᱣ ᱨᱮᱭᱟᱜ ᱢᱚᱱ ᱪᱚᱞᱚᱱ ᱟᱵᱚ ᱵᱚᱱ ᱪᱤᱠᱟᱹᱭᱟᱵᱚᱱ, ᱵᱮᱱᱟᱣ ᱨᱟᱠᱟᱵ ᱤᱫᱤ ᱵᱚᱱ᱾ ᱟᱨ ᱚᱱᱠᱟ ᱞᱮᱠᱟᱛᱮ ᱟᱵᱚ ᱫᱚ ᱢᱤᱫ ᱫᱤᱱ ᱢᱟᱹᱥᱤ ᱥᱟᱶᱛᱮ ᱵᱚᱱ ᱦᱩᱭ ᱫᱟᱲᱮᱭᱟᱜᱼᱟ᱾ ᱤᱥᱚᱨ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱥᱮᱨᱢᱟ ᱨᱮᱱ ᱵᱟᱵᱟ, ᱫᱟᱭᱟ ᱫᱩᱞᱟᱹᱲ ᱛᱮ ᱯᱮᱨᱮᱡ, ᱡᱚᱦᱟᱨᱟᱢ ᱠᱟᱱᱟᱞᱮ᱾ ᱦᱚᱸ ᱚᱱᱠᱟ ᱥᱚᱢᱚᱭ ᱠᱚᱢ ᱫᱟᱱ ᱠᱟᱜ ᱞᱮ᱾ ᱫᱷᱟᱹᱨᱛᱤ ᱨᱮᱭᱟᱜ ᱮᱴᱟᱜ ᱮᱴᱟᱜ ᱡᱟᱭᱜᱟ ᱨᱮᱞᱮ ᱛᱟᱦᱮᱱ ᱠᱟᱱ ᱨᱮᱦᱚᱸ, ᱢᱮᱱᱠᱷᱟᱱ ᱛᱮᱦᱮᱧ ᱱᱚᱜᱼᱚ ᱱᱚᱝᱠᱟᱱᱟᱜ ᱚᱯᱥᱚᱨ ᱠᱚ ᱥᱮ ᱱᱚᱝᱠᱟᱱ ᱥᱩᱵᱤᱫᱷᱟ ᱠᱚᱢ ᱮᱢ ᱠᱟᱜ ᱞᱮ, ᱱᱚᱰᱮ ᱠᱷᱚᱱ ᱜᱮ ᱟᱢᱟᱜ ᱠᱟᱛᱷᱟ ᱠᱚᱞᱮ ᱡᱟᱹᱦᱤᱨ ᱫᱟᱲᱮᱭᱟᱜ ᱠᱟᱱ ᱯᱨᱚᱵᱷᱩ᱾ ᱟᱨ ᱛᱤᱱᱟᱹᱜ ᱠᱚ ᱟᱸᱡᱚᱢᱮᱫ ᱠᱟᱱ ᱛᱮᱦᱮᱧ, ᱩᱱᱠᱩ ᱥᱟᱶᱛᱮᱢ ᱦᱩᱭᱩᱜᱼᱟ, ᱩᱱᱠᱩᱣᱟᱜ ᱢᱚᱱ ᱚᱱᱛᱚᱨ ᱨᱮ ᱟᱢᱟᱜ ᱥᱚᱱᱚᱛ ᱡᱤᱣᱤᱢ ᱫᱟᱱ ᱠᱚᱣᱟ, ᱡᱮᱢᱚᱱ ᱱᱚᱣᱟ ᱠᱟᱛᱷᱟ ᱚᱠᱟᱴᱟᱜ ᱡᱟᱹᱦᱤᱨᱮᱱ ᱱᱚᱰᱮ ᱠᱷᱚᱱ ᱚᱱᱟ ᱠᱚ ᱯᱩᱥᱴᱟᱹᱣ ᱫᱟᱲᱮᱭᱟᱜ, ᱟᱨ ᱚᱱᱠᱟ ᱞᱮᱠᱟᱛᱮ ᱩᱱᱠᱩ ᱦᱚᱸ ᱟᱹᱛ ᱠᱚ ᱧᱟᱢ ᱫᱟᱲᱮᱭᱟᱜ ᱟᱢᱟᱜ ᱨᱟᱡᱽ ᱨᱮ ᱥᱮᱞᱮᱫᱚᱜ ᱞᱟᱹᱜᱤᱫ ᱯᱨᱚᱵᱷᱩ ᱤᱥᱚᱨ᱾ ᱥᱟᱱᱟᱢ ᱠᱚ ᱟᱢᱟᱜ ᱛᱮᱞᱮ ᱡᱤᱢᱟᱹᱜ ᱠᱟᱱᱟ ᱯᱨᱚᱵᱷᱩ, ᱱᱚᱣᱟ ᱠᱟᱹᱭ ᱫᱷᱟᱹᱨᱛᱤ ᱨᱮ ᱟᱢᱜᱮ ᱥᱟᱢᱵᱲᱟᱣ ᱞᱮᱢᱮ, ᱟᱨ ᱵᱤᱥᱣᱟᱥ ᱨᱮ ᱠᱟᱡᱟᱠ ᱫᱚᱦᱚ ᱞᱮᱢᱮ, ᱡᱮᱢᱚᱱ ᱟᱢ ᱟᱹᱣᱨᱤᱢ ᱦᱤᱡᱩᱜ ᱫᱷᱟᱹᱵᱤᱡ ᱟᱢᱟᱜ ᱚᱱᱟ ᱥᱟᱹᱨᱤᱭᱟᱜ ᱞᱮ ᱥᱚᱫᱚᱨ ᱫᱟᱲᱮᱭᱟᱜ᱾ ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ, ᱟᱢᱮᱱ᱾ ᱟᱫᱚ ᱢᱩᱪᱟᱹᱫ ᱨᱮ ᱟᱵᱚᱨᱮᱱ ᱢᱟᱱᱚᱛᱟᱱ ᱢᱟᱦᱟᱥᱚᱭ ᱠᱚ ᱟᱹᱰᱤ ᱥᱟᱨᱦᱟᱣᱤᱧ ᱮᱢᱟᱣᱟᱠᱚ ᱠᱟᱱᱟ, ᱟᱹᱰᱤ ᱢᱚᱡᱽ ᱪᱮᱪᱮᱫ ᱟᱜ ᱞᱟᱹᱜᱤᱫ᱾ ᱟᱨ ᱟᱯᱮ ᱥᱟᱱᱟᱢ ᱠᱚᱦᱚᱸ ᱟᱹᱰᱤ ᱥᱟᱨᱦᱟᱣᱤᱧ ᱮᱢᱟᱣᱟᱯᱮ ᱠᱟᱱᱟ ᱟᱸᱡᱚᱢ ᱞᱟᱹᱜᱤᱫ᱾ ᱟᱫᱚ ᱫᱟᱨᱟᱭ ᱦᱟᱯᱛᱟ ᱟᱨᱦᱚᱸ ᱱᱚᱝᱠᱟ ᱜᱮᱵᱚᱱ ᱧᱟᱯᱟᱢᱟ᱾